ᱟᱯᱮ ᱥᱟᱱᱟᱢ ᱠᱚ ᱥᱟᱢᱱᱮ ᱨᱮ ᱫᱩᱲᱩᱵ ᱠᱟᱱ ᱤᱧ ᱨᱮᱱ ᱠᱟᱹᱴᱤᱡ ᱵᱚᱭᱦᱟ ᱟᱨ ᱚᱱᱞᱟᱭᱤᱱ ᱠᱚᱛᱮ ᱯᱮ ᱧᱮᱞᱮᱫ ᱠᱟᱱ ᱜᱚᱜᱚ, ᱵᱟᱵᱟ, ᱵᱚᱭᱦᱟ, ᱜᱚᱲᱚᱢᱵᱟ ᱟᱨ ᱤᱧ ᱨᱮᱱ ᱠᱟᱹᱴᱤᱡ ᱵᱚᱭᱦᱟ, ᱢᱤᱥᱨᱟ ᱥᱮ ᱜᱤᱫᱽᱨᱟᱹ ᱠᱚ, ᱟᱯᱮ ᱥᱟᱱᱟᱢ ᱠᱚ ᱡᱚᱛᱚ ᱠᱷᱚᱱ ᱞᱟᱦᱟᱨᱮ ᱤᱧ ᱥᱮᱫ ᱠᱷᱚᱱ ᱜᱩᱱ ᱢᱟᱱᱚᱛ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱤ ᱮ ᱞᱚᱨᱮᱱᱥ ᱥᱚᱨᱮᱱ᱾ ᱟᱨ ᱤᱧ ᱫᱚ ᱱᱚᱣᱟ ᱫᱩᱞᱟᱹᱲ ᱥᱤᱠᱲᱤ ᱤᱭᱩᱴᱤᱭᱩᱵ ᱪᱮᱱᱮᱞ ᱦᱚᱛᱮᱡ ᱛᱮ ᱟᱯᱮ ᱥᱟᱱᱟᱢ ᱠᱚᱧ ᱫᱟᱨᱟᱢᱮᱫ ᱯᱮᱭᱟ᱾ ᱟᱨ ᱤᱧᱟᱹᱜ ᱪᱮᱱᱮᱞ ᱫᱚ ᱦᱤᱱᱫᱤ ᱛᱮ ᱟᱵᱚ ᱱᱚᱣᱟ 11 ᱠᱞᱟᱥ, 12 ᱠᱞᱟᱥ ᱨᱮ ᱡᱚᱛᱚ ᱞᱮᱠᱟᱱ ᱵᱤᱥᱚᱭ ᱨᱮ, ᱟᱨᱴᱥ ᱵᱚᱱ ᱢᱮᱛᱟᱜ ᱠᱟᱱ, ᱚᱱᱟ ᱠᱟᱞᱟ ᱵᱤᱥᱚᱭ ᱨᱮᱭᱟᱜ ᱡᱟᱱᱠᱟᱨᱤ ᱫᱚ ᱵᱤ ᱮ ᱞᱚᱨᱮᱱᱥ ᱠᱞᱟᱥᱮᱥ ᱨᱮ ᱦᱮᱡ ᱠᱟᱛᱮ ᱧᱮᱞ ᱛᱟᱵᱚᱱ ᱯᱮ᱾ ᱟᱨ ᱱᱤᱛᱚᱝ ᱫᱚ ᱟᱵᱚ ᱵᱷᱟᱨᱚᱛ ᱫᱤᱥᱚᱢ ᱨᱮᱭᱟᱜ ᱚᱠᱟ ᱫᱚ ᱟᱫᱷ-ᱳᱭᱛᱤᱦᱟᱥᱤᱠ ᱠᱟᱞ, ᱭᱟᱱᱤ ᱡᱚᱛᱚ ᱠᱷᱚᱡ ᱫᱟᱨᱟᱭᱟᱜ ᱠᱟᱞ, ᱚᱱᱟ ᱠᱚ ᱢᱮᱱᱟ ᱟᱹᱫ ᱩᱛᱟᱹᱨ ᱨᱮᱭᱟᱜ ᱠᱷᱚᱡ ᱱᱟᱦᱟᱜ ᱢᱟᱪᱷᱟᱣᱟᱜ ᱠᱟᱞ ᱨᱮᱭᱟᱜ ᱟᱫᱷ-ᱳᱭᱛᱤᱦᱟᱥᱤᱠ ᱠᱟᱞ, ᱚᱠᱟ ᱫᱚ ᱦᱚᱲᱚᱯᱯᱟ ᱥᱚᱵᱷᱭᱚᱛᱟ ᱛᱮᱵᱚᱱ ᱧᱩᱢᱮᱫ ᱠᱟᱱ, ᱚᱱᱟ ᱠᱚ ᱨᱮᱭᱟᱜ ᱯᱟᱲᱦᱟᱣ ᱫᱚ ᱪᱟᱞᱟᱜ ᱠᱟᱱᱟ᱾ ᱟᱨ ᱚᱱᱟ ᱨᱮᱭᱟᱜ ᱡᱚᱛᱚ ᱨᱤᱵᱷᱤᱡᱚᱱ ᱠᱞᱟᱥ ᱵᱤ ᱮ ᱞᱚᱨᱮᱱᱥ ᱠᱞᱟᱥᱮᱥ ᱦᱤᱱᱫᱤ ᱛᱮᱧ ᱞᱟᱹᱭᱮᱫ ᱛᱟᱵᱚᱱᱟ᱾ ᱟᱨ ᱚᱱᱟᱛᱮ ᱦᱤᱡᱩᱜ ᱯᱮ ᱟᱨ ᱯᱟᱲᱦᱟᱜ ᱛᱟᱵᱚᱱ ᱯᱮ᱾ ᱟᱨ ᱟᱵᱚᱣᱟᱜ ᱚᱱᱟ ᱵᱤ ᱮ ᱞᱚᱨᱮᱱᱥ ᱠᱞᱟᱥᱮᱥ ᱨᱮᱫᱚ ᱠᱟᱹᱴᱤᱡ ᱥᱮ ᱠᱟᱹᱴᱤᱡ ᱮᱱᱛᱮ ᱚᱠᱟ ᱨᱮ ᱱᱚᱰᱮᱧ ᱯᱟᱲᱦᱟᱣᱮᱫ ᱠᱚ, ᱱᱚᱰᱮ ᱫᱚ ᱮᱠᱮᱱ ᱟᱵᱚ ᱦᱚᱲ ᱵᱚᱭᱦᱟ ᱜᱮ ᱢᱮᱱᱟᱜ ᱟᱠᱟᱫ ᱠᱚᱣᱟ᱾ ᱚᱱᱟ ᱤᱭᱟᱹᱛᱮ ᱱᱚᱣᱟ ᱫᱚᱧ ᱠᱩᱨᱩᱢᱩᱴᱩᱭᱮᱫᱟ ᱡᱮ ᱪᱮᱫ ᱞᱮᱠᱟ ᱠᱚ ᱵᱩᱡᱷᱟᱹᱣᱟ᱾ ᱮᱱᱛᱮ ᱵᱟᱡᱟᱨ ᱵᱚᱱ ᱪᱟᱞᱟᱜ ᱠᱟᱱᱟ, ᱵᱟᱡᱟᱨ ᱨᱮ ᱪᱟᱞᱟᱣ ᱠᱟᱛᱮ ᱚᱸᱰᱮᱱ ᱠᱚ ᱫᱚ ᱦᱟᱯᱟᱨᱟᱣ ᱛᱟᱦᱮᱱ ᱠᱟᱱᱟ ᱟᱨ ᱦᱟᱯᱟᱨᱟᱣ ᱨᱮ ᱵᱟᱵᱚᱱ ᱫᱟᱲᱮᱭᱟᱜ ᱠᱟᱱᱟ᱾ ᱟᱨ ᱤᱱᱠᱟᱛᱮ ᱩᱱᱠᱩ ᱠᱚ ᱦᱮᱸ ᱦᱩᱭᱫᱟ, ᱟᱵᱚ ᱪᱮᱛᱟᱱ ᱥᱮᱫ ᱠᱷᱚᱱ ᱞᱟᱛᱟᱨ ᱠᱷᱚᱱ ᱵᱚᱱ ᱵᱚᱦᱚᱜ ᱵᱚᱱ ᱦᱩᱠᱢᱟᱹᱭᱮᱫᱟ, ᱦᱮᱸ ᱞᱮ ᱵᱩᱡᱷᱟᱹᱣ ᱠᱮᱫᱟ ᱢᱮᱱ ᱠᱟᱛᱮ᱾ ᱟᱨ ᱱᱚᱝᱠᱟᱛᱮ ᱟᱵᱚᱣᱟᱜ ᱥᱚᱢᱟᱡᱽ ᱫᱚ ᱛᱟᱭᱚᱢ ᱪᱟᱞᱟᱜ ᱠᱟᱱᱟ᱾ ᱚᱱᱟ ᱠᱚ ᱧᱮᱞ ᱠᱟᱛᱮ ᱤᱧ ᱫᱚᱧ ᱠᱩᱨᱩᱢᱩᱴᱩ ᱠᱮᱫᱟ ᱟᱨ ᱤᱧ ᱦᱩᱫᱤᱥ ᱠᱮᱫ ᱛᱮ, ᱜᱟᱱᱚᱱ ᱠᱮᱫ ᱛᱮ ᱢᱤᱫᱴᱮᱡ ᱠᱩᱨᱩᱢᱩᱴᱩ ᱤᱧᱟᱹᱜ ᱜᱮ ᱡᱮ ᱟᱵᱚ ᱦᱚᱲ ᱦᱚᱯᱚᱱ ᱞᱟᱹᱜᱤᱫ ᱥᱮ ᱟᱵᱚ ᱦᱚᱲ ᱦᱚᱯᱚᱱ ᱠᱚ ᱥᱟᱢᱱᱮ ᱨᱤᱧ ᱫᱚᱦᱚ ᱠᱟᱠᱚ ᱠᱟᱱᱟ ᱟᱨᱤᱧ ᱞᱟᱹᱭ ᱟᱠᱚ ᱠᱟᱱᱟ, ᱮᱱᱛᱮ ᱡᱮᱢᱚᱱ ᱩᱱᱠᱩ ᱪᱮᱫ ᱞᱮᱠᱟ ᱠᱚ ᱵᱩᱡᱷᱟᱹᱣᱟ, ᱚᱱᱟ ᱞᱮᱠᱟ ᱞᱟᱹᱭ ᱨᱮᱭᱟᱜ ᱤᱧ ᱠᱩᱨᱩᱢᱩᱴᱩᱭᱮᱫᱟ᱾ ᱚᱱᱠᱟ ᱫᱚ ᱵᱟᱝ ᱫᱤᱠᱩ ᱞᱮᱠᱟ ᱡᱮ ᱠᱷᱟᱹᱞᱤ ᱨᱚᱲ ᱛᱟᱵ ᱤᱫᱤ ᱠᱮᱫᱟ᱾ ᱱᱩᱠᱩ ᱴᱷᱮᱱ ᱤᱧ ᱠᱩᱞᱤᱭᱮᱫ ᱠᱚᱣᱟ ᱛᱤᱱᱟᱹᱜ ᱠᱩᱨᱩᱢᱩᱴᱩ ᱢᱮᱱᱟᱜᱼᱟ ᱤᱧ ᱥᱟᱶ ᱫᱚ, ᱱᱩᱠᱩ ᱥᱟᱢᱟᱝ ᱨᱮ ᱛᱤᱱᱟᱹᱜ ᱵᱟᱡᱮᱴ ᱠᱚᱢ ᱜᱮᱭᱟ, ᱢᱮᱱᱠᱷᱟᱱ ᱚᱱᱟ ᱛᱤᱱᱟᱹᱜ ᱦᱩᱭ ᱫᱟᱲᱮᱭᱟᱜᱼᱟ᱾ ᱮᱱᱛᱮ ᱰᱤᱡᱤᱴᱟᱞ ᱵᱳᱨᱰ ᱞᱮᱠᱟᱱᱟᱜ ᱫᱚ ᱵᱟᱹᱱᱩᱜ ᱠᱟᱫᱟ ᱥᱩᱵᱤᱫᱷᱟ, ᱢᱮᱱᱠᱷᱟᱱ ᱚᱱᱟ ᱢᱮᱯ ᱠᱚ ᱨᱮᱭᱟᱜ ᱚᱱᱟ ᱢᱟᱱᱪᱤᱛᱨᱚ ᱵᱚᱱ ᱢᱮᱛᱟᱜ, ᱨᱮᱠᱷᱟ ᱪᱤᱛᱨᱚ ᱠᱚᱦᱚᱸ ᱩᱫᱩᱜ ᱩᱫᱩᱜ ᱛᱮ ᱱᱚᱣᱟ ᱵᱤ.ᱮ. ᱞᱚᱨᱮᱱᱥ ᱠᱞᱟᱥᱮᱥ ᱦᱚᱛᱮᱛᱮ ᱞᱟᱹᱭ ᱥᱚᱫᱚᱨ ᱵᱚᱱ ᱠᱟᱱᱟ᱾ ᱟᱨ ᱦᱤᱡᱩᱜ ᱠᱟᱱ ᱫᱤᱱ ᱨᱮ ᱥᱟᱱᱛᱷᱟᱞᱤ ᱛᱮᱦᱚᱸ, ᱥᱟᱱᱛᱷᱟᱞᱤ ᱛᱮᱜᱮ ᱟᱵᱚ ᱱᱚᱣᱟ 12 ᱠᱞᱟᱥ ᱨᱮᱭᱟᱜ ᱠᱞᱟᱥ ᱨᱮᱭᱟᱜ ᱡᱚᱛᱚ ᱞᱮᱠᱟᱱ ᱵᱤᱥᱚᱭ ᱨᱮ, ᱡᱚᱛᱚ ᱞᱮᱠᱟᱱ ᱵᱤᱥᱚᱭ ᱨᱮ ᱡᱮ ᱥᱟᱱᱛᱷᱟᱞ ᱛᱮᱧ ᱟᱹᱜᱩᱭᱟ᱾ ᱟᱨ ᱚᱱᱟ ᱞᱟᱹᱜᱤᱫ ᱫᱚ ᱛᱷᱚᱲᱟ ᱥᱚᱢᱚᱭ ᱞᱟᱜᱟᱜᱼᱟ᱾ ᱟᱨ ᱥᱟᱶᱛᱮ ᱟᱨᱦᱚᱸ ᱚᱱᱟ ᱠᱷᱚᱱ ᱛᱷᱚᱲᱟ ᱫᱤᱱ ᱵᱟᱫ ᱫᱚ ᱵᱤ.ᱮ. ᱞᱚᱨᱮᱱᱥ ᱠᱞᱟᱥᱮᱥ ᱨᱮᱭᱟᱜ ᱢᱤᱫᱴᱮᱱ ᱦᱟᱹᱴᱤᱧ ᱦᱟᱸᱜ ᱛᱟᱦᱮᱱᱟ, ᱚᱱᱟ ᱫᱚ ᱤᱝᱞᱤᱥ ᱛᱮᱧ ᱟᱹᱜᱩᱭᱟ᱾ ᱟᱫᱚᱧ ᱠᱩᱨᱩᱢᱩᱴᱩᱭᱟ ᱡᱮ ᱱᱚᱣᱟ ᱥᱟᱶᱛᱮ ᱩᱱᱨᱮ ᱥᱩᱵᱤᱫᱷᱟ, ᱩᱱ ᱥᱚᱢᱚᱭ ᱫᱚ ᱵᱤ.ᱮ. ᱞᱚᱨᱮᱱᱥ ᱠᱞᱟᱥᱮᱥ ᱵᱷᱟᱨᱡᱚᱱ .2 ᱛᱮ ᱦᱤᱡᱩᱜᱼᱟ, ᱟᱨᱦᱚᱸ ᱤᱱᱟᱹ ᱠᱟᱛᱮ ᱦᱤᱡᱩᱜᱼᱟ .3 ᱛᱮ ᱦᱤᱡᱩᱜᱼᱟ, 2.3 ᱛᱮ ᱦᱤᱡᱩᱜᱼᱟ, ᱚᱱᱠᱟ ᱵᱚᱞᱮ 3.0 ᱛᱮ ᱦᱟᱸᱜ ᱦᱤᱡᱩᱜᱼᱟ᱾ ᱟᱫᱚ ᱚᱱᱟ ᱤᱭᱟᱹᱛᱮ ᱟᱯᱮ ᱥᱟᱱᱟᱢ ᱠᱚ ᱫᱩᱞᱟᱹᱲ ᱥᱤᱠᱲᱤ ᱤᱭᱩᱴᱩᱵᱽ ᱪᱮᱱᱮᱞ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱮᱱᱛᱮ ᱛᱤᱱ ᱦᱟᱹᱵᱤᱡ ᱥᱟᱱᱛᱟᱲᱤ ᱨᱮ ᱵᱮᱥ ᱵᱟᱝ ᱛᱟᱦᱮᱱᱟ, ᱵᱟᱹᱧ ᱠᱮᱴᱮᱡᱟ, ᱩᱱ ᱦᱟᱹᱵᱤᱡ ᱫᱚ ᱟᱵᱚ ᱦᱚᱲ ᱦᱚᱯᱚᱱᱟᱜ ᱫᱚ ᱩᱥᱟᱹᱨᱟ ᱵᱟᱹᱧ ᱟᱹᱜᱩᱭᱮᱫᱟ᱾ ᱟᱨ ᱚᱱᱟ ᱤᱭᱟᱹᱛᱮ ᱱᱤᱛᱚᱝ ᱫᱚ ᱱᱤᱛ ᱚᱠᱛᱮ ᱨᱮ ᱮᱠᱮᱱ ᱦᱤᱱᱫᱤ ᱛᱮᱜᱮ ᱟᱵᱚᱧ ᱯᱟᱲᱦᱟᱣᱮᱫ ᱠᱚᱣᱟ ᱟᱨ ᱟᱵᱚᱨᱮᱱ ᱠᱟᱹᱴᱤᱡ ᱵᱚᱭᱦᱟ ᱠᱚᱧ ᱯᱟᱲᱦᱟᱣᱮᱫ ᱠᱚᱣᱟ᱾ ᱟᱨ ᱮᱱᱛᱮ ᱤᱧ ᱫᱚ ᱱᱚᱣᱟ ᱥᱟᱶ ᱥᱟᱶᱛᱮ ᱤᱧᱟᱹᱜ ᱯᱟᱲᱦᱟᱣ ᱥᱟᱶᱛᱮ ᱟᱵᱚᱨᱮᱱ ᱠᱟᱹᱴᱤᱡ ᱵᱚᱭᱦᱟ ᱠᱚ ᱞᱟᱹᱜᱤᱫ ᱤᱧ ᱠᱩᱨᱩᱢᱩᱴᱩᱭᱮᱫᱟ᱾ ᱟᱫᱚ ᱚᱱᱟᱛᱮ ᱟᱯᱮ ᱥᱟᱱᱟᱢ ᱠᱚᱴᱷᱮᱱ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱛᱤᱱᱟᱹᱜ ᱯᱮ ᱥᱮᱭᱟᱨ ᱫᱟᱲᱮᱭᱟᱜᱼᱟ ᱟᱨ ᱠᱟᱹᱴᱤᱡ ᱩᱱᱠᱩ ᱜᱤᱫᱽᱨᱟᱹ ᱠᱚ ᱪᱟᱞᱟᱜ ᱠᱟᱱ ᱩᱱᱠᱩ ᱦᱚᱸᱯᱮ ᱩᱫᱩᱜ ᱫᱟᱲᱮᱭᱟᱠᱚᱣᱟ ᱟᱨ ᱩᱱᱠᱩ ᱠᱚ ᱢᱤᱫ ᱛᱮᱠᱚ ᱧᱮᱞᱟ ᱟᱨ ᱠᱚ ᱵᱩᱡᱷᱟᱹᱣᱟ᱾ ᱡᱩᱫᱤ ᱠᱚ ᱵᱩᱡᱷᱟᱹᱣ ᱠᱟᱱ ᱠᱷᱟᱱ ᱩᱱᱠᱩ ᱦᱚᱸ ᱟᱨᱦᱚᱸ ᱠᱚ ᱦᱟᱹᱴᱤᱧ ᱜᱮᱭᱟ᱾ ᱮᱱᱛᱮ ᱤᱧ ᱱᱚᱣᱟᱧ ᱠᱩᱨᱩᱢᱩᱴᱩᱭᱮᱫᱟ ᱡᱮ ᱢᱤᱫᱴᱮᱱ ᱟᱵᱚ ᱦᱚᱲ ᱦᱚᱯᱚᱱ ᱫᱚ ᱥᱚᱢᱚᱭ ᱵᱟᱵᱚᱱ ᱧᱟᱢᱟ ᱟᱨ ᱢᱤᱫᱴᱮᱱ ᱡᱟᱦᱟᱸ ᱞᱮᱠᱟ ᱵᱚᱱ ᱧᱟᱢᱟ ᱟᱨ ᱡᱩᱫᱤ ᱡᱟᱦᱟᱸᱭᱟᱜ ᱤᱭᱩᱴᱩᱵᱽ ᱪᱮᱱᱮᱞ ᱵᱚᱱ ᱧᱮᱞᱟ ᱩᱱᱠᱩ ᱦᱚᱸ ᱦᱟᱸᱰᱮ ᱱᱟᱰᱮ ᱠᱚ ᱵᱩᱡᱷᱟᱹᱣᱟ᱾ ᱟᱨ ᱩᱱᱠᱩ ᱫᱚ ᱟᱠᱚᱣᱟᱜ ᱥᱚᱢᱚᱭ ᱠᱚ ᱧᱮᱞᱟ, ᱟᱵᱚᱣᱟᱜ ᱚᱱᱮ ᱜᱤᱫᱽᱨᱟᱹ ᱠᱚ ᱯᱟᱲᱦᱟᱜ ᱚᱱᱟ ᱫᱚ ᱵᱟᱠᱚ ᱧᱮᱞᱟ᱾ ᱵᱟᱠᱚ ᱧᱮᱞᱟ᱾ ᱟᱫᱚ ᱚᱱᱟᱛᱮ ᱟᱹᱰᱤ ᱢᱤᱫᱴᱮᱡ ᱠᱟᱹᱴᱤᱡ ᱥᱮ ᱠᱟᱹᱴᱤᱡ ᱡᱤᱱᱤᱥ ᱤᱧ ᱞᱟᱹᱭᱫᱟ, ᱪᱮᱫ ᱟᱯᱮ ᱠᱚ ᱥᱟᱱᱟᱢ ᱨᱮ ᱢᱤᱢᱤᱫ ᱠᱟᱹᱴᱤᱡ ᱥᱮ ᱠᱟᱹᱴᱤᱡ ᱚᱠᱠᱷᱚᱨᱤᱧ ᱞᱟᱹᱭᱮᱫ ᱠᱟᱱ ᱜᱮᱭᱟ ᱛᱚ, ᱱᱚᱝᱠᱟ ᱢᱮᱯ ᱩᱰᱩᱝ ᱩᱰᱩᱝ ᱛᱮ᱾ ᱟᱨ ᱟᱯᱮ ᱞᱟᱹᱜᱤᱫ ᱡᱮ ᱯᱮ ᱢᱮᱱᱟ ᱥᱟᱹᱨᱤ ᱥᱮ ᱱᱟᱥᱮ, ᱵᱟᱝᱢᱟ ᱟᱢ ᱫᱚ ᱠᱷᱟᱹᱞᱤᱢ ᱨᱚᱲ ᱮᱫᱟ᱾ ᱟᱨ ᱱᱚᱜᱼᱚᱭ ᱧᱮᱞ ᱯᱮ, ᱱᱚᱜᱼᱚᱭ ᱯᱟᱲᱦᱟᱣ ᱠᱚ ᱛᱟᱦᱮᱱᱟ ᱥᱤᱱᱫᱷᱩ ᱜᱷᱟᱴᱤ ᱥᱚᱵᱷᱭᱚᱛᱟ, ᱥᱤᱱᱫᱷᱩ ᱜᱷᱟᱴᱤ ᱥᱚᱵᱷᱭᱚᱛᱟ᱾ ᱟᱨ ᱱᱚᱣᱟ ᱱᱚᱜᱼᱚᱭ ᱚᱞ ᱚᱞ ᱛᱮ ᱤᱧ ᱞᱟᱹᱭ ᱟᱠᱚ ᱠᱟᱱᱟ, ᱡᱮᱢᱚᱱ ᱟᱵᱚ ᱦᱚᱲ ᱦᱚᱯᱚᱱ ᱵᱚᱭᱦᱟ ᱵᱚᱱ ᱵᱩᱡᱷᱟᱹᱣ ᱫᱟᱲᱮᱭᱟᱜᱼᱟ᱾ ᱟᱨ ᱛᱟᱠ ᱛᱟᱠ ᱨᱮ ᱚᱠᱟ ᱴᱷᱮᱡ ᱟᱹᱰᱤ ᱚᱱᱠᱟ ᱯᱟᱲᱟᱜ ᱠᱟᱱᱟ, ᱚᱸᱰᱮ ᱫᱚ ᱤᱧ ᱦᱚᱲ ᱛᱮᱦᱚᱸ ᱨᱚᱲ᱾ ᱟᱨ ᱱᱚᱣᱟ ᱫᱚ ᱠᱟᱱᱟ ᱵᱷᱟᱨᱚᱛ ᱨᱮᱭᱟᱜ ᱢᱟᱱᱪᱤᱛᱨᱚ᱾ ᱟᱨ ᱱᱚᱣᱟ ᱫᱚ ᱠᱟᱱᱟ ᱣᱟᱨᱞᱰ ᱨᱮᱭᱟᱜ ᱢᱟᱱᱪᱤᱛᱨᱚ᱾ ᱟᱨ ᱦᱤᱡᱩᱜ ᱠᱟᱱ ᱫᱤᱱ ᱨᱮ ᱡᱷᱟᱲᱠᱷᱚᱸᱰ ᱨᱮᱭᱟᱜ ᱦᱚᱸ ᱵᱤᱥᱮᱥ ᱛᱤᱧ ᱟᱹᱜᱩᱭᱟ᱾ ᱮᱱᱛᱮ ᱡᱷᱟᱲᱠᱷᱚᱸᱰ ᱨᱮ ᱚᱠᱟ ᱯᱚᱨᱤᱠᱠᱷᱟ ᱦᱤᱡᱩᱜ ᱠᱟᱱ, ᱚᱱᱟ ᱦᱚᱸ ᱠᱟᱹᱴᱤᱡ ᱥᱮ ᱠᱟᱹᱴᱤᱡ ᱡᱟᱭᱜᱟ ᱠᱚ ᱠᱩᱞᱤ ᱠᱟᱱᱟ᱾ ᱟᱨ ᱚᱱᱟ ᱠᱚ ᱡᱟᱭᱜᱟ ᱤᱝᱜᱤᱛ ᱤᱝᱜᱤᱛ ᱛᱮ ᱱᱚᱣᱟ ᱠᱚᱫᱚ ᱞᱟᱹᱭ ᱞᱟᱹᱭ ᱛᱮᱜᱮᱧ ᱚᱞ ᱤᱫᱤᱭᱮᱫᱟ᱾ ᱱᱚᱣᱟ ᱫᱚ ᱚᱞ ᱚᱞ ᱛᱮᱜᱮ ᱤᱭᱟᱹᱣ ᱠᱟᱱᱟ᱾ ᱮᱱᱛᱮ ᱱᱤᱛ ᱛᱤᱱᱟᱹᱜ ᱠᱩᱨᱩᱢᱩᱴᱩᱭ ᱫᱟᱲᱮᱭᱟᱜᱼᱟ, ᱚᱱᱟ ᱠᱚ ᱥᱟᱱᱟᱢᱤᱧ ᱞᱟᱹᱭ ᱥᱚᱫᱚᱨ ᱵᱚᱱᱟ᱾ ᱟᱫᱚ ᱚᱱᱟ ᱤᱭᱟᱹᱛᱮ ᱱᱚᱣᱟ ᱥᱟᱵᱥᱠᱨᱟᱭᱤᱵ ᱯᱮ᱾ ᱟᱨ ᱱᱤᱛᱚᱜ ᱛᱟᱛᱠᱟᱞ ᱨᱮ ᱱᱤᱭᱟᱹ ᱫᱩᱞᱟᱹᱲ ᱥᱟᱹᱠᱷᱤ ᱤᱭᱩᱴᱤᱭᱩᱵ ᱪᱮᱱᱮᱞ ᱨᱮᱫᱚ ᱡᱚᱛᱚ ᱵᱤᱥᱚᱭ ᱨᱮᱭᱟᱜ ᱛᱷᱚᱲᱟ ᱦᱟᱞᱠᱟ ᱪᱷᱟᱴᱠᱟ, ᱵᱚᱞᱮ ᱠᱚ ᱢᱮᱱᱟ, ᱪᱷᱳᱴᱟ ᱪᱷᱳᱴᱟᱧ ᱞᱟᱹᱭ ᱛᱟᱵᱚᱱᱟ, ᱞᱟᱹᱭ ᱥᱚᱫᱚᱨ ᱵᱚᱱᱟ, ᱡᱮᱢᱚᱱ ᱟᱵᱚᱣᱟᱜ ᱯᱟᱲᱦᱟᱣ ᱠᱚᱦᱚᱸ ᱟᱞᱚ ᱰᱤᱥᱴᱟᱵᱚᱜ ᱛᱟᱵᱚᱱᱟ᱾ ᱦᱮᱸ, ᱢᱟ ᱛᱚᱵᱮ ᱟᱫᱚ ᱱᱤᱛᱚᱜ ᱵᱚᱱ ᱮᱦᱚᱵᱟ᱾ ᱟᱫᱚ ᱞᱟᱹᱭ ᱛᱟᱵᱚᱱ ᱯᱮ, ᱚᱠᱟᱴᱟᱜ ᱵᱤᱥᱚᱭ ᱵᱚᱱ ᱮᱦᱚᱵᱟ? ᱤᱝᱞᱤᱥ᱾ ᱤᱝᱞᱤᱥ᱾ ᱟᱪᱪᱷᱟ, ᱴᱷᱤᱠ ᱜᱮᱭᱟ᱾ ᱟᱫᱚ ᱱᱤᱛᱚᱝ ᱫᱚ ᱟᱯᱮ ᱠᱚ ᱥᱟᱱᱟᱢ ᱨᱮ ᱥᱟᱢᱟᱝ ᱨᱮ ᱤᱝᱞᱤᱥ ᱨᱮᱭᱟᱜ ᱛᱷᱚᱲᱟ ᱜᱟᱱ ᱯᱚᱨᱤᱪᱚᱭ ᱞᱟᱹᱭ ᱛᱟᱵᱚᱱᱟ᱾ ᱟᱨ ᱤᱧ ᱠᱩᱨᱩᱢᱩᱴᱩᱭᱟ ᱦᱚᱲ ᱛᱮᱜᱮ ᱨᱚᱲ ᱨᱮᱭᱟᱜ᱾ ᱮᱱᱛᱮ ᱱᱚᱣᱟ ᱫᱩᱞᱟᱹᱲ ᱥᱟᱹᱠᱷᱤ ᱤᱭᱩᱴᱤᱭᱩᱵ ᱪᱮᱱᱮᱞ ᱫᱚ ᱮᱠᱮᱱ ᱦᱚᱲ ᱞᱟᱹᱜᱤᱫ ᱥᱯᱮᱥᱟᱞ ᱠᱟᱱᱟ᱾ ᱱᱚᱣᱟ ᱫᱚ ᱢᱤᱫᱴᱮᱱ ᱵᱞᱚᱜ ᱠᱟᱱᱟ, ᱵᱷᱤᱰᱤᱭᱳ ᱠᱟᱱᱟ᱾ ᱢᱮᱱᱠᱷᱟᱱ ᱛᱟᱛᱠᱟᱞ ᱨᱮᱫᱚ ᱱᱤᱭᱟᱹ ᱨᱮᱜᱮᱧ ᱯᱟᱲᱦᱟᱜ ᱠᱟᱱᱟ᱾ ᱛᱟᱭᱚᱢ ᱛᱮᱫᱚ ᱦᱟᱸᱜ ᱮᱴᱟᱜ ᱟᱜ ᱦᱟᱸᱜ ᱤᱧ ᱠᱷᱩᱞᱟᱹᱣᱟ 2.0, ᱩᱱ ᱨᱮ ᱦᱟᱸᱜ ᱥᱟᱱᱛᱟᱲᱤ ᱛᱮᱦᱚᱸᱧ ᱞᱟᱹᱭ ᱛᱟᱵᱚᱱᱟ᱾ ᱛᱚᱵᱮ ᱧᱮᱞᱟᱵᱚᱱ ᱤᱝᱞᱤᱥ᱾ ᱤᱝᱞᱤᱥ᱾ ᱛᱤᱨᱮ ᱵᱚᱱ ᱯᱟᱲᱦᱟᱜᱼᱟ? ᱢᱮᱱᱟᱠᱚ, "ᱟᱢ ᱫᱚ ᱵᱚᱠᱟ, ᱵᱷᱟᱛ ᱠᱮ ᱵᱚᱞᱮ ᱫᱟᱠᱟ", ᱦᱮᱸ ᱥᱮ ᱵᱟᱝ? ᱟᱫᱚ ᱚᱱᱟᱛᱮ ᱩᱱᱠᱩ ᱫᱚ ᱟᱹᱰᱤ ᱵᱤᱫᱽᱣᱟᱱ ᱠᱚ ᱞᱮᱠᱷᱟᱜᱼᱟ᱾ ᱟᱫᱚ ᱚᱱᱟᱛᱮᱧ ᱠᱩᱨᱩᱢᱩᱴᱩᱭᱮᱫᱟ ᱡᱮ ᱱᱚᱣᱟ ᱚᱠᱟᱴᱟᱜ ᱚᱱᱟ ᱜᱨᱟᱢᱟᱨ ᱠᱟᱱᱟ, ᱤᱝᱞᱤᱥ ᱜᱨᱟᱢᱟᱨ ᱵᱚᱱ ᱯᱟᱲᱦᱟᱜ ᱠᱟᱱᱟ, ᱚᱱᱟ ᱫᱚ ᱦᱤᱱᱫᱤ ᱫᱚ ᱵᱟᱹᱧ ᱮᱦᱚᱵᱟ, ᱥᱟᱱᱛᱟᱲ ᱛᱮᱜᱮᱧ ᱫᱚᱦᱚᱭᱟ, ᱡᱮᱢᱚᱱ ᱚᱱᱟ ᱫᱚ ᱢᱚᱡᱽ ᱯᱮ ᱵᱩᱡᱷᱟᱹᱣ ᱡᱮ ᱵᱚᱞᱮ ᱪᱮᱫ ᱠᱟᱱᱟ, ᱚᱱᱟ ᱞᱮᱠᱟ ᱥᱮ᱾ ᱟᱫᱚ ᱚᱱᱟ ᱤᱭᱟᱹᱛᱮ ᱟᱯᱮ ᱠᱚ ᱥᱟᱢᱟᱝ ᱵᱚᱞᱮ ᱵᱩᱡᱷᱟᱹᱜ ᱞᱟᱹᱜᱤᱫ ᱫᱚ ᱛᱟᱨᱯᱚᱨᱮ ᱦᱤᱱᱫᱤ ᱦᱚᱸ ᱮᱱᱛᱮᱫ ᱚᱠᱟ ᱴᱷᱮᱡ ᱡᱩᱲᱤᱜᱼᱟ, ᱟᱯᱮ ᱯᱮ ᱚᱞᱟ, ᱮᱱᱛᱮ ᱚᱱᱟ ᱠᱚᱫᱚ ᱵᱟᱵᱚᱱ ᱫᱚᱦᱚ ᱠᱟᱫᱟ᱾ ᱴᱷᱤᱠ ᱜᱮᱭᱟ, ᱟᱫᱚ ᱛᱮᱦᱮᱧ ᱫᱚ ᱢᱤᱫᱴᱮᱱ ᱤᱧ ᱞᱟᱹᱭ ᱛᱟᱵᱚᱱᱟ ᱡᱮ ᱠᱟᱞ, ᱠᱟᱞ ᱫᱚ ᱪᱮᱫ ᱞᱮᱠᱟ ᱵᱚᱱ ᱦᱟᱹᱴᱤᱧ ᱠᱟᱫᱟ? ᱠᱟᱞ ᱭᱟᱱᱤ ᱴᱮᱱᱥ᱾ ᱴᱷᱤᱠ ᱜᱮᱭᱟ, ᱪᱮᱫ ᱠᱟᱱᱟ? ᱴᱮᱱᱥ᱾ ᱴᱮᱱᱥ ᱢᱟᱱᱮ ᱠᱟᱞ᱾ ᱠᱟᱞ ᱦᱩᱭᱱᱟ᱾ ᱱᱤᱭᱟᱹ ᱠᱟᱞ ᱦᱤᱱᱫᱤ ᱡᱚᱛᱚ ᱢᱤᱞᱟᱹᱣ ᱛᱮᱧ ᱚᱞ ᱛᱟᱵᱚᱱᱟ, ᱦᱤᱱᱫᱤ, ᱤᱝᱞᱤᱥ ᱟᱨ ᱥᱟᱱᱛᱷᱟᱞᱤ, ᱵᱩᱡᱷᱟᱹᱣ ᱨᱮᱭᱟᱜ, ᱴᱷᱤᱠ ᱜᱮᱭᱟ? ᱟᱨ ᱞᱤᱯᱤ ᱫᱚ ᱛᱟᱦᱮᱱᱟ ᱚᱱᱟ ᱤᱝᱞᱤᱥ ᱫᱚ ᱴᱷᱤᱠ ᱜᱮ, ᱟᱨ ᱥᱟᱱᱛᱷᱟᱞᱤ ᱫᱚ ᱚᱞ ᱪᱤᱠᱤ ᱫᱚ ᱩᱱᱟᱹᱜ ᱤᱭᱟᱹ ᱫᱚ ᱵᱟᱹᱧ ᱫᱟᱲᱮᱭᱟᱜᱼᱟ, ᱚᱱᱟᱛᱮ ᱞᱮᱴᱤᱱ ᱥᱟᱱᱛᱷᱟᱞᱤ, ᱭᱟᱱᱤ ᱨᱳᱢᱟᱱ ᱥᱟᱱᱛᱷᱟᱞᱤ, ᱴᱷᱤᱠ ᱜᱮᱭᱟ? ᱱᱚᱣᱟ ᱫᱚ ᱢᱮᱛᱟᱜ ᱠᱟᱱᱟ ᱯᱟᱥᱴ ᱴᱮᱱᱥ ᱢᱤᱫᱴᱮᱡ ᱫᱚ, ᱴᱷᱤᱠ ᱜᱮᱭᱟ? ᱭᱟᱱᱤ ᱦᱚᱞᱟ᱾ ᱢᱤᱫ ᱦᱤᱥᱟᱹᱵ ᱛᱮ ᱮᱭᱥᱮ ᱵᱚᱱ ᱚᱞᱟ, ᱟᱵᱚ ᱫᱚ ᱠᱤᱛᱟᱹᱵ ᱨᱮ ᱪᱮᱫ ᱞᱮᱠᱟ ᱠᱚ ᱚᱞ ᱮᱫᱟ, ᱚᱱᱟ ᱞᱮᱠᱟ ᱫᱚ ᱵᱟᱝ, ᱟᱵᱚ ᱪᱮᱫ ᱞᱮᱠᱟ ᱵᱚᱱ ᱡᱤᱣᱮᱫᱚᱜ ᱠᱟᱱᱟ, ᱚᱱᱟ ᱞᱮᱠᱟᱭ ᱞᱟᱹᱭ ᱛᱟᱵᱚᱱᱟ᱾ ᱢᱤᱫᱴᱮᱡ ᱫᱚ ᱢᱮᱛᱟᱜ ᱠᱟᱱᱟ ᱯᱟᱥᱴ ᱴᱮᱱᱥ, ᱭᱟᱱᱤ ᱵᱷᱩᱛᱠᱟᱞ᱾ ᱵᱷᱩᱛᱠᱟᱞ᱾ ᱟᱨ ᱟᱵᱚ ᱦᱚᱲ ᱦᱚᱯᱚᱱ ᱛᱮᱵᱚᱱ ᱢᱮᱛᱟᱜ ᱠᱟᱱᱟ ᱦᱚᱞᱟ᱾ ᱪᱮᱫ ᱵᱚᱱ ᱢᱮᱛᱟᱜ ᱠᱟᱱᱟ? ᱦᱚᱞᱟ᱾ ᱴᱷᱤᱠ ᱜᱮᱭᱟ, ᱦᱚᱞᱟ᱾ ᱱᱚᱣᱟ ᱫᱚ ᱟᱪᱪᱷᱟ, ᱦᱚᱞᱟ᱾ ᱟᱨ ᱦᱚ ᱫᱚ ᱞᱟ᱾ ᱪᱮᱫ ᱞᱮᱠᱟ ᱪᱚ ᱠᱚ ᱚᱞ, ᱚᱞ ᱪᱤᱠᱤ, ᱤᱧ ᱫᱚ ᱵᱟᱹᱧ ᱵᱟᱲᱟᱭᱟ᱾ ᱦᱮᱸ, ᱚᱱᱠᱟ ᱢᱟᱪᱷᱟ ᱪᱮᱫ ᱞᱮᱠᱟ ᱪᱚᱠᱚ ᱚᱞ, ᱦᱚᱞᱟ᱾ ᱴᱷᱤᱠ ᱜᱮᱭᱟ? ᱟᱫᱚ ᱯᱮ ᱵᱩᱡᱷᱟᱹᱣ ᱠᱮᱫᱟ ᱛᱚ, ᱯᱟᱥᱴ ᱫᱚ ᱪᱮᱫ ᱠᱚ ᱢᱮᱛᱟᱜᱼᱟ? ᱯᱟᱥᱴ ᱴᱮᱱᱥ ᱫᱚ ᱦᱤᱱᱫᱤ ᱛᱮᱠᱚ ᱢᱮᱛᱟᱜᱼᱟ ᱵᱷᱩᱛᱠᱟᱞ, ᱟᱨ ᱟᱵᱚ ᱦᱚᱲ ᱫᱚᱵᱚᱱ ᱢᱮᱛᱟᱜ ᱠᱟᱱᱟ ᱦᱚᱞᱟ᱾ ᱚᱞ ᱫᱚ ᱦᱟᱱᱟᱴᱟᱜ ᱚᱞ ᱪᱤᱠᱤ ᱫᱚ ᱩᱱᱟᱹᱜ ᱫᱷᱮᱭᱟᱱ ᱫᱚ ᱯᱮ ᱫᱷᱮᱭᱟᱱᱟ, ᱵᱟᱹᱧ ᱫᱷᱮᱭᱟᱱ ᱠᱟᱫᱟ ᱟᱭᱢᱟ ᱫᱤᱱ ᱠᱷᱚᱱ᱾ ᱴᱷᱤᱠ ᱜᱮᱭᱟ? ᱟᱨ ᱤᱱᱟᱹ ᱠᱟᱛᱮ ᱵᱚᱱ ᱦᱤᱡᱩᱜ ᱠᱟᱱᱟ ᱦᱚᱞᱟ ᱵᱟᱫᱮ ᱫᱚ ᱪᱮᱫ ᱵᱤᱛᱟᱹᱜᱼᱟ ᱞᱮᱠᱷᱟᱡ ᱫᱚ ᱫᱚᱥᱟᱨ ᱦᱤᱞᱳᱜ, ᱭᱟᱱᱤ ᱛᱤᱦᱤᱧ ᱠᱟᱱᱟ ᱛᱤᱦᱤᱧ᱾ ᱦᱮᱸ ᱥᱮ ᱵᱟᱝ? ᱭᱟᱱᱤ ᱚᱱᱟ ᱠᱚ ᱢᱮᱛᱟᱜᱼᱟ ᱯᱨᱮᱡᱮᱱᱴ ᱴᱮᱱᱥ᱾ ᱪᱮᱫ ᱴᱮᱱᱥ ᱠᱚ ᱢᱮᱛᱟᱜᱼᱟ? ᱯᱨᱮᱡᱮᱱᱴ ᱴᱮᱱᱥ᱾ ᱴᱷᱤᱠ ᱜᱮᱭᱟ? ᱟᱨ ᱚᱱᱟ ᱠᱚ ᱢᱮᱛᱟᱜ ᱠᱟᱱᱟ ᱵᱚᱨᱛᱚᱢᱟᱱ ᱠᱟᱞ᱾ ᱦᱤᱱᱫᱤ ᱫᱚ ᱵᱚᱨᱛᱚᱢᱟᱱ ᱠᱟᱞ᱾ ᱟᱨ ᱥᱟᱱᱛᱟᱲ ᱫᱚᱵᱚᱱ ᱢᱮᱛᱟᱜ ᱠᱟᱱᱟ ᱛᱤᱦᱤᱧ, ᱛᱤᱦᱤᱧ, ᱪᱮᱫ ᱞᱮᱠᱟ ᱠᱚ ᱚᱞᱟ ᱚᱱᱠᱟ? ᱢᱟᱧ ᱡᱩᱠᱛᱤᱭᱮᱫᱟ, ᱨᱩᱯᱮ ᱤᱭᱟᱹ ᱛᱷᱚᱲᱟ ᱚᱱᱠᱟ ᱚᱞ ᱫᱚ ᱜᱟᱹᱞᱛᱤ ᱜᱮᱭᱟ ᱵᱚᱞᱮ᱾ ᱟᱹᱰᱤ ᱫᱤᱱ ᱵᱟᱹᱧ ᱚᱞ ᱫᱟᱲᱮᱭᱟᱜ ᱠᱟᱱᱟ, ᱮᱱᱠᱷᱟᱱ ᱱᱚᱜᱼᱚᱭ ᱱᱚᱝᱠᱟ, ᱦᱮᱸ? ᱵᱩᱡᱷᱟᱹᱣᱮᱫ ᱜᱮᱭᱟ ᱛᱚ? ᱟᱯᱮ ᱥᱟᱢᱱᱮ ᱨᱮ, ᱤᱧ ᱥᱟᱢᱱᱮ ᱨᱮᱯᱮ ᱫᱩᱲᱩᱵ ᱠᱟᱱᱟ, ᱟᱯᱮ ᱪᱮᱫ ᱞᱮᱠᱟ ᱯᱮ ᱵᱩᱡᱷᱟᱹᱣᱟ ᱚᱱᱟ ᱫᱚ ᱡᱚᱛᱚ ᱦᱚᱲ ᱠᱚ ᱧᱮᱞᱟ, ᱚᱱᱟᱛᱮ ᱟᱞᱚᱯᱮ ᱤᱭᱟᱹ ᱛᱟᱵᱚᱱᱟ, ᱦᱮᱸ? ᱢᱚᱡᱽ ᱛᱮᱯᱮ ᱞᱟᱹᱭ ᱛᱟᱵᱚᱱ ᱯᱮ, ᱠᱷᱩᱞ ᱠᱟᱛᱮ ᱨᱚᱲ ᱯᱮ᱾ ᱵᱷᱟᱞᱮ ᱵᱚᱞᱮ ᱟᱯᱮ ᱦᱟᱱᱟ ᱮᱴᱟᱜ ᱠᱞᱟᱥ ᱨᱮᱯᱮ ᱵᱟᱯᱮ ᱨᱚᱲ ᱫᱟᱲᱮᱭᱟᱜ ᱠᱟᱱᱟ ᱦᱤᱱᱫᱤ ᱨᱮ, ᱮᱱᱠᱷᱟᱱ ᱱᱚᱣᱟ ᱟᱵᱚ ᱱᱚᱣᱟ ᱫᱩᱞᱟᱹᱲ ᱥᱟᱹᱜᱟᱹᱭ ᱦᱚᱛᱮ ᱫᱚ ᱮᱠᱮᱱ ᱡᱚᱛᱚ ᱥᱟᱱᱛᱟᱲ ᱦᱚᱲ ᱦᱚᱯᱚᱱ ᱞᱟᱹᱜᱤᱫ ᱠᱟᱱᱟ, ᱡᱮᱢᱚᱱ ᱩᱱᱠᱩ ᱠᱚ ᱵᱩᱡᱷᱟᱹᱣ ᱫᱟᱲᱮᱭᱟᱜᱼᱟ, ᱵᱩᱡᱷᱟᱹᱣ? ᱡᱮᱢᱚᱱ ᱩᱱᱠᱩ ᱤᱝᱞᱤᱥ ᱠᱚ ᱪᱮᱫ, ᱮᱱᱛᱮ ᱡᱟᱦᱟᱸ ᱡᱟᱭᱜᱟᱢ ᱪᱟᱞᱟᱜᱼᱟ, ᱠᱷᱟᱹᱞᱤ ᱢᱮᱛᱟᱢᱟ, "Who are you? Who are you?" ᱟᱫᱚ ᱵᱟᱢ ᱵᱟᱲᱟᱭ ᱠᱷᱟᱡ ᱪᱮᱫ ᱢᱮᱱᱟ? "ᱵᱷᱩᱜᱟᱹᱜ ᱨᱮ ᱛᱩᱭᱩ?" ᱦᱮᱸ ᱥᱮ ᱵᱟᱝ? ᱟᱫᱚ ᱚᱱᱟᱛᱮ ᱵᱚᱞᱮ ᱱᱚᱣᱟ, ᱚᱱᱟᱛᱮ ᱟᱞᱚ ᱯᱮ ᱞᱟᱡᱟᱜ ᱛᱟᱵᱚᱱᱟ, ᱨᱚᱲ ᱯᱮ᱾ ᱟᱯᱮ ᱯᱮ ᱵᱩᱡᱷᱟᱹᱣᱟ, ᱚᱱᱠᱟ ᱜᱮ ᱮᱴᱟᱜ ᱦᱚᱲ ᱠᱚ ᱵᱩᱡᱷᱟᱹᱣᱟ᱾ ᱛᱚᱵᱮ ᱱᱚᱣᱟ ᱠᱚ ᱢᱮᱛᱟᱜ ᱠᱟᱱᱟ ᱯᱟᱥᱴ ᱴᱮᱱᱥ, ᱯᱟᱥᱴ ᱴᱮᱱᱥ ᱠᱚ ᱢᱮᱛᱟᱜ ᱠᱟᱱᱟ ᱦᱤᱱᱫᱤ ᱛᱮ ᱵᱷᱩᱛᱠᱟᱞ, ᱴᱷᱤᱠ ᱜᱮᱭᱟ? ᱟᱨ ᱚᱱᱟ ᱫᱚᱵᱚᱱ ᱢᱮᱛᱟᱜ ᱠᱟᱱᱟ ᱥᱟᱱᱛᱟᱲᱤ ᱛᱮᱫᱚ ᱦᱚᱞᱟ, ᱚᱱᱠᱟ ᱜᱮᱛᱚ? ᱦᱚᱞᱟ᱾ ᱟᱨ ᱤᱝᱞᱤᱥ ᱛᱮᱵᱚᱱ ᱢᱮᱛᱟᱜ ᱠᱟᱱᱟ ᱯᱨᱮᱡᱮᱱᱴ ᱴᱮᱱᱥ᱾ ᱯᱨᱮᱡᱮᱱᱴ ᱴᱮᱱᱥ ᱫᱚ ᱦᱤᱱᱫᱤ ᱵᱚᱱ ᱢᱮᱛᱟᱜᱼᱟ ᱪᱮᱫ? ᱵᱚᱨᱛᱚᱢᱟᱱ ᱠᱟᱞ, ᱭᱟᱱᱤ ᱪᱟᱞᱟᱜ ᱠᱟᱱᱟ, ᱴᱷᱤᱠ ᱜᱮᱭᱟ? ᱟᱨ ᱱᱚᱣᱟ ᱫᱚᱵᱚᱱ ᱢᱮᱛᱟᱜ ᱠᱟᱱᱟ ᱛᱤᱦᱤᱧ᱾ ᱦᱚᱲ ᱛᱮ ᱪᱮᱫ ᱵᱚᱱ ᱢᱮᱛᱟᱜ ᱠᱟᱱᱟ? ᱛᱤᱦᱤᱧ᱾ ᱭᱟᱱᱤ ᱢᱤᱫ ᱦᱤᱥᱟᱹᱵ ᱛᱮᱵᱚᱱ ᱵᱩᱡᱷᱟᱹᱣ ᱞᱮᱠᱷᱟᱡ ᱫᱚ ᱯᱮᱭᱟ ᱯᱮᱭᱟ ᱵᱷᱟᱥᱟ ᱢᱤᱫ ᱫᱤᱱ ᱛᱮᱵᱚᱱ ᱪᱮᱫ ᱮᱫᱟ, ᱦᱮᱸ ᱥᱮ ᱵᱟᱝ? ᱦᱤᱱᱫᱤ, ᱥᱟᱱᱛᱟᱲᱤ, ᱤᱝᱞᱤᱥ᱾ ᱤᱝᱞᱤᱥ᱾ ᱴᱷᱤᱠ ᱜᱮᱭᱟ ᱛᱚ? ᱤᱱᱟᱹ ᱠᱟᱛᱮ ᱱᱤᱛᱚᱜ ᱫᱚᱵᱚᱱ ᱧᱮᱞᱟ ᱯᱷᱤᱭᱩᱪᱟᱨ ᱴᱮᱱᱥ᱾ ᱪᱮᱫ ᱴᱮᱱᱥ? Future tense. Future, ᱴᱷᱤᱠ ᱜᱮᱭᱟ? ᱯᱷᱤᱭᱩᱪᱟᱨ ᱴᱮᱱᱥ᱾ ᱯᱷᱤᱭᱩᱪᱟᱨ ᱴᱮᱱᱥ ᱭᱟᱱᱤ ᱵᱷᱚᱵᱤᱥᱥᱚᱛ ᱠᱟᱞ᱾ ᱵᱷᱚᱵᱤᱥᱥᱚᱛ ᱠᱟᱞ, ᱦᱮᱸ ᱥᱮ ᱵᱟᱝ? ᱵᱷᱚᱵᱤᱥᱥᱚᱛ ᱠᱟᱞ᱾ ᱟᱨ ᱦᱚᱲ ᱛᱮᱵᱚᱱ ᱢᱮᱛᱟᱜᱼᱟ ᱜᱟᱯᱟ᱾ ᱜᱟᱯᱟ, ᱦᱮᱸ ᱥᱮ ᱵᱟᱝ? ᱜᱟᱯᱟ᱾ ᱟᱪᱪᱷᱟ, ᱚᱞᱪᱤᱠᱤ ᱫᱚ ᱜᱟᱯᱟ ᱢᱮᱭᱟᱝ ᱠᱷᱚᱱ ᱤᱧ ᱛᱷᱚᱲᱟᱧ ᱠᱩᱨᱩᱢᱩᱴᱩᱭᱟ, ᱤᱧ ᱪᱮᱫ ᱟᱹᱜᱩᱭ ᱛᱟᱵᱚᱱᱟ ᱠᱩᱨᱩᱢᱩᱴᱩ ᱚᱞᱪᱤᱠᱤ ᱛᱮ ᱚᱞ ᱨᱮᱭᱟᱜ ᱦᱚᱸ᱾ ᱮᱱᱛᱮ ᱱᱚᱣᱟ ᱚᱞᱪᱤᱠᱤ ᱟᱹᱰᱤ ᱞᱟᱦᱟ ᱟᱠᱟᱱ ᱛᱟᱵᱚᱱᱟ ᱟᱵᱚ ᱤᱭᱟᱹ ᱨᱮ᱾ ᱱᱤᱛᱚᱝ ᱫᱚ ᱟᱵᱚ ᱚᱞᱪᱤᱠᱤ ᱛᱮᱜᱮ ᱵᱷᱟᱨᱚᱛ ᱨᱮᱭᱟᱜ ᱥᱚᱝᱵᱤᱫᱷᱟᱱ ᱪᱮᱫ ᱞᱮᱠᱟ ᱦᱤᱱᱫᱤ ᱛᱮ ᱤᱝᱞᱤᱥ ᱛᱮᱠᱚ ᱚᱞ ᱠᱟᱫᱟ, ᱚᱱᱠᱟ ᱥᱟᱱᱛᱟᱲ ᱛᱮᱠᱚ ᱚᱞ ᱠᱟᱫᱟ᱾ ᱟᱨ ᱚᱱᱟ ᱫᱚ ᱚᱞ ᱠᱟᱫᱟ ᱣᱮᱥᱴ ᱵᱮᱝᱜᱚᱞ ᱨᱮᱱ ᱯᱨᱚᱯᱷᱮᱥᱚᱨ ᱢᱤᱫᱴᱮᱱ ᱰᱚᱠᱴᱚᱨ ᱥᱨᱤᱯᱚᱛᱤ ᱴᱩᱰᱩ, ᱵᱩᱡᱷᱟᱹᱣ? ᱟᱨ ᱚᱱᱟ ᱫᱚ ᱟᱹᱰᱤ ᱩᱥᱟᱹᱨᱟ ᱜᱮ ᱦᱤᱡᱩᱜ ᱠᱟᱱᱟ᱾ ᱟᱨ ᱛᱤᱱᱨᱮ ᱚᱞ ᱠᱟᱫᱟ, ᱚᱱᱟᱨᱮ ᱟᱹᱰᱤ ᱨᱟᱹᱥᱠᱟᱹ ᱟᱹᱭᱠᱟᱹᱣ ᱮᱱᱟ ᱡᱮ ᱟᱵᱚᱣᱟᱜ ᱥᱟᱱᱛᱟᱲᱤ ᱵᱷᱟᱥᱟ ᱛᱮᱦᱚᱸ ᱠᱟᱹᱱᱩᱱ ᱯᱩᱛᱷᱤ ᱠᱚ ᱚᱞ ᱠᱟᱫᱟ᱾ ᱟᱫᱚ ᱚᱱᱟᱛᱮ ᱪᱮᱫ ᱨᱮᱭᱟᱜ ᱤᱧ ᱠᱩᱨᱩᱢᱩᱴᱩᱭ ᱛᱟᱵᱚᱱᱟ ᱤᱧ, ᱟᱨ ᱟᱯᱮ ᱦᱚᱸᱧ ᱪᱮᱫ ᱦᱚᱪᱚ ᱯᱮᱭᱟ᱾ ᱥᱚᱢᱚᱭᱤᱧ ᱧᱟᱢ ᱞᱮᱨᱮ ᱟᱯᱮ ᱦᱚᱸᱧ ᱪᱮᱫ ᱦᱚᱪᱚ ᱯᱮᱭᱟ, ᱚᱠᱟᱴᱟᱜ ᱤᱧ ᱞᱟᱹᱭ ᱫᱟᱲᱮᱭᱟᱯᱮᱭᱟ᱾ ᱛᱚ ᱴᱷᱤᱠ ᱜᱮᱭᱟ, ᱟᱫᱚ ᱱᱚᱣᱟ ᱯᱮ ᱪᱮᱫ ᱜᱮᱭᱟ ᱛᱚ? ᱯᱨᱮᱡᱮᱱᱴ ᱴᱮᱱᱥ ᱪᱮᱫ ᱠᱚ ᱢᱮᱛᱟᱜᱼᱟ ᱦᱤᱱᱫᱤ ᱛᱮ? ᱵᱚᱨᱛᱚᱢᱟᱱ ᱠᱟᱞ᱾ ᱟᱨ ᱦᱚᱲ ᱛᱮ? ᱛᱮᱦᱮᱧ᱾ ᱛᱮᱦᱮᱧ᱾ ᱭᱟᱱᱤ ᱟᱵᱚᱱᱟᱜ ᱵᱚᱞᱮ ᱵᱩᱡᱷᱟᱹᱣ ᱯᱮ, ᱦᱮᱸ ᱥᱮ ᱵᱟᱝ? ᱛᱮᱦᱮᱧ᱾ ᱛᱚ ᱱᱚᱰᱮ ᱡᱟᱦᱟᱱᱟᱜ ᱢᱩᱥᱠᱤᱞ? ᱵᱟᱝ᱾ ᱦᱮᱸ, ᱢᱩᱥᱠᱤᱞ ᱵᱟᱹᱱᱩᱜᱼᱟ, ᱦᱮᱸ? ᱛᱚᱵᱮ ᱱᱚᱣᱟ ᱯᱮ ᱤᱭᱟᱹ ᱠᱮᱫᱟ? ᱦᱮᱸ᱾ ᱢᱮᱴᱟᱣ ᱛᱚᱵᱮ? ᱦᱮᱸ᱾ ᱦᱮᱸ᱾ ᱛᱚᱵᱮ ᱴᱷᱤᱠ ᱜᱮᱭᱟ, ᱱᱤᱛᱚᱜ ᱵᱚᱱ ᱧᱮᱞᱟ ᱚᱱᱟ ᱠᱟᱜᱚᱡᱽ ᱨᱮ ᱚᱠᱟᱴᱟᱜ ᱠᱚ ᱚᱞ ᱮᱫᱟ, ᱠᱟᱜᱚᱡᱽ ᱨᱮ ᱡᱚᱛᱚ ᱠᱷᱚᱱ ᱞᱟᱦᱟ ᱠᱚ ᱚᱞ ᱮᱫᱟ ᱯᱨᱮᱡᱮᱱᱴ ᱴᱮᱱᱥ᱾ ᱪᱮᱫ ᱴᱮᱱᱥ ᱠᱚ ᱚᱞ ᱮᱫᱟ? Present tense. Present tense. Present tense. ᱴᱷᱤᱠ ᱜᱮᱭᱟ, ᱯᱨᱮᱡᱮᱱᱴ ᱴᱮᱱᱥ, ᱵᱚᱨᱛᱚᱢᱟᱱ ᱠᱟᱞ, ᱵᱚᱨᱛᱚᱢᱟᱱ ᱠᱟᱞ, ᱛᱤᱦᱤᱧ᱾ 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 ᱴᱷᱤᱠ ᱜᱮᱭᱟ, ᱱᱚᱣᱟ ᱫᱚ ᱫᱮᱵᱽᱱᱟᱜᱚᱨᱤ ᱞᱤᱯᱤ, ᱨᱳᱢᱟᱱ ᱞᱤᱯᱤ᱾ ᱨᱳᱢᱟᱱ ᱞᱤᱯᱤ᱾ ᱵᱩᱡᱷᱟᱹᱜ ᱠᱟᱱ ᱜᱮᱭᱟ ᱛᱚ? ᱦᱮᱸ᱾ ᱵᱟᱨ ᱨᱚᱠᱚᱢ ᱛᱮ ᱚᱞ ᱮᱫᱟ᱾ ᱤᱱᱟᱹ ᱜᱮ ᱛᱤᱱᱟᱹᱜ ᱠᱩᱨᱩᱢᱩᱴᱩᱭᱟ᱾ ᱦᱩᱭᱱᱟ ᱯᱨᱮᱡᱮᱱᱴ ᱴᱮᱱᱥ, ᱵᱚᱨᱛᱚᱢᱟᱱ ᱠᱟᱞ, ᱛᱤᱦᱤᱧ᱾ ᱛᱤᱦᱤᱧ᱾ ᱦᱚᱲ ᱛᱮ, ᱦᱮᱸ ᱥᱮ ᱵᱟᱝ? ᱦᱮᱸ᱾ ᱟᱫᱚ ᱯᱨᱮᱡᱮᱱᱴ ᱴᱮᱱᱥ ᱦᱚᱸ, ᱱᱚᱣᱟ ᱦᱚᱸ ᱯᱩᱱᱭᱟ ᱦᱟᱹᱴᱤᱧ ᱨᱮᱠᱚ ᱦᱟᱹᱴᱤᱧ ᱮᱫᱟ᱾ ᱛᱤᱱᱟᱹᱜ ᱦᱟᱹᱴᱤᱧ ᱨᱮ? ᱯᱩᱱᱭᱟ᱾ ᱛᱤᱱᱟᱹᱜ ᱦᱟᱹᱴᱤᱧ ᱨᱮ? ᱯᱩᱱᱭᱟ᱾ ᱯᱩᱱᱭᱟ᱾ ᱯᱩᱱᱭᱟ ᱨᱮ ᱢᱮᱱᱟᱜ ᱠᱟᱫᱟ ᱥᱤᱢᱯᱚᱞ᱾ Simple present tense. ᱴᱷᱤᱠ ᱜᱮᱭᱟ? ᱥᱤᱢᱯᱚᱞ ᱯᱨᱮᱡᱮᱱᱴ ᱵᱚᱱ ᱢᱮᱛᱟᱜ ᱠᱟᱱᱟ ᱥᱟᱫᱷᱟᱨᱚᱱ, ᱦᱮᱸ ᱥᱮ ᱵᱟᱝ? ᱯᱨᱮᱡᱮᱱᱴ ᱴᱮᱱᱥ, ᱴᱷᱤᱠ ᱜᱮᱭᱟ? ᱟᱫᱚ ᱱᱚᱣᱟ ᱫᱚ ᱩᱱᱟᱹᱜ ᱤᱭᱟᱹ ᱫᱚ ᱵᱟᱹᱧ ᱞᱟᱹᱭ ᱛᱟᱢᱟ, ᱮᱱ ᱨᱮᱦᱚᱸ ᱠᱷᱟᱹᱞᱤ ᱵᱩᱡᱷᱟᱹᱣ ᱯᱮ, ᱦᱮᱸ ᱥᱮ ᱵᱟᱝ? ᱮᱱᱦᱚᱸ ᱤᱧ ᱞᱟᱹᱭᱟᱫ ᱯᱮᱭᱟ ᱭᱟᱱᱤ ᱛᱤᱦᱤᱧ ᱨᱮᱭᱟᱜ ᱵᱚᱱ ᱜᱟᱞᱢᱟᱨᱟᱜ ᱠᱟᱱᱟ᱾ ᱛᱤᱥ ᱨᱮᱭᱟᱜ ᱵᱚᱱ ᱜᱟᱞᱢᱟᱨᱟᱜ ᱠᱟᱱᱟ? ᱛᱤᱦᱤᱧ᱾ ᱛᱤᱦᱤᱧ ᱨᱮᱭᱟᱜ ᱵᱚᱱ ᱜᱟᱞᱢᱟᱨᱟᱜ ᱠᱟᱱᱟ᱾ ᱟᱫᱚ ᱱᱚᱣᱟ ᱫᱚ ᱦᱤᱡᱩᱜ ᱠᱟᱱᱟ ᱟᱭ ᱜᱳ, ᱢᱤᱫᱴᱮᱡ ᱤᱭᱟᱹ ᱞᱮᱠᱟ ᱵᱚᱞᱮ ᱵᱚᱱ ᱢᱮᱱᱟ, ᱪᱮᱫ ᱞᱮᱠᱟ ᱵᱚᱞᱮ ᱤᱧ ᱪᱟᱞᱟᱜ ᱠᱟᱱᱟ, ᱦᱮᱸ ᱥᱮ ᱵᱟᱝ? ᱛᱚᱵᱮ ᱚᱱᱟ ᱫᱚᱵᱚᱱ ᱢᱮᱛᱟᱜᱼᱟ ᱤᱝᱞᱤᱥ ᱛᱮᱫᱚ ᱟᱭ ᱜᱳ᱾ ᱪᱮᱫ ᱵᱚᱱ ᱢᱮᱛᱟᱜᱼᱟ? ᱟᱭ ᱜᱳ᱾ ᱦᱮᱸ ᱥᱮ ᱵᱟᱝ? ᱚᱱᱟ ᱫᱚ ᱟᱹᱰᱤ ᱥᱟᱫᱷᱟᱨᱚᱱ ᱨᱮ, ᱤᱧ ᱪᱟᱞᱟᱜ ᱠᱟᱱᱟ, ᱟᱢ ᱪᱟᱞᱟᱜ ᱠᱟᱱᱟ, ᱡᱟᱦᱟᱸᱭ ᱜᱮ ᱪᱟᱞᱟᱜ ᱠᱟᱱᱟ᱾ ᱴᱷᱤᱠ ᱜᱮᱭᱟ? ᱟᱫᱚ ᱟᱵᱚ ᱤᱝᱞᱤᱥ ᱫᱚ ᱵᱟᱨ ᱨᱚᱠᱚᱢ ᱠᱚ ᱨᱚᱲᱟ᱾ ᱤᱝᱞᱤᱥ ᱫᱚ ᱪᱮᱫ ᱞᱮᱠᱟ ᱠᱚ ᱨᱚᱲᱟ? ᱢᱤᱫᱴᱮᱡ ᱫᱚᱠᱚ ᱢᱮᱛᱟᱜᱼᱟ, ᱚᱱᱟ ᱫᱚᱠᱚ ᱢᱮᱛᱟᱜᱼᱟ ᱥᱮ ᱤᱭᱟᱹ ᱵᱚᱞᱮ ᱪᱮᱫ ᱠᱚ ᱢᱮᱛᱟᱜᱼᱟ, ᱚᱱᱟ ᱫᱚ ᱢᱤᱫ ᱦᱚᱲ ᱜᱮ ᱠᱟᱹᱢᱤᱭᱟ᱾ ᱟᱨ ᱟᱵᱚ ᱥᱟᱱᱛᱟᱲ ᱦᱚᱯᱚᱱ ᱨᱮ ᱪᱮᱫ ᱞᱮᱠᱟ ᱵᱚᱱ ᱤᱭᱩᱡᱟ, ᱠᱟᱹᱢᱤᱭᱟ, ᱡᱮ ᱟᱵᱮᱱ ᱫᱚ ᱢᱤᱫᱴᱮᱱ ᱩᱱᱤ ᱟᱡᱷᱱᱟᱨ ᱢᱮ, ᱵᱟᱦᱧᱟᱨ ᱢᱮ, ᱜᱚᱜᱚ, ᱵᱟᱵᱟ, ᱚᱱᱮ ᱚᱱᱠᱟᱱ ᱠᱚ ᱴᱷᱮᱱ ᱵᱚᱱ ᱤᱭᱩᱡᱽ ᱮᱫᱟ ᱟᱵᱮᱱ᱾ ᱟᱨ ᱱᱚᱣᱟ ᱤᱝᱞᱤᱥ ᱨᱮᱫᱚ ᱚᱱᱠᱟ ᱫᱚ ᱵᱟᱝ, ᱚᱱᱟ ᱫᱚ ᱢᱤᱫᱴᱮᱡ ᱜᱮ, ᱠᱷᱟᱹᱞᱤ ᱟᱢ, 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 ᱠᱷᱟᱹᱞᱤ ᱤᱱᱠᱟ ᱤᱭᱩᱡᱚᱜᱼᱟ᱾ ᱟᱫᱚ ᱱᱚᱣᱟ ᱫᱚ, ᱱᱚᱣᱟ ᱢᱮᱱᱟᱜᱼᱟ ᱡᱮ ᱟᱭ, ᱱᱚᱣᱟ ᱫᱚ ᱯᱟᱨᱥᱚᱱ ᱠᱚ ᱢᱮᱛᱟᱜᱼᱟ, ᱛᱷᱟᱨᱰ ᱯᱟᱨᱥᱚᱱ, ᱚᱱᱟ ᱯᱟᱨᱥᱚᱱ ᱠᱚ ᱢᱮᱛᱟᱜᱼᱟ ᱤᱝᱞᱤᱥ ᱨᱮᱫᱚ ᱯᱟᱨᱥᱚᱱ᱾ ᱦᱮᱸ, ᱟᱫᱚ ᱚᱱᱟ ᱫᱚ ᱱᱚᱣᱟ ᱤᱭᱟᱹ ᱠᱟᱱᱟ, ᱚᱱᱟ ᱫᱚ ᱯᱷᱟᱨᱥᱴ ᱯᱟᱨᱥᱚᱱ ᱠᱟᱱᱟ, ᱚᱱᱟ ᱫᱚ ᱯᱷᱟᱨᱥᱴ ᱯᱟᱨᱥᱚᱱ ᱠᱟᱱᱟ, ᱯᱷᱟᱨᱥᱴ ᱯᱟᱨᱥᱚᱱ ᱥᱤᱝᱜᱩᱞᱟᱨ᱾ ᱚᱸᱰᱮ ᱫᱚ ᱟᱫᱚ ᱠᱚ ᱢᱮᱛᱟᱜᱼᱟ ᱪᱮᱫ ᱞᱮᱠᱟ ᱦᱟᱹᱴᱤᱧ ᱟᱠᱚ, ᱥᱤᱝᱜᱩᱞᱟᱨ, ᱴᱷᱤᱠ ᱜᱮᱭᱟ, ᱥᱤᱝᱜᱩᱞᱟᱨ᱾ ᱟᱨ ᱚᱱᱟ ᱠᱟᱛᱮ ᱯᱞᱩᱨᱟᱞ, ᱴᱷᱤᱠ ᱜᱮᱭᱟ, ᱚᱱᱟ ᱫᱚᱠᱚ ᱦᱟᱹᱴᱤᱧᱟ᱾ ᱢᱤᱫ ᱫᱚᱢ ᱛᱮ ᱵᱟᱠᱚ ᱨᱚᱲ ᱫᱟᱲᱮᱭᱟᱜᱼᱟ ᱤᱝᱞᱤᱥ ᱫᱚ᱾ ᱟᱵᱚ ᱫᱚᱵᱚ ᱨᱚᱲ ᱮᱫᱟ, ᱟᱵᱚᱣᱟᱜ ᱵᱷᱟᱥᱟ ᱠᱟᱱᱟ, ᱟᱵᱚ ᱫᱚ ᱡᱚᱱᱚᱢ ᱵᱷᱟᱥᱟ, ᱥᱚᱨᱚᱥ ᱵᱷᱟᱥᱟ, ᱡᱟᱹᱛᱤ ᱵᱷᱟᱥᱟ, ᱚᱱᱟ ᱫᱚ ᱟᱹᱰᱤ ᱟᱥᱟᱱ ᱜᱮᱭᱟ᱾ ᱟᱫᱚ ᱤᱝᱞᱤᱥ ᱫᱚ ᱢᱤᱫᱴᱮᱡ ᱯᱷᱚᱨᱢᱟᱞᱤᱴᱤ ᱢᱮᱱᱟᱜ ᱠᱟᱫᱟ, ᱢᱤᱫᱴᱮᱡ ᱱᱤᱭᱚᱢ ᱠᱟᱹᱱᱩᱱ ᱞᱮᱠᱟ ᱪᱟᱞᱟᱜ ᱠᱟᱱᱟ᱾ ᱟᱫᱚ ᱚᱱᱟ ᱠᱚ ᱢᱮᱛᱟᱜᱼᱟ ᱡᱮᱭᱥᱮ ᱠᱤ ᱱᱚᱜᱼᱚᱭ ᱟᱭ ᱜᱳ, ᱭᱟᱱᱤ ᱢᱤᱫ ᱦᱚᱲ᱾ ᱪᱮᱫ ᱦᱩᱭᱱᱟ? ᱟᱭ ᱜᱳ᱾ ᱟᱭ ᱜᱳ ᱭᱟᱱᱤ ᱢᱮ᱾ ᱦᱤᱱᱫᱤ ᱛᱮᱫᱚ ᱠᱚ ᱢᱮᱛᱟᱜᱼᱟ ᱪᱮᱫ? ᱢᱮ᱾ ᱟᱨ ᱦᱚᱲ ᱛᱮᱫᱚ? ᱤᱧ᱾ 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 ᱥᱮ ᱡᱩᱫᱤ ᱚᱱᱮ ᱩᱱᱠᱩ ᱢᱮᱱᱟ ᱵᱚᱠᱚᱢ ᱵᱟᱹᱦᱩ ᱟᱨ ᱩᱱᱠᱤᱱ ᱟᱡᱷᱱᱟᱨ ᱢᱮ ᱥᱮ ᱚᱱᱠᱟᱱ ᱴᱷᱮᱡ ᱠᱚ ᱢᱤᱞᱟᱹᱜ ᱠᱷᱟᱡ ᱫᱚ ᱢᱤᱫ ᱦᱚᱲ ᱨᱮᱱ ᱠᱟᱹᱢᱤ ᱨᱮᱦᱚᱸ ᱟᱵᱚ ᱵᱚ ᱨᱚᱲᱟ ᱟᱹᱞᱤᱧ᱾ ᱦᱮᱸ, ᱟᱹᱞᱤᱧ᱾ ᱚᱱᱠᱟ ᱜᱮᱛᱚ? ᱟᱹᱞᱤᱧ᱾ ᱟᱹᱞᱤᱧ᱾ ᱴᱷᱤᱠ ᱜᱮᱭᱟ? ᱵᱩᱡᱷᱟᱹᱣ ᱛᱚ? ᱦᱮᱸ᱾ ᱤᱝᱞᱤᱥ ᱫᱚᱠᱚ ᱢᱮᱛᱟᱜᱼᱟ ᱟᱭ᱾ ᱜᱳ ᱨᱮᱭᱟᱜ ᱢᱟᱱᱮ ᱫᱚ ᱦᱩᱭᱩᱜ ᱠᱟᱱᱟ ᱡᱟᱱᱟ᱾ ᱡᱟᱱᱟ᱾ ᱟᱭ ᱜᱳ᱾ ᱢᱮ, ᱟᱫᱚ ᱚᱸᱰᱮ ᱡᱟᱱᱟ ᱫᱚ ᱠᱚ ᱚᱞᱟ, ᱚᱸᱰᱮ ᱠᱚ ᱨᱚᱲᱟ ᱢᱮ ᱡᱟᱛᱟ ᱦᱩᱸ᱾ ᱪᱮᱫ ᱠᱚ ᱨᱚᱲᱟ? ᱢᱮ ᱡᱟᱛᱟ ᱦᱩᱸ᱾ ᱴᱷᱤᱠ ᱜᱮᱭᱟ? ᱚᱱᱟ ᱫᱚ ᱢᱤᱫ ᱦᱚᱲ ᱞᱟᱹᱜᱤᱫ ᱠᱟᱱᱟ᱾ ᱟᱨ ᱵᱟᱨ ᱦᱚᱲ, ᱦᱮᱸ, ᱚᱱᱟ ᱫᱚᱵᱚᱱ ᱢᱮᱛᱟᱜ ᱠᱟᱱᱟ, ᱦᱤᱱᱫᱤ ᱛᱮᱠᱚ ᱢᱮᱛᱟᱜᱼᱟ ᱢᱮ ᱡᱟᱛᱟ ᱦᱩᱸ, ᱤᱝᱞᱤᱥ ᱛᱮᱠᱚ ᱢᱮᱛᱟᱜᱼᱟ ᱢᱤᱫ ᱦᱚᱲ ᱞᱟᱹᱜᱤᱫ ᱟᱭ ᱜᱳ᱾ ᱟᱨ ᱦᱚᱲ ᱛᱮᱵᱚᱱ ᱢᱮᱱᱟ ᱤᱧ ᱪᱟᱞᱟᱜ ᱠᱟᱱᱟ᱾ ᱡᱩᱫᱤ ᱜᱟᱛᱮ ᱠᱚᱲᱟ ᱚᱱᱠᱟᱱ ᱦᱚᱲ ᱴᱷᱮᱱ ᱵᱚᱱ ᱛᱟᱦᱮᱱ ᱠᱷᱟᱡ ᱵᱚᱱ ᱢᱮᱱᱟ ᱤᱧ ᱪᱟᱞᱟᱜ ᱠᱟᱱᱟ᱾ ᱚᱸᱰᱮ ᱜᱮ ᱛᱷᱚᱲᱟ ᱞᱟᱹᱴᱩ ᱠᱟᱹᱴᱤᱡ ᱦᱚᱲ ᱵᱚᱱ ᱛᱟᱦᱮᱱ ᱠᱷᱟᱡ, ᱵᱟᱝ ᱡᱚᱴᱮᱫ ᱡᱟᱯᱟᱫᱚᱜ ᱦᱚᱲ ᱵᱚᱱ ᱛᱟᱦᱮᱱ ᱠᱷᱟᱡ ᱵᱚᱱ ᱢᱮᱱᱟ, "ᱟᱹᱞᱤᱧ ᱞᱤᱧ ᱪᱟᱞᱟᱜ ᱠᱟᱱᱟ᱾" ᱚᱠᱚᱭ ᱞᱤᱧ ᱪᱟᱞᱟᱜ ᱠᱟᱱᱟ? ᱟᱹᱞᱤᱧ ᱞᱤᱧ ᱪᱟᱞᱟᱜ ᱠᱟᱱᱟ᱾ ᱮᱱᱛᱮ ᱟᱵᱚᱣᱟᱜ ᱦᱚᱲ ᱦᱚᱯᱚᱱ ᱨᱮᱭᱟᱜ ᱢᱤᱫᱴᱮᱱ ᱥᱟᱹᱜᱟᱹᱭ ᱢᱮᱱᱟᱜ ᱟᱠᱟᱫ ᱛᱟᱵᱚᱱᱟ᱾ ᱚᱦᱚᱢ ᱢᱮᱱ ᱠᱮᱭᱟ ᱩᱱᱤ ᱵᱟᱦᱚᱧᱦᱟᱨ ᱢᱮ, ᱥᱮ ᱵᱟᱭ ᱦᱚᱧᱦᱟᱨ ᱢᱮ, ᱟᱡᱷᱱᱟᱨ ᱢᱮ, ᱥᱮ ᱦᱟᱱᱦᱟᱨ ᱢᱮ, ᱡᱮ ᱵᱚᱞᱮ ᱦᱮᱸᱫᱟ ᱜᱚ ᱪᱟᱞᱟᱜ ᱠᱟᱹᱱᱟᱹᱧ᱾ ᱟᱫᱚ ᱠᱚ ᱨᱚᱲ ᱫᱚᱠᱚ ᱨᱚᱲᱮᱫ ᱠᱟᱱ ᱜᱮᱭᱟ, ᱢᱮᱱᱠᱷᱟᱱ ᱚᱦᱚ ᱛᱚᱢ ᱢᱮᱱ ᱠᱮᱭᱟ᱾ ᱩᱱᱤ ᱟᱡᱷᱱᱟᱨ ᱢᱮ ᱛᱟᱦᱮᱱ ᱠᱷᱟᱡ ᱫᱚ ᱚᱦᱚ ᱛᱚᱢ ᱢᱮᱱ ᱠᱮᱭᱟ, "ᱦᱮᱸᱫᱟ ᱫᱤ ᱪᱟᱞᱟᱜ ᱠᱟᱹᱱᱟᱹᱧ", ᱚᱱᱟ ᱛᱚᱢ ᱢᱮᱱᱟ, "ᱦᱮᱸᱫᱟ ᱫᱤ ᱪᱟᱞᱟᱜ ᱠᱟᱱᱟᱞᱮ", ᱦᱮᱸ ᱥᱮ ᱵᱟᱝ? ᱦᱮᱸ᱾ ᱪᱟᱞᱟᱜ ᱠᱟᱱᱟ, ᱚᱱᱮ ᱚᱱᱠᱟ ᱜᱮ ᱱᱚᱣᱟ ᱦᱚᱸ᱾ ᱟᱫᱚ ᱱᱚᱰᱮ ᱡᱟᱦᱟᱱᱟᱜ ᱢᱩᱥᱠᱤᱞ? ᱟᱯᱮ ᱞᱟᱹᱭ ᱯᱮ᱾ ᱱᱚᱰᱮ ᱯᱮ ᱵᱩᱡᱷᱟᱹᱣ ᱠᱮᱫᱟ ᱛᱚ? ᱦᱮᱸ᱾ ᱯᱷᱟᱨᱥᱴ ᱯᱟᱨᱥᱚᱱ ᱥᱤᱝᱜᱩᱞᱟᱨ᱾ ᱦᱮᱸ᱾ ᱱᱚᱣᱟ ᱫᱚ ᱤᱝᱞᱤᱥ ᱨᱮ ᱠᱟᱱᱟ, ᱢᱟᱱᱮ ᱮᱦᱚᱵ ᱦᱚᱲ, ᱮᱦᱚᱵ ᱡᱟᱭᱜᱟ ᱨᱮ ᱢᱤᱫ ᱦᱚᱲ ᱞᱟᱹᱜᱤᱫ ᱠᱟᱹᱢᱤ᱾ ᱟᱫᱚ ᱚᱱᱟ ᱨᱮᱭᱟᱜ ᱯᱞᱩᱨᱟᱞ ᱠᱚ ᱢᱮᱛᱟᱜ ᱠᱟᱱᱟ, ᱢᱤᱫ ᱦᱚᱲ ᱞᱟᱹᱜᱤᱫ ᱫᱚ ᱣᱤ᱾ ᱪᱮᱫ ᱠᱚ ᱢᱮᱛᱟᱜ ᱠᱟᱱᱟ? ᱣᱤ᱾ ᱟᱨ ᱦᱤᱱᱫᱤ ᱛᱮᱫᱚ ᱠᱚ ᱢᱮᱛᱟᱜ ᱠᱟᱱᱟ ᱦᱟᱢ ᱞᱳᱜ᱾ ᱦᱟᱢ ᱞᱳᱜ᱾ ᱦᱤᱱᱫᱤ ᱛᱮ ᱪᱮᱫ ᱠᱚ ᱢᱮᱛᱟᱜ ᱠᱟᱱᱟ? ᱦᱟᱢ ᱞᱳᱜ᱾ ᱜᱳ ᱨᱮᱭᱟᱜ ᱦᱚᱸ ᱚᱱᱠᱟ ᱜᱮ ᱦᱩᱭᱩᱜᱼᱟ, ᱱᱤᱭᱟᱹ ᱥᱟᱶ ᱫᱚ ᱣᱤ ᱜᱳ, ᱱᱚᱣᱟ ᱫᱚ ᱵᱷᱟᱨᱵ ᱣᱟᱱ᱾ ᱪᱮᱫ ᱠᱚ ᱢᱮᱛᱟᱜᱼᱟ ᱱᱚᱣᱟ ᱫᱚ? ᱵᱷᱟᱨᱵ ᱣᱟᱱ᱾ ᱱᱚᱣᱟ ᱦᱚᱸ ᱵᱷᱟᱨᱵ ᱣᱟᱱ, ᱴᱷᱤᱠ ᱜᱮᱭᱟ? ᱱᱚᱣᱟ ᱫᱚ ᱵᱷᱟᱨᱵ ᱣᱟᱱ, ᱱᱚᱣᱟ ᱦᱚᱸ ᱵᱷᱟᱨᱵ ᱣᱟᱱ᱾ ᱟᱫᱚ ᱱᱚᱰᱮ ᱫᱚᱠᱚ ᱢᱮᱛᱟᱜ ᱠᱟᱱᱟ ᱦᱟᱢ ᱞᱳᱜ, ᱭᱟᱱᱤ ᱟᱭᱢᱟ ᱦᱚᱲ, ᱟᱭᱢᱟ ᱦᱚᱲ, ᱴᱷᱤᱠ ᱜᱮᱭᱟ? ᱟᱨ ᱱᱚᱰᱮ ᱫᱚᱵᱚᱱ ᱢᱮᱱᱟ ᱟᱵᱚ ᱥᱮ ᱟᱞᱮ, ᱦᱮᱸ ᱥᱮ ᱵᱟᱝ? ᱦᱚᱲ ᱫᱚ ᱪᱮᱫ ᱵᱚᱱ ᱢᱮᱛᱟᱜᱼᱟ? ᱟᱵᱚ, ᱟᱞᱮ, ᱦᱮᱸ ᱥᱮ ᱵᱟᱝ? ᱟᱯᱮ ᱫᱚ ᱱᱚᱰᱮ ᱫᱚ ᱟᱵᱚ, ᱟᱞᱮ, ᱦᱮᱸ ᱥᱮ ᱵᱟᱝ? ᱦᱩᱭᱱᱟ? ᱧᱮᱞ ᱴᱷᱤᱠᱮᱜᱼᱟ ᱯᱮ, ᱵᱩᱡᱷᱟᱹᱜ ᱠᱟᱱᱟ ᱯᱮ ᱱᱚᱣᱟ ᱚᱞ ᱠᱚ? ᱟᱵᱚ, ᱟᱞᱮ, ᱱᱚᱣᱟ ᱠᱟᱱ ᱜᱮᱭᱟ ᱢᱤᱫᱴᱟᱝ ᱟᱵᱚ, ᱟᱞᱮ᱾ ᱦᱩᱭᱱᱟ? ᱡᱮᱭᱥᱮ ᱟᱞᱮ ᱞᱮ ᱪᱟᱞᱟᱜ ᱠᱟᱱᱟ, ᱱᱚᱣᱟ ᱫᱚ ᱪᱟᱞᱟᱜ ᱠᱟᱱᱟ, ᱟᱞᱮ ᱞᱮ ᱪᱟᱞᱟᱜ ᱠᱟᱱᱟ᱾ ᱢᱟ, ᱦᱮᱸ, ᱟᱞᱮ ᱞᱮ ᱪᱟᱞᱟᱜ ᱠᱟᱱᱟ, ᱦᱮᱸ ᱥᱮ ᱵᱟᱝ? ᱪᱟᱞᱟᱜ ᱠᱟᱱ᱾ ᱪᱟᱞᱟᱜ ᱠᱟᱱ, ᱦᱮᱸ ᱥᱮ ᱵᱟᱝ? ᱠᱟᱱᱟ ᱥᱮ ᱠᱟᱱ, ᱦᱮᱸ ᱥᱮ ᱵᱟᱝ? ᱦᱮᱸ᱾ ᱴᱷᱤᱠ ᱜᱮᱭᱟ, ᱪᱟᱞᱟᱜ ᱠᱟᱱᱟ᱾ ᱦᱩᱭᱱᱟ? ᱦᱮᱸ᱾ ᱯᱩᱨᱟᱹ ᱢᱚᱡᱽ ᱯᱮ ᱵᱩᱡᱷᱟᱹᱣ ᱠᱮᱫᱟ ᱛᱚ? ᱦᱮᱸ᱾ ᱴᱷᱤᱠ ᱜᱮᱭᱟ, ᱛᱚᱵᱮ ᱤᱱᱟᱹ ᱠᱟᱛᱮ ᱫᱚ ᱤᱝᱞᱤᱥ ᱛᱮᱫᱚ ᱛᱟᱦᱮᱸ᱾ ᱟᱨ ᱱᱤᱭᱟᱹ ᱜᱮ ᱢᱮᱱᱟᱜᱼᱟ, ᱦᱮᱸ? ᱱᱤᱭᱟᱹ ᱨᱮ ᱡᱚᱛᱚ ᱞᱮᱠᱟᱱ ᱱᱤᱭᱟᱹ, ᱚᱠᱟᱴᱟᱜ ᱱᱤᱭᱟᱹ ᱦᱟᱸᱜ ᱯᱮ ᱫᱤᱥᱟᱹᱭᱟ, ᱱᱚᱣᱟ ᱫᱚ ᱯᱷᱟᱨᱥᱴ ᱯᱟᱨᱥᱚᱱ ᱥᱤᱝᱜᱩᱞᱟᱨ ᱠᱟᱱᱟ, ᱦᱮᱸ ᱥᱮ ᱵᱟᱝ? ᱤᱱᱟᱹ ᱛᱟᱭᱚᱢ ᱥᱮᱠᱮᱱᱰ ᱯᱟᱨᱥᱚᱱ, ᱥᱮᱠᱮᱱᱰ ᱯᱟᱨᱥᱚᱱ, ᱴᱷᱤᱠ ᱜᱮᱭᱟ? ᱥᱮᱠᱮᱱᱰ ᱯᱟᱨᱥᱚᱱ ᱫᱚ ᱤᱝᱞᱤᱥ ᱛᱮᱵᱚᱱ ᱢᱮᱛᱟ ᱠᱚᱣᱟ ᱭᱩ, ᱩᱫᱩᱜ ᱠᱚᱣᱟ ᱵᱚᱱ ᱩᱱᱤ, ᱭᱟᱱᱤ ᱢᱤᱫ ᱦᱚᱲ, ᱭᱟᱱᱤ ᱭᱩ᱾ ᱴᱷᱤᱠ ᱜᱮᱭᱟ? ᱟᱨ ᱦᱤᱱᱫᱤ ᱛᱮᱫᱚ ᱛᱩᱢ ᱥᱮ ᱟᱯ ᱵᱚᱱ ᱥᱚᱢᱵᱳᱫᱷᱤᱛ ᱛᱟᱠᱚᱣᱟ᱾ ᱮᱱᱛᱮ ᱟᱵᱚ ᱵᱷᱟᱨᱚᱛ ᱨᱮᱫᱚ ᱭᱩ, ᱭᱩ ᱫᱚ ᱵᱚᱞᱮ ᱢᱮᱱᱟᱜᱼᱟ, ᱢᱤᱫᱴᱮᱡ ᱠᱟᱹᱴᱤᱡ ᱠᱚ ᱫᱚᱵᱚᱱ ᱢᱮᱛᱟ ᱠᱚᱣᱟ ᱛᱩᱢ, ᱟᱨ ᱞᱟᱹᱴᱩ ᱠᱚ ᱫᱚᱵᱚᱱ ᱢᱮᱛᱟ ᱠᱚᱣᱟ ᱟᱯ᱾ ᱟᱨ ᱡᱩᱫᱤ ᱥᱟᱹᱵᱷᱭᱚ ᱧᱚᱜ ᱦᱚᱲ ᱠᱟᱱᱟᱭ, ᱛᱷᱚᱲᱟ ᱯᱟᱲᱦᱟᱣ ᱞᱮᱠᱷᱟ, ᱚᱞᱚᱜ ᱯᱟᱲᱦᱟᱜ ᱦᱚᱲ ᱠᱟᱱᱟᱭ, ᱩᱱᱤ ᱫᱚ ᱡᱚᱛᱚ ᱜᱮ ᱡᱩᱫᱤ ᱢᱚᱡᱽ ᱦᱩᱫᱤᱥ ᱢᱮᱱᱟᱜ ᱛᱟᱭ ᱠᱷᱟᱡ, ᱟᱡ ᱠᱚ ᱠᱟᱹᱴᱤᱡ ᱦᱚᱸᱭ ᱢᱮᱛᱟ ᱠᱚᱣᱟ ᱪᱮᱫ? ᱟᱯ ᱜᱮ᱾ ᱦᱮᱸ ᱥᱮ ᱵᱟᱝ? ᱚᱱᱠᱟ ᱠᱚ ᱥᱚᱢᱵᱳᱫᱷᱤᱛ ᱠᱚᱣᱟ᱾ ᱟᱫᱚ ᱚᱱᱟᱛᱮ ᱤᱝᱞᱤᱥ ᱛᱮᱠᱚ ᱢᱮᱛᱟᱜᱼᱟ ᱭᱩ, ᱭᱟᱱᱤ ᱢᱤᱫ ᱦᱚᱲ ᱞᱟᱹᱜᱤᱫ᱾ ᱭᱩ ᱜᱳ, ᱭᱟᱱᱤ ᱛᱩᱢ ᱟᱯ᱾ ᱦᱮᱸ ᱥᱮ ᱵᱟᱝ? ᱱᱚᱣᱟ ᱫᱚ ᱢᱤᱫᱴᱮᱡ ᱚᱨᱰᱟᱨ ᱮᱢᱟᱭ ᱠᱟᱱᱟ, ᱟᱫᱮᱥ ᱮᱢᱟᱭ ᱠᱟᱱᱟ, ᱫᱩ ᱪᱟᱞᱟᱜ ᱢᱮ, ᱭᱩ ᱜᱳ, ᱭᱩ ᱣᱟᱨᱠ᱾ ᱴᱷᱤᱠ ᱜᱮᱭᱟ? ᱟᱫᱚ ᱠᱩᱨᱩᱢᱩᱴᱩᱭ ᱛᱟᱵᱚᱱᱟ, ᱛᱮᱦᱮᱧ ᱫᱚ ᱵᱟᱝ, ᱜᱟᱯᱟᱣᱟᱜ ᱠᱞᱟᱥ ᱠᱷᱚᱡ ᱫᱚ ᱡᱮ ᱵᱷᱳᱠᱟᱵᱩᱞᱟᱨᱤ ᱦᱩᱭ ᱛᱟᱵᱚᱱᱟ᱾ ᱪᱮᱫ ᱯᱮ ᱢᱮᱱᱫᱟ? ᱵᱷᱳᱠᱟᱵᱩᱞᱟᱨᱤ ᱠᱚ ᱢᱮᱛᱟᱜᱼᱟ ᱣᱟᱨᱰ ᱢᱤᱱᱤᱝ, ᱵᱟᱨ ᱵᱟᱨ ᱣᱟᱨᱰ ᱦᱚᱸ ᱢᱮᱱᱟᱜ ᱠᱟᱫᱟ᱾ ᱪᱮᱫ ᱞᱮᱠᱟ? ᱡᱮᱭᱥᱮ ᱠᱤ ᱱᱚᱜᱼᱚᱭ ᱱᱚᱰᱮ ᱫᱚᱵᱚᱱ ᱤᱭᱩᱡᱟᱜ ᱠᱟᱱᱟ ᱢᱤᱫᱴᱮᱱ ᱜᱮ, ᱱᱚᱣᱟ ᱫᱚ ᱦᱩᱭᱱᱟ ᱵᱟᱨ ᱣᱟᱨᱰ, ᱭᱟᱱᱤ ᱢᱤᱫ, ᱱᱚᱛᱮ ᱧᱮᱞ ᱜᱮᱭᱟ? ᱱᱚᱛᱮ ᱧᱮᱞ ᱜᱮᱭᱟ ᱥᱮ ᱵᱟᱝ? ᱚᱱᱟ ᱠᱷᱚᱱ ᱪᱮᱛᱟᱱ ᱧᱮᱞᱚᱜ ᱠᱟᱱᱟ᱾ ᱱᱚᱰᱮ? ᱦᱮᱸ, ᱚᱱᱟ ᱠᱷᱚᱱ ᱞᱟᱛᱟᱨ ᱫᱚ ᱱᱚᱰᱮ ᱠᱟᱱᱟ ᱢᱩᱪᱟᱹᱫ, ᱦᱮᱸ? ᱢᱮᱱᱟᱜᱼᱟ ᱞᱟᱛᱟᱨ ᱨᱮ᱾ ᱱᱚᱰᱮ? ᱞᱟᱛᱟᱨ ᱧᱚᱜ? ᱟᱨᱦᱚᱸ ᱞᱟᱛᱟᱨ ᱧᱚᱜ᱾ ᱦᱮᱸ᱾ ᱟᱪᱪᱷᱟ, ᱴᱷᱤᱠ ᱜᱮᱭᱟ, ᱦᱮᱸ᱾ ᱴᱷᱤᱠ ᱜᱮᱭᱟ ᱛᱚᱵᱮ᱾ ᱱᱚᱣᱟ ᱦᱚᱸ, ᱚᱱᱟ ᱠᱚ ᱢᱮᱛᱟᱜᱼᱟ ᱵᱷᱟᱨᱵ 1, ᱵᱷᱟᱨᱵ 2, ᱵᱷᱟᱨᱵ 3, ᱵᱷᱟᱨᱵ 4, ᱵᱷᱟᱨᱵ 5᱾ ᱴᱷᱤᱠ ᱜᱮᱭᱟ? ᱟᱫᱚ ᱵᱷᱟᱨᱵ ᱨᱮᱫᱚ ᱦᱩᱭᱱᱟ ᱵᱷᱟᱨᱵ 1, ᱱᱚᱣᱟ ᱜᱳ ᱨᱮᱭᱟᱜ ᱤᱧ ᱞᱟᱹᱭ ᱞᱟᱹᱜᱤᱫ ᱛᱮᱦᱮᱧ ᱫᱚ᱾ ᱱᱚᱣᱟᱴᱟᱜ, ᱦᱮᱸ? ᱱᱚᱣᱟ ᱵᱷᱟᱨᱵ 1 ᱨᱮᱫᱚ ᱦᱩᱭᱩᱜ ᱠᱟᱱᱟ ᱜᱳ᱾ ᱵᱷᱟᱨᱵ 2 ᱨᱮᱫᱚ ᱠᱚ ᱚᱞᱟ, 2 ᱨᱮᱫᱚ ᱚᱱᱟ ᱨᱮ ᱯᱟᱥᱴ ᱴᱮᱱᱥ, ᱭᱟᱱᱤ ᱯᱟᱥᱴ ᱤᱭᱟᱨ ᱠᱚ ᱚᱞᱟ, ᱯᱟᱥᱴ ᱴᱮᱱᱥ ᱞᱮᱠᱟ ᱤᱭᱟᱹ, ᱚᱱᱟ ᱫᱚᱠᱚ ᱢᱮᱛᱟᱜᱼᱟ ᱣᱮᱱᱴ᱾ ᱪᱮᱫ ᱠᱚ ᱢᱮᱛᱟᱜᱼᱟ? ᱣᱮᱱᱴ᱾ ᱴᱷᱤᱠ ᱜᱮᱭᱟ? ᱵᱷᱟᱨᱵ 3, ᱵᱷᱟᱨᱵ 3 ᱫᱚᱠᱚ ᱢᱮᱛᱟᱜᱼᱟ ᱜᱚᱱ᱾ ᱪᱮᱫ ᱠᱚ ᱢᱮᱛᱟᱜᱼᱟ? ᱵᱷᱟᱨᱵ 3 ᱫᱚᱠᱚ ᱢᱮᱛᱟᱜᱼᱟ ᱜᱚᱱ᱾ ᱦᱩᱭᱱᱟ? ᱟᱨ ᱵᱷᱟᱨᱵ 4, ᱵᱷᱟᱨᱵ 4 ᱫᱚ ᱵᱟᱨ ᱨᱚᱠᱚᱢ ᱛᱮᱠᱚ ᱞᱟᱹᱭ ᱵᱚᱱᱟ ᱟᱭᱢᱟ ᱡᱟᱭᱜᱟ ᱨᱮ, ᱟᱭᱢᱟ ᱟᱭᱢᱟ᱾ ᱢᱤᱫᱴᱮᱡ ᱫᱚᱠᱚ ᱚᱞᱟ ᱪᱮᱫ ᱞᱮᱠᱟ? ᱚᱱᱟ ᱵᱷᱟᱨᱵ 1, ᱵᱷᱟᱨᱵ 1 ᱞᱟᱛᱟᱨ ᱠᱚ ᱚᱞᱟ᱾ ᱦᱮᱸ, ᱫᱤᱥᱟᱹᱭ ᱯᱮ, ᱱᱚᱣᱟ ᱥᱤᱫᱷᱟᱹ ᱨᱮᱫᱚ ᱵᱟᱝ, ᱞᱟᱛᱟᱨ ᱠᱚ ᱚᱞᱟ᱾ ᱞᱟᱛᱟᱨ, ᱞᱟᱛᱟᱨ ᱜᱮ 1, 1, ᱦᱮᱸ, ᱴᱷᱤᱠ ᱜᱮᱭᱟ᱾ 1 ᱠᱚ ᱚᱞᱟ, ᱱᱚᱝᱠᱟ ᱜᱮ ᱵᱷᱟᱨᱵ 3, ᱚᱱᱟ ᱫᱚᱠᱚ ᱢᱮᱛᱟᱜᱼᱟ ᱵᱷᱟᱨᱵ ᱵᱷᱟᱨᱵ 4 ᱵᱚᱞᱮ᱾ ᱱᱚᱣᱟ ᱫᱚ ᱤᱭᱟᱹ, ᱱᱚᱣᱟ ᱥᱩᱛᱨᱚ ᱠᱚ ᱵᱮᱠᱷᱟᱣᱟ᱾ ᱱᱚᱣᱟ ᱥᱩᱛᱨᱚ ᱠᱟᱱᱟ ᱢᱤᱫ ᱦᱤᱥᱟᱹᱵ ᱛᱮ, ᱦᱮᱸ᱾ ᱱᱚᱣᱟ ᱵᱷᱟᱨᱵ 1 ᱯᱞᱟᱥ ING᱾ ᱪᱮᱫ ᱠᱚ ᱚᱞᱟ? ING᱾ ᱵᱷᱟᱨᱵ 1 ᱯᱞᱟᱥ 1 NG᱾ ᱴᱷᱤᱠ ᱜᱮᱭᱟ, ING᱾ ᱭᱟᱱᱤ GOING᱾ ᱪᱮᱫ ᱚᱱᱟ ᱠᱚ ᱢᱮᱛᱟᱜᱼᱟ? ᱜᱳᱭᱤᱝ᱾ ᱴᱷᱤᱠ ᱜᱮᱭᱟ? ᱟᱨ ᱤᱱᱟᱹ ᱠᱟᱛᱮ ᱠᱚ ᱢᱮᱛᱟᱜᱼᱟ ᱵᱷᱟᱨᱵ 5᱾ ᱵᱷᱟᱨᱵ 5 ᱠᱚ ᱢᱮᱛᱟᱜᱼᱟ, ᱵᱷᱟᱨᱵ 5 ᱨᱮᱭᱟᱜ ᱦᱚᱸ ᱚᱱᱟ ᱨᱮᱭᱟᱜ ᱢᱤᱫᱴᱮᱱ ᱯᱷᱚᱨᱢᱩᱞᱟ ᱠᱚ ᱵᱮᱠᱷᱟ ᱟᱹᱜᱩ ᱠᱮᱫᱟ ᱡᱮ ᱵᱷᱟᱨᱵ 1 ᱦᱩᱭᱱᱟ? ᱡᱳᱲ ES ᱥᱮ S, ᱭᱟᱱᱤ ᱱᱚᱰᱮ ᱫᱚ ᱦᱩᱭᱩᱜᱼᱟ GOES᱾ ᱱᱚᱰᱮ ᱜᱮᱛᱚ ᱧᱮᱞᱚᱜ ᱠᱟᱱ ᱜᱮᱭᱟ? ᱦᱮᱸ? ᱧᱮᱞᱚᱜ ᱠᱟᱱ ᱜᱮᱭᱟ᱾ ᱴᱷᱤᱠ ᱜᱮᱭᱟ, ᱵᱩᱡᱷᱟᱹᱣ ᱠᱮᱫᱟ ᱯᱮ ᱛᱚ? ᱟᱫᱚ ᱠᱩᱨᱩᱢᱩᱴᱩᱭ ᱛᱟᱵᱚᱱᱟ ᱜᱟᱯᱟᱣᱟᱜ ᱠᱞᱟᱥ ᱠᱷᱚᱡ ᱫᱚ ᱡᱮ ᱱᱚᱣᱟ ᱠᱚᱦᱚᱸ ᱱᱚᱝᱠᱟ ᱫᱤᱱᱟᱹᱢ ᱦᱤᱞᱳᱜ ᱠᱚᱢ ᱥᱮ ᱠᱚᱢ ᱯᱟᱸᱪᱴᱤ ᱠᱟᱛᱮ ᱵᱚᱱ ᱧᱮᱞᱟ᱾ ᱴᱷᱤᱠᱚᱜ ᱜᱮᱭᱟ ᱛᱚ? ᱦᱮᱸ᱾ ᱯᱟᱸᱪᱴᱤ ᱠᱟᱛᱮ᱾ ᱦᱮᱸ᱾ ᱵᱚᱞᱮ ᱚᱱᱟ 1, 2, 3, 4, 5, ᱚᱱᱟ ᱦᱤᱱᱫᱤ ᱛᱮᱦᱚᱸᱧ ᱚᱞ ᱟᱹᱜᱩᱭ ᱛᱟᱵᱚᱱᱟ᱾ ᱦᱮᱸ ᱛᱚ᱾ ᱦᱤᱱᱫᱤ ᱫᱚ ᱦᱤᱱᱫᱤ ᱛᱮᱦᱚᱸᱧ ᱚᱞ ᱟᱹᱜᱩᱭᱟ, ᱦᱮᱸ᱾ ᱟᱨ ᱥᱟᱱᱛᱟᱲ ᱛᱮᱦᱚᱸᱧ ᱞᱟᱹᱭ ᱟᱵᱚᱱᱟ᱾ ᱟᱨ ᱱᱚᱣᱟ ᱯᱟᱸᱪᱴᱤ ᱢᱮᱱᱟᱜ ᱠᱟᱜ ᱱᱚᱝᱠᱟ, ᱦᱮᱸ ᱛᱚ᱾ ᱱᱚᱣᱟ ᱵᱷᱟᱨᱵ ᱯᱷᱚᱨᱢ, ᱦᱮᱸ ᱛᱚ᱾ ᱚᱱᱟ ᱯᱟᱸᱪᱴᱤ ᱦᱚᱸᱧ ᱟᱹᱜᱩᱭᱟ᱾ ᱦᱮᱸ᱾ ᱴᱷᱤᱠ ᱜᱮᱭᱟ ᱛᱚ? ᱦᱮᱸ, ᱦᱮᱸ, ᱦᱮᱸ᱾ ᱟᱨ ᱡᱮᱢᱚᱱ ᱟᱵᱚ ᱵᱚᱱ ᱪᱮᱫᱟ ᱵᱚᱞᱮ ᱟᱵᱚᱣᱟᱜ ᱠᱚᱢᱤᱭᱩᱱᱤᱠᱮᱴ ᱵᱷᱟᱥᱟ ᱠᱟᱱᱟ, ᱩᱥᱟᱹᱨᱟ ᱵᱚᱱ ᱪᱮᱫᱟ, ᱤᱧᱟᱹᱜ ᱟᱥᱚᱜ ᱠᱟᱹᱱᱟᱹᱧ᱾ ᱦᱮᱸ᱾ ᱴᱷᱤᱠ ᱜᱮᱭᱟ ᱛᱚ? ᱦᱮᱸ᱾ ᱟᱫᱚ ᱚᱱᱟᱛᱤᱧ ᱢᱮᱱᱫᱟ, ᱱᱚᱣᱟ ᱠᱚ ᱥᱟᱱᱟᱢ ᱜᱮ ᱟᱹᱜᱩᱭ ᱛᱟᱵᱚᱱᱟ᱾ ᱦᱮᱸ ᱛᱚ, ᱴᱷᱤᱠ᱾ ᱟᱨ ᱵᱚᱱ ᱪᱮᱫᱟ, ᱟᱨ ᱵᱚᱱ ᱪᱮᱫ ᱟᱠᱚ ᱟᱵᱚᱨᱮᱱ ᱵᱚᱭᱦᱟ ᱠᱚ᱾ ᱦᱮᱸ᱾ ᱱᱚᱣᱟ ᱚᱱᱞᱟᱭᱤᱱ ᱢᱟᱫᱽᱫᱷᱚᱢ ᱛᱮ᱾ ᱦᱮᱸ᱾ ᱟᱨ ᱡᱩᱫᱤᱧ ᱠᱩᱨᱩᱢᱩᱴᱩᱭᱟ, ᱡᱩᱫᱤ ᱛᱷᱚᱲᱟ ᱢᱳᱵᱟᱭᱤᱞ ᱨᱮ ᱯᱨᱚᱵᱞᱮᱢ ᱢᱮᱱᱟᱜ ᱠᱟᱫᱟ, ᱵᱟᱝᱠᱷᱟᱱ ᱰᱟᱭᱨᱮᱠᱴ ᱤᱧ ᱞᱟᱭᱤᱵᱷ ᱛᱟᱵᱚᱱᱟ, ᱧᱮᱞ ᱯᱮ᱾ ᱵᱟᱝᱠᱷᱟᱡ ᱱᱚᱣᱟ ᱛᱤᱧ ᱞᱟᱭᱤᱵᱷ ᱛᱟᱵᱚᱱᱟ᱾ ᱮᱱᱛᱮᱫ ᱱᱤᱭᱟᱹ ᱫᱚ ᱢᱤᱫᱴᱮᱡ ᱥᱚᱢᱚᱭ ᱠᱟᱱᱟ, ᱱᱤᱭᱟᱹ ᱥᱚᱢᱚᱭ ᱨᱮ ᱢᱟᱱ ᱠᱮ ᱪᱚᱞᱚ 8:15 ᱥᱮ 8:30 ᱠᱷᱚᱱᱤᱧ ᱞᱟᱭᱤᱵᱷ ᱛᱟᱵᱚᱱᱟ᱾ ᱦᱮᱸ᱾ ᱞᱟᱭᱤᱵᱷ ᱨᱮᱭᱟᱜ ᱫᱚ ᱱᱤᱭᱟᱹ ᱯᱷᱟᱭᱫᱟ ᱢᱮᱱᱟᱜᱼᱟ ᱡᱮ ᱱᱤᱭᱟᱹ ᱠᱚ ᱚᱠᱛᱮ ᱫᱚ ᱟᱵᱚ ᱦᱚᱲ ᱦᱚᱯᱚᱱ ᱵᱚᱭᱦᱟ ᱠᱟᱹᱢᱤ ᱠᱷᱚᱡ ᱠᱚ ᱦᱤᱡᱩᱜᱼᱟ ᱥᱮ ᱠᱷᱮᱞᱳᱰ ᱡᱟᱦᱟᱸ ᱠᱚ ᱦᱤᱡᱩᱜᱼᱟ, ᱦᱮᱸ᱾ ᱢᱤᱫ ᱥᱚᱢᱚᱭ ᱛᱟᱦᱮᱱ ᱛᱟᱠᱚ ᱠᱷᱟᱡ ᱧᱮᱞ ᱨᱮ ᱩᱱᱠᱩ ᱨᱟᱹᱥᱠᱟᱹ ᱠᱚ ᱟᱹᱭᱠᱟᱹᱣᱟ᱾ ᱦᱮᱸ᱾ ᱟᱨ ᱰᱟᱞᱟᱣᱟ ᱢᱤᱫ ᱫᱤᱱ ᱦᱟᱱᱟ ᱦᱤᱞᱳᱜ ᱱᱚᱣᱟ ᱦᱤᱞᱳᱜ᱾ ᱟᱫᱚ ᱤᱧᱟᱹᱜ ᱱᱚᱰᱮ ᱪᱮᱫ ᱞᱮᱠᱟ ᱛᱮ ᱱᱮᱴᱣᱟᱨᱠ ᱯᱨᱚᱵᱞᱮᱢ ᱠᱟᱱᱟ, ᱥᱟᱨᱵᱷᱟᱨ ᱠᱚ ᱪᱮᱫ ᱞᱮᱠᱟᱭᱮᱫ ᱠᱟᱱᱟ, ᱟᱨ ᱵᱟᱝᱠᱷᱟᱱ ᱤᱧ ᱠᱩᱨᱩᱢᱩᱴᱩᱭᱟ ᱡᱮ ᱟᱯᱮ ᱚᱱᱞᱟᱭᱤᱱ ᱠᱷᱚᱱ ᱢᱤᱫᱴᱮᱱ ᱱᱮᱦᱚᱨ ᱛᱟᱦᱮᱱᱟ, ᱛᱷᱚᱲᱟ ᱵᱷᱚᱭᱮᱥ ᱤᱭᱟᱹ ᱧᱚᱜᱚᱜᱼᱟ, ᱮᱱᱛᱮ ᱟᱹᱰᱤ ᱢᱟᱨᱟᱝ ᱞᱟᱹᱴᱩ ᱚᱲᱟᱜ ᱠᱟᱱᱟ᱾ ᱟᱫᱚ ᱛᱷᱚᱲᱟ ᱜᱩᱸᱫᱽᱨᱟ ᱧᱚᱜᱚᱜᱼᱟ, ᱢᱮᱱᱠᱷᱟᱱ ᱠᱩᱨᱩᱢᱩᱴᱩ ᱫᱚ ᱱᱤᱭᱟᱹ ᱛᱟᱦᱮᱱᱟ ᱡᱮ ᱵᱚᱞᱮ ᱯᱩᱨᱟᱹ ᱥᱟᱯᱷᱟᱭ ᱨᱚᱲ ᱨᱮ᱾ ᱟᱨ ᱚᱠᱟ ᱠᱚ ᱡᱩᱫᱤ ᱥᱯᱤᱰ ᱤᱧ ᱨᱚᱲ ᱠᱷᱟᱡ, ᱥᱟᱢᱱᱮ ᱨᱮ ᱢᱮᱱᱟᱜ ᱠᱟᱜ ᱠᱚᱣᱟ ᱩᱱᱠᱩ ᱚᱯᱷᱞᱟᱭᱤᱱ ᱨᱮ ᱵᱚᱭᱦᱟ ᱠᱚ, ᱚᱱᱠᱟ ᱠᱚ ᱞᱟᱹᱭᱟᱹᱧᱟᱹ᱾ ᱟᱯᱮ ᱦᱚᱸ ᱞᱟᱹᱭᱟᱹᱧ ᱯᱮ ᱡᱮ ᱵᱚᱞᱮ ᱟᱹᱰᱤ ᱥᱯᱤᱰ ᱮᱢ ᱨᱚᱲ ᱫᱟ᱾ ᱴᱷᱤᱠ᱾ ᱴᱷᱤᱠ ᱜᱮᱭᱟ? ᱴᱷᱤᱠ᱾ ᱚᱱᱟ ᱯᱮ ᱞᱟᱹᱭᱟᱹᱧᱟ, ᱮᱱᱛᱮ ᱟᱵᱚ ᱫᱚᱵᱚᱱ ᱜᱟᱞᱢᱟᱨᱟᱜ ᱠᱟᱱᱟ ᱴᱷᱤᱠ ᱜᱮ, ᱢᱮᱱᱠᱷᱟᱱ ᱚᱠᱚᱭ ᱫᱚ ᱚᱱᱞᱟᱭᱤᱱ ᱛᱮᱠᱚ ᱧᱮᱞᱟ, ᱩᱱᱠᱩ ᱫᱚ ᱵᱟᱠᱚ ᱵᱩᱡᱷᱟᱹᱣ ᱠᱟᱫᱟ᱾ ᱟᱫᱚ ᱟᱹᱰᱤ ᱥᱯᱤᱰ ᱤᱧ ᱨᱚᱲ ᱠᱷᱟᱡ ᱯᱮ ᱞᱟᱹᱭᱟᱹᱧᱟᱹ ᱡᱮ ᱵᱚᱞᱮ ᱛᱷᱚᱲᱟ ᱵᱟᱹᱭ ᱵᱟᱹᱭ ᱛᱮ ᱨᱚᱲ ᱢᱮ, ᱦᱮᱸ ᱥᱮ ᱵᱟᱝ? ᱩᱱᱟᱹᱜ ᱥᱯᱤᱰ ᱫᱚ ᱵᱟᱝ᱾ ᱴᱷᱤᱠ ᱜᱮᱭᱟ? ᱛᱚᱵᱮ ᱱᱚᱣᱟ ᱫᱚ ᱚᱱᱠᱟ ᱦᱩᱭᱱᱟ, ᱱᱚᱰᱮ ᱠᱷᱚᱱ ᱯᱮ ᱵᱩᱡᱷᱟᱹᱣ ᱠᱮᱫᱟ ᱛᱚ? ᱛᱚ ᱴᱷᱤᱠ ᱜᱮᱭᱟ, ᱚᱱᱮ ᱚᱱᱠᱟᱧ ᱢᱮᱱ ᱮᱫᱟ, ᱜᱟᱯᱟ ᱠᱷᱚᱱ ᱫᱚᱧ ᱟᱹᱜᱩᱭ ᱛᱟᱵᱚᱱᱟ, ᱟᱨ ᱠᱚᱢ ᱥᱮ ᱠᱚᱢ ᱟᱫᱷᱟ ᱜᱷᱚᱱᱴᱟ, ᱯᱚᱱᱮ ᱜᱷᱚᱱᱴᱟ ᱫᱚ ᱥᱟᱱᱛᱷᱟᱞᱤ ᱟᱨ ᱠᱷᱚᱡ ᱰᱟᱭᱨᱮᱠᱴ ᱤᱝᱞᱤᱥ ᱵᱚᱱ ᱪᱮᱫᱟ, ᱭᱟᱱᱤ ᱥᱟᱱᱛᱷᱟᱞᱤ ᱵᱚᱱ ᱪᱮᱫᱟ ᱟᱨ ᱤᱝᱞᱤᱥ ᱵᱚᱱ ᱪᱮᱫᱟ᱾ ᱮᱱᱛᱮ ᱟᱭᱢᱟ ᱰᱷᱮᱨ ᱟᱵᱚ ᱵᱷᱟᱥᱟ ᱢᱮᱱᱟᱜ ᱠᱟᱫᱟ, ᱥᱟᱱᱛᱷᱟᱞᱤ ᱵᱚᱱ ᱵᱟᱲᱟᱭᱟ᱾ ᱟᱨᱤᱧ ᱠᱩᱨᱩᱢᱩᱴᱩᱭᱟ, ᱛᱤᱱᱟᱹᱜ ᱦᱩᱭ ᱫᱟᱲᱮᱭᱟᱜᱼᱟ᱾ ᱥᱟᱱᱛᱷᱟᱞᱤ ᱛᱮ ᱪᱮᱫ ᱞᱮᱠᱟᱧ ᱞᱟᱹᱭ ᱠᱮᱫᱟ, ᱦᱟᱢ ᱞᱳᱜ ᱫᱚᱵᱚᱱ ᱢᱮᱛᱟᱜᱼᱟ ᱟᱵᱚ ᱥᱮ ᱟᱞᱮ᱾ ᱚᱱᱠᱟ ᱜᱤᱧ ᱞᱟᱹᱭ ᱟᱵᱚᱱᱟ ᱡᱮ ᱪᱮᱫ ᱞᱮᱠᱟ ᱥᱠᱩᱞ ᱠᱚ ᱢᱮᱛᱟᱜᱼᱟ᱾ ᱥᱠᱩᱞ, ᱥᱠᱩᱞ ᱫᱚ ᱦᱤᱱᱫᱤ ᱛᱮᱠᱚ ᱢᱮᱛᱟᱜᱼᱟ ᱵᱤᱫᱽᱭᱟᱞᱚᱭ᱾ ᱵᱤᱫᱽᱭᱟᱞᱚᱭ᱾ ᱟᱨ ᱦᱚᱲ ᱛᱮ ᱪᱮᱫ ᱠᱚ ᱢᱮᱛᱟᱜᱼᱟ? ᱦᱚᱲ ᱛᱮ ᱵᱟᱲᱟᱭ ᱠᱟᱛᱷᱟ ᱫᱚ ᱱᱚᱣᱟ ᱠᱟᱱᱟ ᱡᱮ ᱵᱤᱫᱽᱭᱟᱞᱚᱭ ᱫᱚ ᱵᱟᱵᱚᱱ ᱢᱮᱛᱟᱜᱼᱟ, ᱥᱠᱩᱞ ᱦᱚᱸ ᱵᱟᱵᱚᱱ ᱢᱮᱛᱟᱜᱼᱟ᱾ ᱥᱟᱱᱛᱟᱲ ᱫᱚᱵᱚᱱ ᱢᱮᱛᱟᱜᱼᱟ ᱵᱤᱨᱫᱟᱹᱜᱟᱲ᱾ ᱪᱮᱫ ᱵᱚᱱ ᱢᱮᱛᱟᱜᱼᱟ? ᱵᱤᱨᱫᱟᱹᱜᱟᱲ᱾ ᱵᱩᱡᱷᱟᱹᱣ? ᱦᱚᱲ ᱛᱮᱫᱚ ᱵᱚᱱ ᱢᱮᱛᱟᱜᱼᱟ ᱵᱤᱨᱫᱟᱹᱜᱟᱲ᱾ ᱵᱤᱨᱫᱟᱹᱜᱟᱲ᱾ ᱦᱮᱸ, ᱮᱱᱛᱮ ᱦᱤᱡᱩᱜ ᱠᱟᱱ ᱫᱤᱱ ᱨᱮᱫᱚ ᱟᱵᱚᱣᱟᱜ ᱥᱟᱱᱛᱟᱲ ᱠᱤᱛᱟᱹᱵ ᱨᱮ, ᱟᱵᱚᱣᱟᱜ ᱥᱟᱱᱛᱟᱲ ᱨᱮᱭᱟᱜ ᱤᱛᱤᱦᱟᱥ ᱠᱤᱛᱟᱹᱵ ᱠᱚ ᱵᱮᱱᱟᱣ ᱠᱷᱟᱱ, ᱥᱠᱩᱞ ᱫᱚ ᱦᱟᱸᱜ ᱵᱟᱠᱚ ᱚᱞᱟ, ᱦᱤᱡᱩᱜ ᱠᱟᱱ ᱫᱤᱱ ᱨᱮᱫᱚ ᱠᱚ ᱚᱞᱟ ᱵᱤᱨᱫᱟᱹᱜᱟᱲ᱾ ᱪᱮᱫ ᱠᱚ ᱚᱞᱟ? ᱵᱤᱨᱫᱟᱹᱜᱟᱲ᱾ ᱵᱤᱨᱫᱟᱹᱜᱟᱲ᱾ ᱴᱷᱤᱠ ᱜᱮᱭᱟ? ᱟᱫᱚ ᱚᱱᱟ ᱠᱚ ᱧᱮᱞ ᱵᱚᱱ, ᱦᱮᱸ ᱥᱮ ᱵᱟᱝ? ᱮᱱᱛᱮ ᱵᱟᱠᱚ ᱢᱮᱱᱟ, ᱟᱯᱱᱟᱨ ᱵᱷᱟᱥᱟ ᱵᱚᱱ ᱟᱫᱟ᱾ ᱡᱩᱫᱤ ᱟᱵᱚ ᱥᱮᱫ ᱵᱚᱱ ᱚᱞ ᱫᱟ, ᱮᱱᱛᱮ ᱚᱠᱟᱴᱟᱜ ᱠᱟᱜᱚᱡᱽ ᱨᱮᱠᱚ ᱚᱞᱟ, ᱚᱱᱟ ᱜᱮ ᱦᱟᱸᱜ ᱵᱚᱱ ᱯᱟᱲᱦᱟᱣᱟ᱾ ᱮᱱᱛᱮ ᱥᱨᱤᱯᱚᱛᱤ ᱴᱩᱰᱩ ᱫᱚ ᱠᱟᱹᱱᱩᱱ ᱨᱮᱭᱟᱜ ᱯᱩᱛᱷᱤ ᱚᱞ ᱠᱮᱫ ᱛᱮ, ᱚᱱᱟ ᱨᱮᱫᱚ ᱵᱤᱨᱫᱟᱹᱜᱟᱲ ᱜᱮ ᱦᱟᱸᱜ ᱚᱞ ᱠᱟᱫᱟ᱾ ᱟᱨ ᱩᱱᱨᱮ ᱩᱱᱤ ᱚᱞ ᱠᱟᱫᱟ, ᱟᱨᱮ ᱢᱮᱱᱟ, "ᱵᱤᱨᱫᱟᱹᱜᱟᱲ ᱫᱚ ᱪᱮᱫ ᱠᱟᱱᱟ?" ᱫᱤᱠᱩ ᱦᱚᱯᱚᱱᱮ ᱢᱮᱛᱟᱢᱟ, "ᱵᱤᱨᱫᱟᱹᱜᱟᱲ ᱪᱮᱫ ᱠᱟᱱᱟ?" ᱠᱭᱟ ᱦᱮ? ᱢᱮᱛᱟᱢᱟ, "What is ᱵᱤᱨᱫᱟᱹᱜᱟᱲ?" ᱤᱝᱞᱤᱥ ᱛᱮ ᱢᱮᱛᱟᱜ ᱢᱮᱭᱟ᱾ ᱪᱮᱫ ᱮᱢ ᱞᱟᱹᱭ ᱟᱭᱟ? What is ᱵᱤᱨᱫᱟᱹᱜᱟᱲ? ᱭᱟ ᱢᱟᱱᱮ ᱚᱱᱠᱟᱭ ᱠᱩᱞᱤ ᱠᱮᱫ ᱢᱮᱭᱟ ᱢᱟᱨᱰᱤ, "What kind of you are Santal?" ᱪᱮᱫ ᱮᱢ ᱢᱮᱛᱟᱭᱟ? "I am Santal, Santal, Santal." ᱟᱜ ᱥᱟᱨ ᱛᱩᱧ ᱠᱟᱹᱨᱤᱧ᱾ ᱚ ᱛᱚ ᱢᱮᱱ ᱞᱮᱭᱟ᱾ ᱦᱳᱭ, ᱟᱫᱚ ᱚᱱᱟᱛᱮᱧ ᱠᱩᱨᱩᱢᱩᱴᱩᱭᱟ ᱵᱤᱨᱫᱟᱹᱜᱟᱲ, ᱠᱚᱞᱮᱡᱽ ᱫᱚᱵᱚᱱ ᱢᱮᱛᱟᱜᱼᱟ, ᱦᱟᱭ ᱥᱠᱩᱞ ᱫᱚᱵᱚᱱ ᱢᱮᱛᱟᱜᱼᱟ ᱪᱮᱛᱟᱱ ᱵᱤᱨᱫᱟᱹᱜᱟᱲ, ᱠᱚᱞᱮᱡᱽ ᱫᱚᱵᱚᱱ ᱢᱮᱛᱟᱜᱼᱟ ᱢᱟᱦᱟ ᱵᱤᱨᱫᱟᱹᱜᱟᱲ, ᱟᱨ ᱤᱭᱩᱱᱤᱵᱷᱟᱨᱥᱤᱴᱤ ᱠᱚᱫᱚ ᱵᱚᱱ ᱢᱮᱛᱟᱜᱼᱟ ᱡᱮᱜᱮᱛ ᱵᱤᱨᱫᱟᱹᱜᱟᱲ᱾ ᱡᱮᱜᱮᱛ ᱵᱤᱨᱫᱟᱹᱜᱟᱲ᱾ ᱵᱩᱡᱷᱟᱹᱣ? ᱟᱫᱚ ᱚᱱᱟ ᱠᱚᱧ ᱠᱩᱨᱩᱢᱩᱴᱩᱭᱟ ᱡᱮ ᱪᱮᱫ ᱞᱮᱠᱟ ᱠᱚ ᱞᱟᱹᱭ ᱛᱟᱵᱚᱱᱟ, ᱟᱫᱚᱢ ᱡᱟᱭᱜᱟ ᱨᱮᱠᱚ ᱚᱞᱮᱫ ᱛᱟᱵᱚᱱᱟ, ᱚᱱᱟ ᱦᱤᱥᱟᱹᱵ ᱵᱷᱟᱥᱟ ᱦᱚᱸ ᱴᱟᱠ ᱴᱟᱠ ᱨᱮ ᱟᱹᱜᱩᱭᱟ ᱟᱨᱤᱧ ᱞᱟᱹᱭ ᱨᱮᱧ ᱠᱩᱨᱩᱢᱩᱴᱩᱭ ᱛᱟᱵᱚᱱᱟ᱾ ᱵᱩᱡᱷᱟᱹᱣ? ᱠᱚᱞᱮᱡᱽ ᱫᱚ ᱪᱮᱫ ᱢᱮᱛᱟᱜᱼᱟ? ᱠᱚᱞᱮᱡᱽ ᱫᱚᱵᱚᱱ ᱢᱮᱛᱟᱜᱼᱟ ᱢᱟᱦᱟ ᱵᱤᱨᱫᱟᱹᱜᱟᱲ᱾ ᱢᱟᱦᱟ ᱵᱤᱨᱫᱟᱹᱜᱟᱲ᱾ ᱵᱚᱞᱮ ᱚᱱᱟ ᱨᱮᱭᱟᱜ ᱛᱚᱯᱷᱟᱛ ᱫᱚ ᱱᱚᱣᱟ ᱞᱮᱠᱟ, ᱦᱮᱸ, ᱱᱚᱣᱟ ᱫᱚ ᱵᱤᱨᱫᱟᱹᱜᱟᱲ ᱦᱩᱭᱱᱟ, ᱭᱟᱱᱤ ᱥᱠᱩᱞ᱾ ᱦᱮᱸ᱾ ᱚᱱᱟ ᱦᱟᱭ ᱥᱠᱩᱞ, ᱦᱮᱸ᱾ ᱦᱟᱭ ᱥᱠᱩᱞ, ᱦᱮᱸ ᱥᱮ, ᱦᱟᱭ ᱫᱚᱠᱚ ᱢᱮᱛᱟᱜᱼᱟ ᱪᱮᱛᱟᱱ᱾ ᱪᱮᱛᱟᱱ᱾ ᱪᱮᱛᱟᱱ ᱵᱤᱨᱫᱟᱹᱜᱟᱲ᱾ ᱦᱮᱸ᱾ ᱪᱮᱛᱟᱱ᱾ ᱚᱸᱰᱮ ᱚᱠᱟ ᱦᱤᱞᱳᱜ ᱪᱚ ᱚᱱᱛᱮ ᱨᱮ ᱵᱟᱝ ᱫᱚᱧ ᱨᱚᱲ ᱞᱮᱫ ᱜᱮ ᱥᱟᱵᱷᱟ ᱨᱮ, ᱪᱮᱫ ᱚᱠᱛᱮ ᱨᱮ ᱞᱟᱹᱭ ᱞᱮᱫ ᱜᱮ ᱢᱤᱫ ᱫᱷᱟᱣ᱾ ᱟᱨ ᱤᱱᱟᱹ ᱠᱟᱛᱮ ᱠᱚᱞᱮᱡᱽ, ᱠᱚᱞᱮᱡᱽ ᱠᱚ ᱢᱮᱛᱟᱜᱼᱟ ᱢᱟᱦᱟ ᱵᱤᱨᱫᱟᱹᱜᱟᱲ᱾ ᱴᱷᱤᱠ ᱜᱮᱭᱟ, ᱟᱨ ᱤᱱᱟᱹ ᱠᱟᱛᱮ ᱠᱚ ᱢᱮᱛᱟᱜᱼᱟ ᱤᱭᱩᱱᱤᱵᱷᱟᱨᱥᱤᱴᱤ, ᱵᱤᱥᱥᱚᱵᱤᱫᱽᱫᱟᱞᱚᱭ, ᱚᱱᱟ ᱫᱚᱠᱚ ᱢᱮᱛᱟᱜᱼᱟ ᱡᱮᱜᱮᱛ ᱵᱤᱨᱫᱟᱹᱜᱟᱲ᱾ ᱡᱮᱜᱮᱛ ᱵᱤᱨᱫᱟᱹᱜᱟᱲ᱾ ᱵᱩᱡᱷᱟᱹᱣ? ᱟᱫᱚ ᱚᱱᱟᱛᱤᱧ ᱠᱩᱨᱩᱢᱩᱴᱩᱭ ᱛᱟᱵᱚᱱᱟ ᱡᱮ ᱚᱠᱟᱴᱟᱜ ᱠᱚ ᱚᱞᱮᱫ ᱛᱟᱵᱚᱱᱟ ᱟᱵᱚᱨᱮᱱ ᱵᱚᱭᱦᱟ ᱠᱚ, ᱟᱵᱚᱨᱮᱱ ᱚᱱᱚᱞᱤᱭᱟᱹ ᱠᱚ, ᱟᱨ ᱠᱚ ᱚᱞ, ᱡᱮᱢᱚᱱ ᱡᱟᱦᱟᱸ ᱛᱤᱥ ᱟᱵᱚ ᱫᱤᱠᱩ ᱦᱚᱯᱚᱱ ᱠᱚ ᱠᱩᱞᱤ ᱵᱚᱱ ᱠᱷᱟᱱ ᱱᱚᱣᱟ ᱫᱚ ᱪᱮᱫ ᱠᱟᱱᱟ, ᱛᱚᱵᱮ ᱵᱚᱱ ᱞᱟᱹᱭ ᱫᱟᱲᱮᱭᱟᱜᱼᱟ ᱡᱮ ᱡᱮᱜᱮᱛ ᱵᱤᱨᱫᱟᱹᱜᱟᱲ ᱫᱚ ᱟᱞᱮᱭᱟᱜ ᱠᱟᱱᱟ, ᱚᱱᱟ ᱫᱚᱞᱮ ᱢᱮᱛᱟᱜᱼᱟ ᱵᱤᱥᱥᱚᱵᱤᱫᱽᱫᱟᱞᱚᱭ᱾ ᱵᱤᱥᱥᱚᱵᱤᱫᱽᱫᱟᱞᱚᱭ᱾ ᱮᱱᱛᱮ ᱟᱵᱚᱣᱟᱜ ᱥᱚᱢᱚᱭ ᱨᱮᱫᱚ ᱢᱮᱱᱟᱜ ᱠᱟᱫᱟ, ᱦᱚᱲ ᱦᱚᱯᱚᱱᱟᱜ ᱨᱮ ᱵᱚᱱ ᱧᱮᱞ ᱞᱮᱠᱷᱟᱱ ᱱᱚᱣᱟ ᱥᱚᱢᱚᱭ ᱫᱚ ᱢᱮᱱᱟᱜᱼᱟ ᱟᱣᱟᱨ, ᱢᱤᱱᱤᱴ, ᱢᱤᱱᱤᱴ, ᱥᱮᱠᱮᱱᱰ᱾ ᱟᱨ ᱚᱱᱟ ᱫᱚᱵᱚᱱ ᱢᱮᱛᱟᱜᱼᱟ, ᱵᱟᱝ ᱫᱚ ᱱᱚᱛᱮ ᱠᱷᱚᱱ ᱜᱮ ᱥᱮ, ᱦᱮᱸ, ᱱᱚᱣᱟ ᱫᱚᱠᱚ ᱢᱮᱛᱟᱜᱼᱟ ᱛᱤᱡ᱾ ᱛᱤᱡ᱾ ᱥᱟᱱᱛᱟᱲ ᱫᱚᱠᱚ ᱢᱮᱛᱟᱜᱼᱟ ᱛᱤᱡ᱾ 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 ᱢᱤᱱᱤᱴ ᱫᱚᱠᱚ ᱢᱮᱛᱟᱜᱼᱟ ᱛᱤᱯᱤᱡ᱾ ᱛᱤᱯᱤᱡ᱾ ᱛᱤᱡ, ᱛᱤᱯᱤᱡ ᱛᱟᱱᱟ᱾ ᱵᱩᱡᱷᱟᱹᱣ? ᱚᱱᱟ ᱠᱚ ᱚᱞ ᱫᱟ ᱛᱮᱦᱮᱧ ᱫᱚ, ᱦᱮᱸ, ᱟᱵᱚᱨᱮᱱ ᱛᱤᱱᱟᱹᱜ ᱩᱱᱠᱩ ᱥᱟᱱᱛᱟᱲ ᱛᱮᱠᱚ PhD ᱛᱮᱠᱚ ᱚᱱᱟᱨᱥ ᱛᱮᱠᱚ, ᱩᱱᱠᱩ ᱵᱟᱹᱭ ᱵᱟᱹᱭ ᱛᱮ ᱱᱚᱣᱟ ᱠᱚᱜᱮ ᱠᱚ ᱚᱞ ᱫᱟ᱾ ᱛᱤᱡ, ᱛᱤᱯᱤᱡ ᱟᱨ ᱚᱱᱟ ᱫᱚ? ᱛᱟᱱᱟ᱾ ᱛᱟᱱᱟ᱾ ᱵᱩᱡᱷᱟᱹᱣ? ᱟᱫᱚ ᱚᱱᱟᱛᱮ ᱱᱚᱣᱟ ᱠᱚ ᱤᱭᱟᱹ ᱫᱚ ᱠᱩᱨᱩᱢᱩᱴᱩᱭ ᱛᱟᱵᱚᱱᱟ, ᱚᱠᱟᱴᱟᱜ ᱠᱚ ᱤᱭᱟᱹ ᱚᱱᱟ ᱦᱚᱸ ᱚᱸᱰᱮ ᱵᱚᱱ ᱚᱞᱟ ᱚᱱᱠᱟ ᱜᱮ᱾ ᱵᱩᱡᱷᱟᱹᱣ ᱛᱟᱵᱚᱱ ᱛᱚ? ᱟᱫᱚ ᱛᱚᱵᱮ ᱱᱚᱰᱮ ᱯᱮ ᱵᱩᱡᱷᱟᱹᱣ ᱠᱮᱫᱟ? ᱦᱮᱸ᱾ ᱡᱟᱦᱟᱱᱟᱜ ᱱᱚᱰᱮ ᱛᱟᱠᱞᱤᱯ, ᱢᱩᱥᱠᱤᱞ, ᱠᱩᱞᱤᱧ ᱯᱮ᱾ ᱱᱚᱣᱟ ᱫᱚ ᱟᱵᱚ ᱦᱚᱲᱟᱜ ᱠᱟᱱᱟ, ᱮᱱᱛᱮ ᱟᱯᱮ ᱚᱠᱟ ᱞᱮᱠᱟ ᱯᱮ ᱠᱩᱞᱤᱧᱟ, ᱚᱱᱠᱟ ᱜᱮ ᱮᱴᱟᱜ ᱵᱚᱭᱦᱟ ᱠᱚ ᱪᱮᱫᱟ᱾ ᱴᱷᱤᱠ ᱜᱮᱭᱟ, ᱛᱚᱵᱮ ᱱᱚᱣᱟᱧ ᱢᱮᱴᱟᱣ ᱮᱫᱟ᱾ ᱟᱪᱪᱷᱟ, ᱚᱱᱟ ᱵᱷᱟᱨᱵ ᱨᱮ ᱚᱠᱟᱴᱷᱮᱡ ES, ᱚᱠᱟᱴᱷᱮᱡ S ᱡᱚᱲᱟᱣ? ᱚᱱᱟ ᱫᱚ ᱵᱷᱟᱨᱵ 5 ᱨᱮ᱾ ᱦᱮᱸ, ᱟᱫᱚ ᱦᱮᱸ, ᱵᱷᱟᱨᱵ 5 ᱨᱮ ᱵᱚᱞᱮ ᱚᱠᱟᱴᱷᱮᱡ ᱡᱚᱲᱟᱣ ᱵᱚᱞᱮ ES? ᱟᱫᱚ ᱚᱱᱟ ᱫᱚᱧ ᱞᱟᱹᱭ ᱟᱵᱚᱱᱟ ᱟᱞᱟᱜᱽ ᱛᱮ᱾ ᱴᱷᱤᱠ᱾ ᱵᱩᱡᱷᱟᱹᱣ? ᱟᱫᱚᱢ ᱠᱚ ᱡᱟᱭᱜᱟ ᱨᱮᱫᱚ, ᱦᱮᱸ, ᱟᱫᱚᱢ ᱡᱟᱭᱜᱟ ᱨᱮᱫᱚ ᱢᱤᱫᱴᱮᱱ ᱢᱮᱱᱟᱜ ᱠᱟᱫᱟ ᱨᱮᱵᱞᱤᱝ᱾ ᱦᱮᱸ᱾ ᱨᱮᱵᱚᱞ᱾ ᱟᱫᱚᱢ ᱫᱚᱠᱚ ᱚᱞᱟ ᱨᱮᱵᱚᱞ, ᱴᱷᱤᱠ ᱜᱮᱭᱟ? ᱨᱮᱵᱚᱞ ᱭᱟᱱᱤ ᱤᱭᱟᱹ, ᱪᱮᱫ ᱠᱚ ᱢᱮᱛᱟᱜᱼᱟ? ᱨᱮᱵᱚᱞ, ᱨᱮᱵᱚᱞ ᱭᱟᱱᱤ ᱮᱠᱫᱚᱢ ᱞᱟᱹᱲᱦᱟᱹᱭ ᱤᱭᱟᱹ ᱞᱮᱠᱟᱱᱟᱜ ᱠᱟᱱᱟ, ᱦᱮᱸ, ᱨᱮᱵᱚᱞ᱾ ᱵᱩᱡᱷᱟᱹᱣ? ᱟᱫᱚᱢ ᱡᱟᱭᱜᱟ ᱨᱮᱫᱚ ᱢᱤᱫᱴᱮᱡ L ᱛᱮᱜᱮ ᱛᱟᱦᱮᱱᱟ᱾ ᱟᱫᱚᱢ ᱡᱟᱭᱜᱟ ᱨᱮ ᱧᱮᱞᱟ ᱵᱟᱨᱭᱟ L ᱢᱮᱱᱟᱜᱼᱟ᱾ ᱟᱫᱚ ᱚᱱᱟ ᱦᱚᱸ ᱢᱤᱫᱴᱮᱡ ᱤᱭᱟᱹ ᱞᱮᱠᱟ ᱤᱭᱟᱹ ᱠᱟᱱᱟ, ᱟᱫᱚ ᱤᱧ ᱞᱟᱹᱭ ᱟᱵᱚᱱᱟ ᱵᱚᱞᱮ ᱚᱱᱟ ᱦᱚᱸ ᱢᱤᱫᱴᱮᱡ ᱟᱞᱟᱜᱽ ᱠᱞᱟᱥ ᱨᱮ ᱚᱠᱟ ᱴᱷᱮᱡ ᱚᱱᱟ ᱠᱚ ᱞᱟᱜᱟᱣᱟ, ᱴᱷᱤᱠ ᱜᱮᱭᱟ? ᱟᱨ ᱟᱫᱚᱢ ᱡᱟᱭᱜᱟ ᱨᱮᱫᱚ ᱱᱚᱰᱮ ᱦᱚᱸ ᱛᱟᱦᱮᱱᱟ, ᱟᱫᱚᱢ ᱡᱟᱭᱜᱟ ᱨᱮᱫᱚ ᱡᱮᱭᱥᱮ IES ᱠᱚ ᱞᱟᱜᱟᱣᱟ᱾ ᱦᱮᱸ, ᱦᱮᱸ᱾ ᱚᱱᱟ Y ᱡᱟᱭᱜᱟ ᱨᱮ ᱡᱮᱭᱥᱮ ᱱᱚᱜᱼᱚᱭ ᱥᱴᱟᱰᱤ, ᱴᱷᱤᱠ ᱜᱮᱭᱟ? ᱟᱫᱚ ᱱᱚᱣᱟ ᱫᱚ ᱥᱴᱟᱰᱤ ᱱᱚᱝᱠᱟ ᱠᱚ ᱛᱟᱦᱮᱱ ᱠᱷᱟᱡ, ᱱᱚᱣᱟ ᱨᱮ ᱢᱤᱫᱴᱮᱡ ᱨᱩᱞᱥ ᱢᱮᱱᱟᱜ ᱠᱟᱫᱟ ᱡᱮ ᱱᱚᱣᱟ ᱫᱚ ᱚᱞᱟ ᱥᱴᱟᱰᱤᱡᱽ᱾ ᱪᱮᱫ ᱠᱚ ᱚᱞᱟ? ᱥᱴᱟᱰᱤᱡᱽ᱾ ᱥᱴᱟᱰᱤᱡᱽ᱾ ᱵᱩᱡᱷᱟᱹᱣ? ᱦᱮᱸ᱾ ᱛᱚ ᱴᱷᱤᱠ ᱜᱮᱭᱟ, ᱥᱚᱢᱚᱭ ᱦᱚᱸ ᱠᱚᱢ ᱜᱮᱛᱟᱵᱚᱱᱟ, ᱩᱥᱟᱹᱨᱟ ᱩᱥᱟᱹᱨᱟ ᱱᱚᱰᱮ ᱦᱟᱹᱵᱤᱡ ᱜᱤᱧ ᱞᱟᱹᱭ ᱟᱵᱚᱱ ᱠᱟᱱᱟ, ᱱᱤᱭᱟᱹ ᱯᱩᱱᱟᱜ ᱤᱧ ᱞᱟᱹᱭ ᱯᱩᱨᱟᱹᱣ ᱟᱵᱚᱱ ᱠᱟᱱᱟ, ᱭᱟᱱᱤ ᱵᱟᱨᱭᱟᱧ ᱞᱟᱹᱭ ᱠᱮᱫᱟ, ᱦᱮᱸ ᱥᱮ ᱵᱟᱝ? ᱭᱟᱱᱤ ᱚᱱᱟ ᱫᱚ ᱛᱩᱢ, ᱟᱨ ᱦᱟᱸᱰᱮ ᱫᱚ ᱥᱮᱠᱮᱱᱰ ᱯᱟᱨᱥᱚᱱ ᱨᱮᱫᱚ ᱠᱚ ᱢᱮᱛᱟᱜᱼᱟ ᱛᱩᱢ ᱞᱳᱜ ᱭᱟ ᱟᱯ ᱞᱳᱜ, ᱦᱮᱸ ᱥᱮ ᱵᱟᱝ? ᱛᱩᱢ ᱞᱳᱜ, ᱚᱱᱟ ᱨᱮᱦᱚᱸ ᱵᱷᱟᱨᱵ 1 ᱜᱮ ᱞᱟᱜᱟᱜᱼᱟ᱾ ᱟᱨ ᱤᱱᱟᱹ ᱠᱟᱛᱮ ᱛᱷᱟᱨᱰ ᱯᱟᱨᱥᱚᱱ ᱥᱤᱝᱜᱩᱞᱟᱨ, ᱚᱠᱟᱴᱟᱜ person? Third person singular. Third person singular ᱨᱮ ᱥᱮ ᱢᱮᱛᱟ ᱛᱷᱚᱲᱟ᱾ ᱤᱴ᱾ ᱦᱮᱸ, ᱢᱟ ᱛᱟᱭᱚᱢ ᱛᱮ ᱞᱟᱹᱭ ᱛᱟᱵᱚᱱᱟ, ᱟᱞᱚᱯᱮ ᱤᱭᱟᱹ ᱦᱟᱨᱚᱱᱟ᱾ ᱢᱟ ᱛᱟᱭᱚᱢ ᱞᱟᱹᱭ ᱛᱟᱵᱚᱱᱟ ᱱᱚᱣᱟ ᱠᱚᱦᱚᱸ᱾ ᱟᱨ ᱚᱠᱚᱭ ᱠᱚ ᱢᱮᱱᱟᱜ ᱟᱠᱟᱫ ᱠᱚᱣᱟ, ᱛᱟᱦᱮᱱ ᱠᱟᱱᱟ ᱠᱚ, ᱩᱱᱠᱩ ᱦᱚᱸᱯᱮ ᱞᱟᱹᱭ ᱠᱚᱣᱟ᱾ ᱡᱟᱦᱟᱸᱭᱴᱟᱜ ᱠᱚ ᱢᱮᱱ ᱠᱷᱟᱡ ᱥᱯᱳᱠᱮᱱ, ᱞᱟᱹᱭ ᱠᱚ ᱱᱚᱰᱮ ᱚᱯᱷᱞᱟᱭᱤᱱ ᱠᱚ ᱦᱤᱡᱩᱜᱼᱟ᱾ ᱥᱯᱳᱠᱮᱱ᱾ ᱦᱮᱸ, ᱴᱷᱤᱠ ᱜᱮᱭᱟ᱾ ᱥᱯᱳᱠᱮᱱ ᱣᱟᱞᱟ᱾ ᱮᱱᱛᱮ ᱱᱚᱣᱟ ᱫᱚ, ᱱᱚᱣᱟ ᱤᱭᱟᱹᱛᱮ ᱵᱚᱞᱮᱧ ᱢᱮᱱᱫᱟ ᱦᱤᱡᱩᱜ ᱟᱠᱚ, ᱮᱱᱛᱮ ᱡᱚᱛᱚ ᱵᱷᱟᱥᱟᱧ ᱞᱟᱹᱭ ᱢᱤᱞᱟᱹᱣ ᱮᱫᱟ ᱛᱚ᱾ ᱦᱮᱸ᱾ ᱵᱚᱞᱮ ᱵᱟᱠᱚ ᱢᱮᱱᱟ, ᱦᱟᱸᱰᱮ ᱫᱤᱠᱩ ᱴᱷᱮᱱ ᱪᱟᱞᱟᱜᱼᱟ, ᱠᱷᱟᱹᱞᱤ ᱦᱤᱱᱫᱤ ᱛᱮ ᱨᱚᱲ᱾ ᱠᱷᱟᱹᱞᱤ ᱦᱤᱱᱫᱤ ᱛᱮ ᱞᱟᱹᱭ ᱢᱟ, ᱤᱝᱞᱤᱥ ᱦᱚᱸ ᱢᱚᱡᱽ ᱛᱮ ᱵᱟᱭ ᱨᱚᱲ᱾ ᱟᱨ ᱛᱟᱵ ᱪᱟᱞᱟᱣ ᱮᱱᱟ, ᱪᱮᱫ ᱤᱧ ᱪᱤᱠᱟᱹᱭᱟ? ᱦᱮᱸ? ᱢᱤᱫᱴᱮᱡ ᱠᱚᱲᱟᱭ ᱢᱮᱱᱫᱟ, ᱮᱲᱮ ᱥᱟᱞᱟ ᱦᱮᱸ, ᱯᱚᱭᱥᱟᱧ ᱮᱢ ᱪᱟᱵᱟ ᱠᱮᱫᱟ, ᱪᱮᱫ ᱞᱮᱠᱟ? ᱦᱮᱸ, ᱪᱮᱫ? ᱦᱮᱸ? ᱡᱮᱞᱮᱠᱟ ᱤᱧ᱾ ᱦᱮᱸ᱾ ᱡᱮᱞᱮᱠᱟᱢ ᱚᱞ᱾ ᱦᱮᱸ? ᱵᱟᱢ ᱪᱮᱫᱟ, ᱟᱥᱟᱱ ᱯᱟᱹᱦᱤᱞ ᱤᱝᱞᱤᱥ ᱛᱮ ᱨᱚᱲ ᱢᱮ, ᱟᱥᱚᱭ᱾ ᱟᱨ ᱱᱚᱰᱮ ᱫᱚᱧ ᱢᱮᱛᱟ ᱯᱮ ᱠᱟᱱᱟ, ᱟᱯᱮ ᱛᱤᱱᱟᱹᱜ ᱚᱯᱷᱞᱟᱭᱤᱱ ᱯᱮ ᱛᱟᱦᱮᱱ ᱠᱟᱱᱟ᱾ ᱦᱮᱸ ᱛᱚ᱾ ᱱᱤᱭᱟᱹ ᱥᱟᱱᱛᱷᱟᱞᱤ ᱯᱟᱲᱦᱟᱜ ᱞᱟᱹᱜᱤᱫ ᱫᱚ, ᱥᱟᱱᱛᱷᱟᱲ ᱟᱨ ᱤᱝᱞᱤᱥ ᱫᱚ 1 ᱴᱟᱠᱟ ᱦᱚᱸ ᱪᱮᱫ ᱦᱚᱸ ᱟᱞᱚᱯᱮ ᱤᱢᱟᱹᱧᱟ, ᱯᱷᱨᱤ ᱛᱮ᱾ ᱚᱱᱟᱛᱮᱧ ᱢᱮᱛᱟ ᱯᱮᱭᱟ, ᱚᱯᱷᱞᱟᱭᱤᱱ ᱨᱮ ᱦᱤᱡᱩᱜ ᱠᱷᱟᱱ ᱡᱚᱛᱚ ᱦᱚᱲ ᱛᱤᱱᱟᱹᱜ ᱢᱮᱱᱟᱜ ᱠᱟᱜ ᱯᱮᱭᱟ, ᱦᱤᱡᱩᱜ ᱯᱮ᱾ ᱚᱱᱟ ᱨᱮ ᱚᱠᱚᱭ ᱯᱷᱤᱥ ᱵᱟᱹᱧ ᱦᱟᱛᱟᱣ ᱛᱟᱯᱮᱭᱟ᱾ ᱡᱚᱛᱚ ᱵᱤᱥᱚᱭ ᱨᱮ ᱛᱤᱱ ᱦᱟᱹᱵᱤᱡ ᱱᱚᱰᱮᱧ ᱯᱟᱲᱦᱟᱣ ᱵᱚᱱᱟ, 1 ᱴᱟᱠᱟ ᱯᱷᱤᱥ ᱵᱟᱹᱧ ᱦᱟᱛᱟᱣ ᱛᱟᱯᱮᱭᱟ᱾ ᱟᱫᱚ ᱚᱱᱟᱛᱮ ᱦᱤᱡᱩᱜ ᱯᱮ, ᱤᱧ ᱛᱤᱱ ᱦᱟᱹᱵᱤᱡ ᱤᱧ ᱛᱟᱦᱮᱱᱟ ᱟᱨᱤᱧ ᱯᱟᱲᱦᱟᱣ ᱵᱚᱱᱟ, ᱪᱟᱦᱮ ᱚᱱᱟ ᱦᱤᱱᱫᱤ ᱛᱮᱧ ᱞᱟᱹᱭ, ᱪᱟᱦᱮ ᱦᱤᱡᱩᱜ ᱠᱟᱱ ᱫᱤᱱ ᱨᱮ ᱤᱝᱞᱤᱥ ᱛᱮᱧ ᱞᱟᱹᱭ, ᱚᱯᱷᱞᱟᱭᱤᱱ ᱨᱮ 1 ᱴᱟᱠᱟ ᱯᱷᱤᱥ ᱵᱟᱹᱧ ᱦᱟᱛᱟᱣᱟ᱾ ᱦᱮᱸ, ᱡᱟᱦᱟᱸ ᱛᱤᱥ ᱤᱧ ᱦᱟᱛᱟᱣ ᱞᱮᱠᱷᱟᱡ, ᱡᱟᱦᱟᱱᱟᱜ ᱣᱮᱵᱥᱟᱭᱤᱴ ᱠᱚ ᱮᱯ ᱤᱧ ᱡᱟᱹᱨᱤ ᱞᱮᱠᱷᱟᱱ, ᱚᱱᱞᱟᱭᱤᱱ ᱤᱧ ᱯᱟᱨᱪᱮᱥ ᱦᱚᱪᱚ ᱠᱚᱣᱟ, ᱢᱮᱱᱠᱷᱟᱱ ᱱᱚᱰᱮ ᱤᱧ ᱡᱩᱫᱤ ᱱᱤᱭᱟᱹ ᱫᱮᱣᱜᱷᱚᱨ ᱨᱮᱭᱟᱜ AS college ᱨᱮᱭᱟᱜ ᱦᱳᱥᱴᱮᱞ ᱨᱮ ᱛᱟᱦᱮᱱ ᱦᱟᱹᱵᱤᱡ ᱫᱚ ᱟᱯᱮ ᱠᱷᱚᱱ 1 ᱴᱟᱠᱟ ᱵᱟᱹᱧ ᱦᱟᱛᱟᱣᱟ᱾ ᱚᱱᱞᱟᱭᱤᱱ ᱨᱮ ᱩᱱᱠᱩᱧ ᱦᱟᱛᱟᱣ ᱛᱟᱠᱚᱣᱟ ᱯᱷᱤᱥ 500, 1000 ᱴᱟᱠᱟ, ᱢᱮᱱᱠᱷᱟᱱ ᱱᱚᱰᱮ ᱚᱯᱷᱞᱟᱭᱤᱱ ᱠᱚ ᱛᱟᱦᱮᱱ ᱠᱷᱟᱱ ᱟᱯᱮ ᱤᱧ ᱠᱟᱹᱴᱤᱡ ᱵᱚᱭᱦᱟ ᱠᱚ 1 ᱴᱟᱠᱟ ᱵᱟᱹᱧ ᱦᱟᱛᱟᱣᱟ᱾ ᱦᱮᱸ, ᱚᱱᱟ ᱫᱚ ᱤᱧᱟᱹᱜ ᱥᱟᱭᱤᱰ ᱨᱮ, ᱤᱧᱟᱹᱜ ᱤᱭᱟᱹ ᱨᱮ ᱛᱟᱦᱮᱱ ᱠᱷᱟᱱ, ᱤᱧ ᱵᱟᱝ ᱠᱟᱛᱮ ᱡᱟᱦᱟᱸᱴᱟᱜ ᱱᱚᱣᱟ ᱡᱟᱭᱜᱟ ᱠᱚ ᱤᱭᱟᱹᱭᱟ, ᱚᱱᱟ ᱨᱮᱭᱟᱜ ᱤᱭᱟᱹ ᱫᱚ ᱵᱟᱹᱧ ᱜᱚᱜᱟ᱾ ᱟᱫᱚ ᱚᱱᱟᱛᱮ ᱦᱤᱡᱩᱜ ᱯᱮ᱾ ᱟᱨ ᱱᱚᱣᱟ ᱧᱤᱫᱟᱹ ᱯᱚᱦᱚᱨᱤᱧ ᱢᱮᱱ ᱡᱚᱝ ᱠᱟᱱᱟ ᱱᱚᱣᱟ ᱤᱭᱟᱹᱛᱮ, ᱮᱱᱛᱮ ᱨᱩᱢ ᱨᱮ ᱢᱮᱱᱟᱜ ᱠᱟᱫᱟ, ᱞᱟᱭᱤᱴ ᱠᱚᱦᱚᱸ ᱵᱟᱹᱱᱩᱜ ᱠᱟᱫ ᱛᱟᱯᱮᱭᱟ᱾ ᱟᱨ ᱧᱤᱫᱟᱹ ᱚᱠᱛᱮ ᱨᱮᱯᱮ ᱦᱤᱡᱩᱜᱼᱟ, ᱠᱚᱢ ᱥᱮ ᱠᱚᱢ ᱟᱯᱮ ᱥᱟᱭᱮᱱᱥ ᱵᱟᱞᱟ, ᱥᱟᱭᱮᱱᱥ ᱵᱟᱞᱟ ᱫᱚ ᱟᱪᱪᱷᱟ ᱢᱤᱫ ᱜᱷᱟᱹᱲᱤ ᱱᱟᱥᱮᱭᱟᱜ ᱛᱟᱭᱚᱢ ᱠᱟᱛᱮ ᱦᱤᱡᱩᱜ ᱯᱮ᱾ ᱟᱨ ᱥᱟᱭᱮᱱᱥ ᱵᱟᱞᱟ ᱫᱚ, ᱤᱧ ᱦᱚᱸ ᱥᱟᱭᱮᱱᱥ ᱵᱟᱞᱟ ᱵᱟᱝ ᱠᱟᱹᱱᱟᱹᱧ, ᱟᱫᱚ ᱚᱠᱟᱴᱟᱜ ᱵᱮᱥᱤ ᱵᱮᱥᱤᱠ ᱤᱧ ᱞᱟᱹᱭᱟ, ᱤᱱᱟᱹᱜᱤᱧ ᱞᱟᱹᱭ ᱫᱟᱲᱮᱭᱟᱜᱼᱟ᱾ ᱵᱟᱝᱠᱷᱟᱱ ᱯᱮ ᱢᱤᱛᱟᱹᱧᱟ ᱥᱟᱭᱮᱱᱥ ᱨᱮᱱᱟᱜ ᱮᱞᱠᱤᱱ ᱮᱞᱠᱟᱭᱤᱱ ᱮᱞᱠᱟᱭᱤᱱ ᱞᱟᱹᱭ ᱢᱮ, ᱟᱫᱚ ᱤᱧ ᱜᱤᱧ ᱟᱫᱚᱜᱼᱟ᱾ ᱛᱚ ᱤᱧ ᱦᱚᱸ ᱟᱨᱴᱥ ᱵᱟᱞᱟ ᱠᱟᱹᱱᱟᱹᱧ, ᱵᱩᱡᱷᱟᱹᱣ? ᱟᱫᱚ ᱚᱱᱟᱛᱮ ᱚᱱᱞᱟᱭᱤᱱ ᱠᱚ ᱡᱟᱦᱟᱸᱭ ᱠᱚᱯᱮ ᱧᱮᱞ, ᱟᱯᱮ ᱨᱮᱱ ᱠᱟᱹᱴᱤᱡ ᱵᱚᱭᱦᱟ ᱜᱤᱫᱽᱨᱟᱹ ᱠᱚᱦᱚᱸ ᱞᱟᱹᱭ ᱠᱚᱯᱮ ᱡᱮ ᱢᱤᱫᱴᱮᱱ ᱵᱟᱹᱵᱩ ᱠᱚᱲᱟ ᱢᱮᱱᱟᱭᱟ, ᱛᱮ ᱞᱟᱹᱴᱩ ᱠᱷᱟᱡ ᱯᱮ ᱟᱯᱮ ᱥᱟᱢᱟᱝ ᱫᱚ ᱤᱧ ᱞᱟᱹᱜᱤᱫ ᱫᱚᱯᱮ ᱜᱚᱜᱚ ᱵᱟᱵᱟ ᱠᱟᱱᱟ, ᱚᱱᱞᱟᱭᱤᱱ ᱛᱮ ᱧᱮᱞ ᱠᱷᱚᱡ ᱫᱚ᱾ ᱟᱫᱚ ᱯᱮ ᱢᱮᱱᱟ ᱢᱤᱫᱴᱮᱱ ᱵᱟᱹᱵᱩ ᱠᱚᱲᱟ ᱢᱮᱱᱟᱭᱟ, ᱧᱩᱛᱩᱢ ᱫᱚᱭ ᱚᱞ ᱫᱟ, ᱧᱩᱛᱩᱢ ᱫᱚ ᱚᱱᱟ ᱤᱭᱩᱴᱤᱭᱩᱵ ᱨᱮ, ᱤᱭᱩᱴᱤᱭᱩᱵ ᱨᱮᱫᱚ ᱧᱟᱢᱚᱜᱼᱟ BA Lawrence Soren. Social media ᱨᱮᱫᱚ ᱱᱤᱭᱟᱹ ᱧᱟᱢᱚᱜ ᱠᱟᱱᱟ᱾ ᱦᱤᱱᱫᱤ ᱛᱮ ᱱᱚᱣᱟ ᱪᱮᱫ ᱠᱚ ᱢᱮᱛᱟᱜᱼᱟ, ᱦᱤᱱᱫᱤ ᱛᱮ ᱥᱚᱨᱮᱱ ᱵᱚᱫᱚᱞ ᱛᱮ ᱠᱞᱟᱥᱮᱥ ᱤᱧ ᱚᱞ ᱠᱟᱜᱼᱟ᱾ ᱦᱤᱱᱫᱤ ᱨᱮᱭᱟᱜ ᱠᱞᱟᱥ ᱪᱟᱞᱟᱜ ᱠᱟᱱ ᱛᱤᱧ ᱫᱚ᱾ ᱟᱨ ᱥᱟᱱᱛᱟᱲᱤ ᱛᱮ ᱚᱱᱟ ᱜᱤᱧ ᱪᱟᱹᱞᱩᱭᱟ, ᱠᱷᱟᱹᱞᱤ ᱵᱟᱥ ᱤᱱᱟᱹ ᱜᱮ ᱛᱟᱦᱮᱱᱟ, BA Lawrence classes 2.0᱾ ᱡᱟᱦᱟᱸ ᱛᱤᱥ ᱤᱝᱞᱤᱥ ᱛᱮᱧ ᱪᱟᱹᱞᱩ ᱞᱮᱠᱷᱟᱱ ᱚᱱᱟ ᱫᱚᱧ ᱚᱞᱟ 3.0 ᱥᱮ 2.1, ᱚᱱᱠᱟ ᱦᱟᱸᱜ ᱮᱦᱚᱵ᱾ ᱟᱫᱚ ᱟᱯᱮ ᱚᱯᱷᱞᱟᱭᱤᱱ ᱨᱮ ᱛᱤᱱᱟᱹᱜ ᱢᱮᱱᱟᱜ ᱟᱠᱟᱫ ᱠᱚᱣᱟ, ᱞᱟᱹᱭ ᱠᱚᱯᱮ ᱡᱮ ᱡᱮᱞᱮᱠᱟ ᱥᱩᱵᱤᱫᱷᱟ ᱦᱩᱭᱩᱜ ᱠᱟᱱ ᱠᱷᱟᱡ ᱦᱟᱸᱜ, ᱢᱤᱫ ᱫᱤᱱ ᱫᱚ 2-3 ᱢᱟᱹᱦᱱᱟᱹ ᱵᱷᱤᱛᱨᱤ ᱛᱮ ᱚᱱᱞᱟᱭᱤᱱ ᱤᱧ ᱮᱦᱚᱵᱟ᱾ 2 ᱢᱟᱹᱦᱱᱟᱹ ᱜᱟᱱ ᱫᱚ ᱯᱟᱥᱮᱡ ᱥᱚᱢᱚᱭ ᱞᱟᱜᱟᱣ ᱤᱧᱟᱹ ᱚᱱᱞᱟᱭᱤᱱ ᱤᱭᱟᱹ ᱨᱮ᱾ ᱮᱱᱛᱮ ᱱᱚᱰᱮ ᱟᱵᱚᱣᱟᱜ ᱤᱭᱟᱹ ᱧᱚᱜ ᱛᱟᱵᱚᱱᱟ ᱠᱚᱱᱰᱤᱥᱚᱱ ᱦᱚᱸ ᱡᱚᱛᱚ ᱧᱮᱞ ᱦᱩᱭᱩᱜᱼᱟ᱾ ᱤᱧ ᱦᱚᱸ ᱵᱟᱠᱚ ᱢᱮᱱᱟ, ᱤᱧ ᱦᱚᱸ ᱛᱷᱚᱲᱟ ᱥᱚᱢᱚᱭ ᱮᱢᱟ ᱯᱟᱲᱦᱟᱜ ᱞᱟᱹᱜᱤᱫ ᱫᱚᱨᱠᱟᱨ᱾ ᱟᱨ ᱤᱱᱟᱹ ᱦᱩᱭᱱᱟ᱾ ᱟᱨ ᱤᱧ ᱩᱱᱠᱩ ᱜᱨᱮᱡᱩᱭᱮᱥᱚᱱ ᱣᱟᱞᱟ ᱦᱚᱸ, ᱩᱱᱠᱩ ᱰᱤᱜᱽᱨᱤ ᱣᱟᱞᱟ ᱦᱚᱸᱧ ᱦᱚᱦᱚ ᱠᱚᱣᱟ᱾ ᱩᱱᱠᱩᱧ ᱢᱮᱛᱟ ᱠᱚᱣᱟ, ᱚᱠᱚᱭ ᱠᱚ ᱦᱤᱡᱩᱜ ᱠᱷᱟᱡ ᱠᱚ ᱦᱤᱡᱩᱜᱼᱟ, ᱩᱱᱠᱩ ᱦᱚᱸ ᱡᱟᱦᱟᱸᱭᱴᱟᱜ ᱠᱚ ᱢᱮᱱ, ᱪᱟᱦᱮ ᱤᱧ ᱠᱷᱚᱱ ᱞᱟᱹᱴᱩ ᱠᱟᱹᱴᱤᱡ ᱢᱮᱱᱟᱜ ᱠᱟᱜ ᱠᱚ, ᱡᱩᱫᱤ ᱤᱝᱞᱤᱥ ᱠᱚ ᱪᱮᱫ ᱠᱚ ᱢᱮᱱᱮᱫ ᱠᱟᱱ ᱠᱷᱟᱡ, ᱛᱚᱵᱮ ᱦᱤᱡᱩᱜ ᱟᱠᱚ, ᱯᱩᱨᱟᱹ ᱠᱚ ᱠᱩᱞᱤ ᱫᱟᱲᱮᱭᱟᱜᱼᱟ᱾ ᱛᱤᱱᱟᱹᱜ ᱤᱧ ᱞᱟᱹᱭ ᱫᱟᱲᱮᱭᱟᱜᱼᱟ, ᱞᱟᱹᱭ ᱨᱮᱭᱟᱜ ᱤᱧ ᱠᱩᱨᱩᱢᱩᱴᱩᱭᱟ᱾ ᱦᱮᱸ, ᱟᱨ ᱚᱠᱟᱴᱟᱜ ᱯᱮ ᱠᱩᱞᱤ ᱤᱭᱟᱹᱧ, ᱵᱟᱹᱧ ᱫᱟᱲᱮᱭᱟᱜᱼᱟ, ᱢᱤᱫ ᱫᱤᱱ ᱥᱚᱢᱚᱭ ᱤᱢᱟᱹᱧ ᱯᱮ, ᱥᱮᱸᱫᱽᱨᱟᱭᱟᱹᱧ ᱤᱧ, ᱪᱮᱫ ᱠᱟᱱᱟ ᱚᱱᱟ᱾ ᱠᱷᱟᱡ ᱯᱮ ᱢᱤᱛᱟᱹᱧᱟ, ᱪᱮᱫ ᱞᱮᱠᱟ ᱮᱲᱮ ᱵᱟᱢ ᱢᱟᱨᱠᱟ᱾ ᱵᱟᱰᱟᱭ ᱵᱟᱲᱟᱭ ᱠᱟᱱᱟ, ᱠᱷᱟᱹᱞᱤ ᱦᱟᱸᱰᱮ ᱨᱚᱲ ᱮᱫᱟ᱾ ᱟᱫᱚ ᱚᱱᱟᱛᱮ ᱚᱱᱞᱟᱭᱤᱱ ᱨᱮ ᱧᱮᱧᱮᱞ ᱠᱟᱱ ᱜᱚᱜᱚ ᱵᱟᱵᱟ, ᱵᱚᱭᱦᱟ ᱟᱨ ᱢᱤᱥᱟ ᱠᱚ, ᱢᱤᱥᱤ ᱠᱚ ᱛᱤᱧ, ᱡᱮ ᱟᱯᱮᱭᱟᱜ ᱤᱭᱟᱹ ᱦᱚᱸ ᱛᱟᱦᱮᱱ ᱠᱷᱟᱡ ᱠᱚᱢᱮᱱᱴᱥ ᱠᱟᱜ ᱯᱮ᱾ ᱠᱩᱨᱩᱢᱩᱴᱩᱭᱟᱹᱧ ᱡᱮ ᱵᱚᱞᱮ ᱦᱤᱱᱫᱤ ᱣᱟᱞᱟᱧ ᱪᱟᱦᱮᱧ ᱧᱮᱞ ᱟᱨ ᱵᱟᱹᱧ ᱧᱮᱞ, ᱱᱚᱣᱟ ᱚᱠᱟᱴᱟᱜ ᱥᱟᱱᱛᱷᱟᱞᱤᱧ ᱠᱷᱩᱞᱟᱹᱣ, ᱚᱱᱟ ᱟᱨ ᱥᱮ ᱱᱤᱛᱚᱜ ᱛᱚᱛᱠᱟᱞ ᱨᱮ ᱢᱮᱱᱟᱜ ᱟᱠᱟᱫ ᱫᱩᱞᱟᱹᱲ ᱥᱤᱠᱲᱤ ᱥᱟᱱᱛᱷᱟᱞᱤ ᱤᱭᱩᱴᱤᱭᱩᱵᱽ ᱪᱮᱱᱮᱞ ᱨᱮ ᱦᱤᱡᱩᱜ ᱠᱟᱱ ᱠᱚᱢᱮᱱᱴᱥ, ᱱᱚᱣᱟ ᱠᱚ ᱵᱷᱤᱰᱤᱭᱳ ᱞᱟᱹᱜᱤᱫ ᱫᱚ ᱡᱟᱹᱨᱩᱲ ᱠᱚᱢᱮᱱᱴᱥ ᱤᱧ ᱧᱮᱞ ᱨᱮᱭᱟᱜ ᱤᱧ ᱠᱩᱨᱩᱢᱩᱴᱩᱭᱟ᱾ ᱮᱴᱟᱜ ᱞᱮᱠᱟᱱᱟᱜ ᱵᱷᱤᱰᱤᱭᱳ ᱨᱮ ᱵᱟᱹᱧ ᱧᱮᱞᱟ, ᱢᱮᱱᱠᱷᱟᱱ ᱚᱠᱟᱴᱟᱜ ᱨᱤᱧ ᱯᱟᱲᱦᱟᱣ ᱯᱮ ᱟᱨᱤᱧ ᱞᱟᱹᱭ, ᱚᱱᱟ ᱫᱚ ᱛᱮ ᱢᱤᱫᱴᱮᱡ ᱡᱤᱱᱫᱮᱜᱤ ᱵᱮᱱᱟᱜ ᱠᱟᱱᱟ ᱡᱟᱦᱟᱸᱭᱟᱜ᱾ ᱢᱟᱱ ᱠᱮ ᱪᱚᱞᱚ ᱚᱠᱟ ᱵᱞᱚᱜᱤᱝ ᱦᱚᱸ ᱚᱠᱟ ᱫᱚᱧ ᱰᱟᱞᱟᱣ ᱠᱟᱜᱼᱟ ᱦᱟᱸᱜ, हम लोग यहाँ आए हैं, ये खींच रहे हैं, ᱚᱱᱟ ᱫᱚ ᱵᱟᱝ᱾ ᱚᱱᱠᱟᱱᱟᱜ ᱫᱚ ᱯᱮ ᱠᱚᱢᱮᱱᱴᱥ ᱠᱷᱟᱡ ᱫᱚ ᱚᱱᱟ ᱫᱚ ᱪᱮᱫ ᱩᱛᱛᱚᱨ ᱵᱟᱹᱧ ᱮᱢᱟ᱾ ᱢᱮᱱᱠᱷᱟᱱ ᱱᱚᱣᱟ ᱯᱟᱲᱦᱟᱜ ᱵᱟᱠᱷᱨᱟ ᱚᱠᱟᱴᱟᱜ ᱵᱷᱤᱰᱤᱭᱳᱧ ᱰᱟᱞᱟᱣ ᱠᱟᱜᱼᱟ, ᱚᱱᱟ ᱨᱮᱫᱚ ᱠᱚᱢᱮᱱᱴᱥ ᱦᱚᱸᱧ ᱧᱮᱞ ᱨᱮᱭᱟᱜ ᱤᱧ ᱠᱩᱨᱩᱢᱩᱴᱩᱭᱟ᱾ ᱟᱨ ᱥᱮ ᱡᱟᱦᱟᱸᱭ ᱦᱚᱲᱤᱧ ᱢᱮᱛᱟᱭᱟ, ᱪᱮᱫ ᱞᱮᱠᱟᱱ ᱠᱚᱢᱮᱱᱴᱥ ᱡᱟᱦᱟᱱᱟᱜ ᱠᱚ ᱦᱮᱡ ᱞᱮᱱ ᱠᱷᱟᱡ ᱧᱮᱞ ᱠᱟᱹᱛᱤᱧ ᱢᱮ, ᱟᱨᱮ ᱞᱟᱹᱭ ᱢᱮ᱾ ᱛᱚ ᱦᱩᱭᱱᱟ, ᱮᱦᱚᱵ ᱨᱮᱵᱚᱱ ᱧᱮᱞ ᱠᱮᱫᱟ ᱯᱷᱟᱨᱥᱴ ᱯᱟᱨᱥᱚᱱ ᱥᱤᱝᱜᱩᱞᱟᱨ, ᱛᱟ ᱵᱚᱞᱮ ᱡᱮ ᱟᱭ, ᱟᱨ ᱤᱱᱟᱹ ᱠᱟᱛᱮ ᱚᱱᱟ ᱫᱚ ᱯᱷᱟᱨᱥᱴ ᱯᱟᱨᱥᱚᱱ ᱨᱮᱱᱟᱜ ᱵᱷᱟᱨᱵ ᱵᱚᱱ, ᱦᱮᱸ ᱥᱮ? ᱟᱭ, ᱤᱱᱟᱹ ᱠᱟᱛᱮ ᱢᱮ, ᱟᱨ ᱱᱚᱣᱟ ᱫᱚ ᱤᱧ, ᱟᱹᱞᱤᱧ, ᱦᱮᱸ ᱥᱮ? ᱚᱱᱟ ᱦᱩᱭᱱᱟ᱾ ᱥᱮᱠᱮᱱᱰ ᱯᱟᱨᱥᱚᱱ ᱥᱤᱝᱜᱩᱞᱟᱨ ᱨᱮᱫᱚ ᱢᱮᱱᱟᱜᱼᱟ ᱭᱩ᱾ ᱭᱩ, ᱭᱟᱱᱤ ᱢᱤᱫ ᱦᱚᱲ ᱜᱮ ᱩᱫᱩᱜ ᱠᱟᱱᱟ, ᱛᱩᱢ, ᱢᱤᱫ ᱦᱚᱲ ᱜᱮ ᱩᱫᱩᱜ ᱠᱟᱱᱟ᱾ ᱚᱠᱚᱭ ᱩᱫᱩᱜ ᱠᱟᱱᱟ? ᱢᱤᱫ ᱦᱚᱲ᱾ ᱢᱤᱫ ᱦᱚᱲ᱾ ᱛᱩᱢ᱾ ᱟᱫᱚ ᱚᱱᱟ ᱫᱚ ᱩᱫᱩᱜ ᱠᱟᱱᱟ ᱛᱩᱢ᱾ ᱴᱷᱤᱠ ᱜᱮᱭᱟ? ᱚᱱᱟ ᱫᱚ ᱩᱫᱩᱜ ᱠᱟᱱᱟ ᱢᱤᱫ ᱦᱚᱲ, ᱛᱩᱢ᱾ ᱦᱮᱸ᱾ ᱟᱨ ᱱᱚᱰᱮ ᱵᱚᱱ ᱢᱮᱱᱟ ᱤᱝᱞᱤᱥ ᱛᱮᱫᱚ ᱭᱩ, ᱭᱟᱱᱤ ᱛᱩᱢ ᱞᱳᱜ᱾ ᱪᱮᱫ ᱵᱚᱱ ᱢᱮᱱᱟ? ᱟᱢ ᱫᱚ ᱪᱮᱫ ᱵᱚᱱ ᱢᱮᱱᱟ? ᱛᱩᱢ ᱞᱳᱜ᱾ ᱦᱮᱸ ᱥᱮ ᱵᱟᱝ? ᱟᱫᱚ ᱟᱵᱚ ᱦᱚᱲ ᱤᱭᱟᱹ ᱨᱮ ᱛᱮᱵᱚᱱ ᱢᱮᱛᱟᱜᱼᱟ, ᱡᱩᱫᱤ ᱥᱟᱹᱜᱟᱹᱭ ᱥᱟᱹᱜᱟᱹᱭ ᱨᱮ, ᱜᱟᱛᱮ ᱥᱟᱹᱜᱟᱹᱭ ᱥᱮ ᱡᱟᱦᱟᱱ ᱥᱟᱹᱜᱟᱹᱭ ᱢᱮᱱᱟᱜ ᱵᱚᱱᱟ, ᱥᱮ ᱵᱚᱱ ᱢᱮᱛᱟᱭᱟ ᱟᱢ᱾ ᱟᱢ᱾ ᱚᱱᱟ ᱦᱚᱸ ᱢᱤᱫ ᱦᱚᱲᱮ ᱛᱟᱦᱮᱱ᱾ ᱦᱮᱸ᱾ ᱢᱤᱫ ᱦᱚᱲ ᱛᱟᱦᱮᱱ, ᱦᱮᱸ ᱥᱮ ᱵᱟᱝ? ᱦᱮᱸ᱾ ᱟᱢ᱾ ᱟᱨ ᱵᱟᱨ ᱦᱚᱲ ᱢᱮᱱᱟᱜ ᱠᱟᱜ ᱠᱤᱱᱟ, ᱜᱟᱛᱮ ᱥᱟᱹᱜᱟᱹᱭ ᱠᱟᱱᱟ ᱠᱤᱱ, ᱡᱟᱦᱟᱱ ᱥᱟᱹᱜᱟᱹᱭ ᱫᱚ ᱵᱚᱞᱮ ᱵᱟᱹᱱᱩᱜ ᱠᱟᱫᱟ ᱩᱱᱠᱤᱱ ᱨᱮ, ᱟᱭᱟᱨ ᱢᱮ ᱵᱟᱝ ᱟᱭᱟᱨ ᱢᱮ, ᱠᱤᱢᱤᱱ ᱢᱮ ᱠᱚ ᱡᱟᱦᱟᱱᱟᱜ ᱥᱟᱹᱜᱟᱹᱭ, ᱛᱚ ᱩᱱ ᱨᱮᱫᱚ ᱢᱮᱱᱟ ᱟᱵᱮᱱ, ᱵᱟᱨ ᱦᱚᱲ ᱠᱤᱱ ᱛᱟᱦᱮᱱ ᱨᱮ, ᱦᱮᱸ᱾ ᱪᱮᱫ ᱚᱱᱟ ᱵᱟᱨ ᱦᱚᱲ ᱛᱟᱦᱮᱱ ᱨᱮ, ᱟᱨ ᱠᱷᱟᱡ ᱵᱮᱱ ᱢᱮᱱᱟ, ᱦᱟᱸᱰᱮ ᱟᱹᱞᱤᱧ ᱢᱟ ᱩᱱᱤ ᱟᱡᱷᱟᱨ ᱞᱤᱧ ᱢᱮᱛᱟᱭ ᱠᱟᱱ ᱛᱟᱦᱮᱸᱫ, ᱟᱵᱮᱱ, ᱟᱵᱮᱱ, ᱱᱚᱰᱮ ᱦᱚᱸ ᱢᱮᱱᱫᱟ ᱟᱵᱮᱱ᱾ ᱵᱩᱡᱷᱟᱹᱣ? ᱟᱫᱚ ᱱᱚᱣᱟ ᱫᱚ ᱠᱟᱱᱟ, ᱵᱟᱝ, ᱵᱟᱝ, ᱟᱢ ᱢᱚᱛᱚ, ᱟᱢ ᱢᱚᱛᱚ, ᱟᱢ ᱢᱚᱛᱚ᱾ ᱵᱟᱝ, ᱟᱵᱮᱱ, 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 ᱟᱵᱮᱱ᱾ ᱟᱵᱮᱱ᱾ ᱦᱮᱸ, ᱟᱵᱮᱱ᱾ ᱴᱷᱤᱠ ᱜᱮᱭᱟ, ᱟᱵᱮᱱ, ᱴᱷᱤᱠ ᱜᱮᱭᱟ? ᱦᱮᱸ᱾ ᱦᱩᱭᱱᱟ? ᱵᱩᱡᱷᱟᱹᱣ ᱛᱚ? ᱦᱮᱸ᱾ ᱦᱮᱸ᱾ ᱛᱩᱢ, ᱟᱵᱮᱱ᱾ ᱟᱨ ᱚᱸᱰᱮ ᱠᱟᱛᱮ ᱟᱨ ᱠᱚ ᱰᱷᱮᱨ ᱦᱚᱲ ᱵᱟᱝ᱾ ᱟᱵᱮᱱ ᱫᱚ ᱢᱤᱫᱴᱮᱡ, ᱢᱤᱫ ᱦᱚᱲ ᱜᱮ, ᱟᱢ ᱦᱟᱹᱵᱤᱡ ᱜᱮ᱾ ᱟᱵᱮᱱ᱾ ᱱᱚᱰᱮ ᱱᱚᱣᱟᱴᱟᱜ ᱨᱮ ᱟᱵᱮᱱ ᱦᱩᱭᱩᱜᱼᱟ, ᱱᱚᱣᱟᱴᱟᱜ ᱨᱮ᱾ ᱦᱮᱸ, ᱱᱤᱭᱟᱹᱴᱟᱜ ᱨᱮ ᱟᱵᱮᱱ ᱫᱚ᱾ ᱱᱚᱣᱟ ᱫᱚ ᱟᱵᱮᱱ᱾ ᱦᱤᱡᱩᱜ ᱢᱤᱫ ᱦᱚᱲ ᱠᱷᱚᱱ ᱠᱚ ᱰᱷᱮᱨᱮ᱾ ᱛᱚ ᱚᱱᱟ ᱫᱚ ᱯᱞᱩᱨᱟᱞ ᱨᱮ ᱪᱟᱞᱟᱣ ᱮᱱᱟ᱾ ᱭᱟᱱᱤ ᱵᱚᱦᱩ ᱵᱚᱪᱚᱱ ᱨᱮ ᱪᱟᱞᱟᱣ ᱮᱱᱟ᱾ ᱢᱤᱫᱴᱮᱡ ᱠᱷᱚᱱ ᱵᱟᱨ ᱦᱚᱲ᱾ ᱰᱷᱮᱨ ᱮᱱᱟ ᱠᱚ, ᱚᱱᱟ ᱫᱚ ᱯᱞᱩᱨᱟᱞ ᱨᱮ ᱪᱟᱞᱟᱣ ᱮᱱᱟ, ᱭᱟᱱᱤ ᱟᱵᱮᱱ᱾ ᱟᱵᱮᱱ᱾ ᱰᱷᱮᱨ ᱦᱚᱲ ᱢᱮᱱᱟᱜ ᱠᱚᱣᱟ, ᱟᱯᱮ᱾ ᱦᱚᱲ ᱛᱮᱵᱚᱱ ᱢᱮᱛᱟᱜᱼᱟ ᱟᱯᱮ᱾ ᱪᱮᱫ ᱵᱚᱱ ᱢᱮᱛᱟᱜᱼᱟ? ᱟᱯᱮ᱾ ᱭᱟᱱᱤ ᱵᱟᱨ ᱦᱚᱲ ᱫᱚ ᱟᱵᱮᱱ ᱟᱨ ᱤᱭᱟᱹ ᱦᱚᱲ ᱫᱚ ᱟᱯᱮ᱾ ᱟᱨ ᱱᱚᱰᱮ ᱫᱚ ᱚᱱᱟ ᱥᱟᱹᱜᱟᱹᱭ ᱦᱚᱲ ᱫᱚ ᱟᱞᱚᱯᱮ ᱢᱮᱱᱟ, ᱟᱞᱚᱯᱮ ᱢᱮᱱ ᱛᱟᱵᱚᱱᱟ ᱡᱮ, "ᱳ, ᱩᱱᱤ ᱟᱡᱷᱱᱟᱨ ᱢᱮ ᱥᱮ ᱵᱟᱦᱧᱟᱨ ᱢᱮ, ᱟᱵᱮᱱ, ᱟᱵᱮᱱ", ᱚᱱᱟ ᱟᱵᱮᱱ ᱫᱚ ᱵᱟᱝ ᱠᱟᱱᱟ᱾ ᱱᱚᱰᱮ ᱫᱚ ᱰᱷᱮᱨ ᱦᱚᱲᱟᱜ ᱟᱵᱮᱱ ᱠᱟᱱᱟ, ᱢᱤᱫᱴᱮᱱ ᱠᱷᱚᱱ ᱰᱷᱮᱨ ᱦᱚᱲᱟᱜ ᱟᱵᱮᱱ ᱠᱟᱱᱟ᱾ ᱟᱨ ᱚᱱᱟ ᱨᱮᱭᱟᱜ ᱫᱚ ᱤᱭᱟᱹ ᱠᱟᱱᱟ, ᱱᱚᱰᱮ ᱜᱮ, ᱱᱚᱰᱮ ᱦᱚᱸᱢ ᱨᱚᱲ ᱫᱟᱲᱮᱭᱟᱜᱼᱟ ᱟᱵᱮᱱ ᱫᱚ, ᱟᱵᱮᱱ, ᱱᱚᱰᱮ ᱠᱟᱹᱢᱤ ᱜᱮᱭᱟ ᱵᱚᱞᱮ ᱟᱵᱮᱱ ᱦᱚᱸ, ᱟᱵᱮᱱ ᱦᱚᱸ ᱢᱤᱫ ᱦᱚᱲ ᱞᱟᱹᱜᱤᱫ᱾ ᱟᱵᱮᱱ ᱦᱚᱸ ᱢᱤᱫᱴᱮᱱ ᱥᱟᱹᱜᱟᱹᱭ ᱨᱮ ᱢᱮᱱᱟᱜ ᱠᱟᱫᱟ ᱛᱚ, ᱟᱨ ᱟᱵᱮᱱ, ᱦᱮᱸ ᱥᱮ ᱵᱟᱝ? ᱢᱤᱫ ᱦᱚᱲ ᱢᱮᱛᱟᱭ ᱨᱮᱦᱚᱸ, "ᱟᱵᱮᱱ ᱪᱟᱞᱟᱜ ᱵᱮᱱ", ᱢᱤᱫ ᱦᱚᱲ ᱜᱮ ᱢᱮᱛᱟᱭ ᱠᱟᱱᱟ᱾ ᱟᱨ ᱢᱮᱱᱠᱷᱟᱱ ᱱᱚᱰᱮ ᱯᱞᱩᱨᱟᱞ ᱨᱮ, ᱱᱚᱣᱟᱴᱟᱜ ᱞᱮᱠᱷᱟ ᱨᱮ, ᱱᱚᱣᱟ ᱨᱮᱫᱚ ᱵᱟᱨ ᱦᱚᱲ ᱠᱤᱱ ᱛᱟᱦᱮᱱᱟ᱾ ᱛᱤᱱᱟᱹᱜ ᱦᱚᱲ? ᱵᱟᱨ ᱦᱚᱲ᱾ ᱟᱨ ᱤᱱᱟᱹ ᱠᱟᱛᱮ ᱰᱷᱮᱨ ᱦᱚᱲ ᱵᱚᱱ ᱵᱟᱲᱟᱭ ᱠᱷᱟᱱ ᱵᱚᱱ ᱨᱚᱲᱟ ᱪᱮᱫ? ᱟᱯᱮ᱾ ᱪᱮᱫ ᱵᱚᱱ ᱨᱚᱲᱟ? ᱟᱯᱮ᱾ ᱟᱯᱮ᱾ ᱴᱷᱤᱠ ᱜᱮᱭᱟ? ᱱᱚᱣᱟ ᱦᱩᱭᱱᱟ᱾ ᱟᱨ ᱤᱱᱟᱹ ᱠᱟᱛᱮ ᱠᱚ ᱢᱮᱛᱟᱜᱼᱟ ᱛᱷᱟᱨᱰ ᱯᱟᱨᱥᱚᱱ, ᱭᱟᱱᱤ ᱛᱤᱥᱨᱟ ᱤᱭᱟᱹ ᱨᱮ, ᱵᱚᱞᱮ ᱩᱫᱩᱜᱚᱜ ᱞᱟᱹᱭᱟ ᱦᱟᱹᱱᱤ, ᱦᱟᱹᱱᱤ᱾ ᱩᱱᱠᱩ ᱢᱮᱱᱟ, ᱟᱢ ᱟᱨ ᱤᱧ ᱞᱟᱝ ᱜᱟᱞᱢᱟᱨᱟᱜ ᱠᱟᱱᱟ, ᱛᱚᱵᱮ ᱤᱧ ᱫᱚ ᱯᱷᱟᱨᱥᱴ ᱯᱟᱨᱥᱚᱱ, ᱟᱢ ᱫᱚ ᱥᱮᱠᱮᱱᱰ ᱯᱟᱨᱥᱚᱱ᱾ ᱟᱞᱟᱝ ᱫᱚᱞᱟᱝ ᱜᱟᱞᱢᱟᱨᱟᱜ ᱠᱟᱱ ᱛᱟᱦᱮᱱᱟ, ᱢᱟᱱ ᱠᱮ ᱪᱚᱞᱚ ᱵᱟᱨ ᱦᱚᱲ, ᱛᱚᱵᱮ ᱤᱧ ᱫᱚ ᱱᱚᱰᱮᱧ ᱯᱟᱲᱟᱣᱱᱟ ᱟᱨ ᱟᱢ ᱫᱚ ᱚᱸᱰᱮ, ᱭᱟᱱᱤ ᱵᱟᱨ ᱦᱚᱲ ᱛᱟᱞᱟᱝ ᱜᱟᱞᱢᱟᱨᱟᱜ ᱠᱟᱱᱟ᱾ ᱟᱨ ᱦᱟᱱᱛᱮ ᱦᱚᱲ ᱛᱤᱸᱜᱩ ᱟᱠᱟᱱᱟ, ᱩᱱᱠᱩ ᱞᱟᱹᱜᱤᱫ ᱫᱚ ᱱᱚᱰᱮ ᱛᱟᱭᱚᱢ ᱠᱚ ᱚᱞᱟ, ᱛᱷᱟᱨᱰ ᱯᱟᱨᱥᱚᱱ᱾ ᱵᱩᱡᱷᱟᱹᱣ ᱥᱮ ᱵᱟᱝ? ᱡᱩᱫᱤ ᱵᱟᱨ ᱦᱚᱲ ᱵᱚᱱ ᱜᱟᱞᱢᱟᱨᱟᱜ ᱠᱟᱱᱟ ᱡᱟᱦᱟᱸ ᱨᱮᱜᱮ, ᱛᱚᱵᱮ ᱟᱢ ᱟᱨ ᱩᱱᱤ, ᱢᱟᱱᱮ ᱵᱟᱝ ᱛᱮ ᱟᱢ, ᱟᱨᱦᱚᱸ ᱟᱢ ᱜᱟᱞᱢᱟᱨᱟᱜ ᱠᱷᱟᱡ ᱤᱧ ᱫᱚ ᱵᱟᱹᱧ ᱪᱟᱞᱟᱣ ᱞᱮᱱᱟ᱾ ᱟᱢ ᱪᱟᱞᱟᱣ ᱞᱮᱱᱟ ᱥᱮ ᱵᱟᱝ? ᱭᱟᱱᱤ ᱢᱤᱫᱴᱟᱝ ᱜᱮ ᱮᱸᱰᱮ ᱜᱮᱢ ᱜᱟᱞᱢᱟᱨᱟᱜᱼᱟ᱾ ᱯᱷᱟᱨᱥᱴ ᱯᱟᱨᱥᱚᱱ, ᱥᱮᱠᱮᱱᱰ ᱯᱟᱨᱥᱚᱱ, ᱦᱮᱸ ᱥᱮ ᱵᱟᱝ? ᱚᱱᱟ, ᱟᱨ ᱱᱤᱛᱚᱝ ᱫᱚ ᱚᱱᱟ ᱠᱤᱱ ᱱᱚᱰᱮ ᱜᱮ ᱛᱟᱦᱮᱸ ᱠᱟᱱᱟ᱾ ᱱᱤᱛᱚᱝ ᱩᱫᱩᱜ ᱵᱟᱞᱟ, ᱚᱠᱟᱴᱟᱜ ᱠᱟᱱᱟ ᱛᱷᱟᱨᱰ ᱯᱟᱨᱥᱚᱱ ᱫᱚ? ᱩᱫᱩᱜ ᱵᱟᱞᱟ᱾ ᱱᱚᱰᱮ ᱫᱚᱠᱚ ᱢᱮᱛᱟᱜᱼᱟ ᱦᱤ᱾ ᱟᱨ ᱤᱝᱞᱤᱥ ᱫᱚᱠᱚ ᱤᱭᱟᱹᱭᱮᱫᱟ ᱦᱤ, ᱥᱤ, ᱤᱴ᱾ ᱤᱴ᱾ ᱦᱮᱸ, ᱟᱨ ᱱᱚᱣᱟ ᱠᱷᱟᱱ ᱰᱷᱮᱨ ᱞᱮᱠᱷᱟᱱ ᱦᱚᱲ ᱠᱚ ᱢᱮᱛᱟᱜᱼᱟ ᱫᱮ᱾ ᱴᱷᱤᱠ ᱜᱮᱭᱟ? ᱟᱫᱚ ᱦᱤ ᱫᱚᱵᱚᱱ ᱢᱮᱛᱟᱜ ᱠᱟᱱᱟ ᱱᱚᱣᱟᱴᱟᱜ ᱨᱮᱫᱚ ᱠᱚᱲᱟ ᱞᱟᱹᱜᱤᱫ, ᱟᱨ ᱥᱤ ᱫᱚᱵᱚᱱ ᱢᱮᱛᱟᱜ ᱠᱟᱱᱟ ᱠᱩᱲᱤ ᱞᱟᱹᱜᱤᱫ, ᱠᱩᱲᱤ ᱵᱚᱭᱦᱟ ᱞᱟᱹᱜᱤᱫ᱾ ᱟᱨ ᱤᱴ ᱫᱚᱵᱚᱱ ᱢᱮᱛᱟᱜ ᱠᱟᱱᱟ ᱤᱝᱞᱤᱥ ᱛᱮᱫᱚ ᱜᱟᱹᱭ ᱰᱟᱝᱨᱟ ᱥᱮ ᱡᱟᱦᱟᱱ ᱥᱟᱢᱟᱱ ᱠᱚ ᱞᱟᱹᱜᱤᱫ᱾ ᱵᱩᱡᱷᱟᱹᱣ? ᱟᱨ ᱱᱚᱣᱟ ᱫᱚ ᱠᱟᱱᱟ, ᱱᱚᱣᱟ ᱫᱚ ᱱᱚᱣᱟ ᱤᱭᱟᱹᱛᱮ ᱠᱚ ᱤᱭᱩᱡᱟ, ᱱᱚᱣᱟ ᱫᱚ ᱮᱴᱟᱜ ᱡᱟᱭᱜᱟ, ᱮᱴᱟᱜ ᱡᱟᱦᱟᱸᱴᱟᱜ ᱢᱟᱱᱠᱮ ᱪᱚᱞᱚ ᱢᱮᱱᱟ, ᱩᱱᱤ ᱨᱟᱢᱮᱥ ᱟᱡ ᱜᱚᱭ ᱪᱟᱞᱟᱣ ᱞᱮᱱᱟ, ᱨᱟᱢᱮᱥ ᱟᱡ ᱜᱚᱭ ᱪᱟᱞᱟᱣ ᱞᱮᱱᱟ᱾ ᱢᱤᱫ ᱫᱚᱢ ᱨᱚᱲᱟ ᱨᱟᱢᱮᱥ ᱟᱡ ᱜᱚᱭ ᱪᱟᱞᱟᱣ ᱞᱮᱱᱟ, ᱨᱟᱢᱮᱥ ᱟᱡ ᱜᱚᱭ ᱪᱟᱞᱟᱣ ᱞᱮᱱᱟ, ᱢᱚᱡᱽ ᱟᱸᱡᱚᱢᱚᱜᱼᱟ? ᱵᱟᱝ᱾ ᱟᱫᱚ ᱩᱱ ᱥᱚᱢᱚᱭ ᱫᱚᱠᱚ ᱢᱮᱛᱟᱜᱼᱟ, ᱚ, ᱩᱱᱤ, ᱦᱮᱸ, ᱩᱱᱤ ᱪᱟᱞᱟᱣ ᱞᱮᱱᱟ᱾ ᱟᱫᱚ ᱛᱟᱭᱚᱢ ᱛᱮ ᱵᱟᱹᱭ ᱵᱟᱹᱭ ᱛᱮᱵᱚᱱ, ᱟᱵᱚ ᱫᱚᱵᱚᱱ ᱤᱭᱩᱡᱟ ᱪᱮᱫ ᱵᱚᱞᱮ? ᱩᱱᱤ ᱪᱟᱞᱟᱣ ᱞᱮᱱᱟ᱾ ᱩᱱᱤ, ᱦᱚᱲ ᱛᱮᱫᱚ? ᱩᱱᱤ, ᱩᱱᱤ ᱪᱟᱞᱟᱣ᱾ ᱩᱱᱤ ᱜᱮᱛᱚ ᱵᱚᱱ ᱢᱮᱱᱟ, ᱩᱱᱤ, ᱩᱱᱤ, ᱦᱟᱹᱱᱤ, ᱟᱨ ᱪᱮᱫ ᱠᱚ ᱢᱮᱛᱟᱜ ᱠᱟᱱᱟ ᱦᱚᱲ ᱛᱮ? ᱱᱩᱭ᱾ ᱦᱮᱸ, ᱱᱩᱭ᱾ ᱩᱱᱤ, ᱦᱟᱹᱱᱤ, ᱱᱩᱭ᱾ ᱟᱨ ᱱᱟᱛᱮ ᱫᱚᱵᱚᱱ ᱢᱮᱛᱟᱜᱼᱟ, ᱩᱱᱠᱩ ᱫᱚ ᱰᱷᱮᱨ ᱩᱛᱩ ᱞᱟᱹᱜᱤᱫ, ᱭᱟᱱᱤ ᱰᱷᱮᱨ ᱜᱮᱭᱟ ᱠᱚ᱾ ᱦᱟᱝᱠᱩ᱾ ᱦᱟᱝᱠᱩ, ᱫᱮ, ᱩᱱ ᱞᱳᱜ, ᱦᱮᱸ ᱥᱮ ᱵᱟᱝ? ᱩᱱ ᱞᱳᱜ, ᱦᱤᱱᱫᱤ ᱛᱮᱫᱚ ᱩᱱ ᱞᱳᱜ᱾ ᱱᱚᱣᱟ ᱫᱚ ᱰᱷᱮᱨ ᱦᱚᱲ ᱞᱟᱹᱜᱤᱫ ᱠᱟᱱᱟ᱾ ᱟᱨ ᱟᱵᱚ ᱦᱚᱲ ᱫᱚ ᱪᱮᱫ ᱵᱚᱱ ᱢᱮᱛᱟᱜᱼᱟ? ᱩᱱᱠᱩ, ᱱᱩᱠᱩ, ᱟᱯᱮ᱾ ᱟᱯᱮ ᱢᱟ ᱱᱟᱦᱟᱜ ᱰᱟᱹᱵᱩ ᱦᱮᱡ᱾ ᱟᱯᱮ ᱫᱚ, ᱦᱮᱸ, ᱟᱨ ᱱᱚᱰᱮ ᱵᱟᱞᱟᱭ ᱡᱚᱦᱟᱨ ᱞᱮᱠᱟ ᱫᱚ ᱱᱚᱣᱟ ᱫᱚ ᱟᱞᱚᱯᱮ ᱨᱚᱲ ᱛᱟᱵᱚᱱᱟ᱾ ᱟᱞᱮ, ᱟᱯᱮ, ᱚᱱᱟ ᱫᱚ ᱵᱟᱞᱟᱭ ᱞᱮᱠᱟ ᱫᱚ ᱵᱟᱝ ᱱᱚᱰᱮ ᱫᱚ᱾ ᱠᱟᱹᱢᱤ ᱦᱚᱲ ᱢᱮᱱᱟᱭᱟ ᱟᱯᱮ, ᱚᱱᱟ ᱫᱚ ᱵᱟᱞᱟᱭ ᱣᱟᱞᱟ ᱫᱚ ᱵᱟᱝ ᱠᱟᱱᱟ᱾ ᱚᱱᱟ ᱫᱚ ᱰᱷᱮᱨ ᱦᱚᱲ ᱣᱟᱞᱟ ᱠᱟᱱᱟ᱾ ᱫᱩ ᱯᱞᱟᱥ, ᱭᱟᱱᱤ ᱫᱩ ᱠᱷᱚᱱ ᱰᱷᱮᱨ ᱦᱚᱲ᱾ ᱵᱩᱡᱷᱟᱹᱣ? ᱱᱚᱣᱟ ᱫᱚ ᱱᱚᱰᱮ ᱨᱚᱲ ᱫᱟᱲᱮᱭᱟᱜᱼᱟ ᱟᱵᱮᱱ, ᱟᱨᱦᱚᱸ ᱱᱚᱰᱮ ᱟᱯᱮ᱾ ᱩᱱᱠᱩ ᱵᱟᱞᱟᱭᱟ ᱠᱚ ᱨᱚᱲᱟ ᱛᱚ, ᱚᱱᱠᱟ ᱜᱮᱛᱚ? ᱦᱮᱸ, ᱱᱚᱣᱟᱴᱟᱜ ᱠᱟᱛᱷᱟ ᱠᱚ ᱨᱚᱲᱟ, ᱚ ᱟᱯᱮ ᱦᱳ, ᱚ ᱟᱞᱮ ᱥᱮᱫ᱾ ᱦᱮᱸ, ᱱᱚᱰᱮ ᱡᱩᱛᱩᱜ ᱜᱮᱭᱟ᱾ ᱤᱧ, ᱟᱹᱞᱤᱧ, ᱟᱹᱞᱤᱧ, ᱟᱞᱮ᱾ ᱱᱚᱣᱟ ᱫᱚ ᱯᱟᱲᱟᱣ ᱮᱱᱟ, ᱩᱱᱠᱩ ᱵᱟᱞᱟᱭᱟ ᱠᱚ ᱜᱟᱞᱢᱟᱨᱟᱜ ᱞᱟᱹᱜᱤᱫ᱾ ᱚᱱᱠᱟ ᱛᱮᱠᱚ ᱜᱟᱞᱢᱟᱨᱟᱜᱼᱟ? ᱟᱞᱮ ᱥᱮᱫ᱾ ᱦᱮᱸ, ᱟᱨ ᱠᱚ ᱨᱚᱲᱟ ᱪᱮᱫ ᱞᱮᱠᱟ? ᱟᱵᱚ ᱥᱮᱫ᱾ ᱟᱵᱚ ᱥᱮᱫ᱾ ᱭᱟᱱᱤ ᱢᱤᱫ ᱦᱚᱲᱮ ᱨᱚᱲᱮᱫ ᱠᱟᱱ ᱨᱮᱦᱚᱸ ᱟᱯᱱᱟᱨ ᱥᱮᱫ ᱥᱚᱢᱵᱳᱫᱷᱤᱛᱚᱜ ᱠᱟᱱᱟ᱾ ᱭᱟᱱᱤ ᱚᱱᱟ ᱵᱟᱞᱟᱭᱟ ᱥᱟᱹᱜᱟᱹᱭ ᱨᱮᱫᱚ ᱟᱞᱮ, ᱟᱵᱚ, ᱱᱚᱣᱟ ᱫᱚ ᱵᱟᱞᱟᱭᱟ ᱫᱚ ᱵᱟᱞᱟᱭᱟ ᱠᱟᱱᱟ᱾ ᱟᱫᱚ ᱚᱱᱟ ᱵᱟᱞᱟᱭᱟ ᱫᱚ ᱚᱱᱟ ᱜᱨᱟᱢᱟᱨ ᱨᱮᱫᱚ ᱵᱟᱵᱚᱱ ᱫᱚᱦᱚᱭᱟ᱾ ᱦᱮᱸ ᱥᱮ ᱵᱟᱝ? ᱟᱫᱚ ᱚᱱᱮ ᱚᱱᱠᱟ ᱠᱟᱱᱟ᱾ ᱛᱚ ᱱᱚᱰᱮ ᱯᱮ ᱵᱩᱡᱷᱟᱹᱣ ᱠᱮᱫᱟ ᱛᱚ? ᱴᱷᱤᱠ ᱜᱮᱭᱟ ᱛᱚᱵᱮ, ᱛᱮᱦᱮᱧ ᱫᱚ ᱤᱱᱠᱟ ᱵᱚᱱ ᱢᱩᱪᱟᱹᱫᱟ᱾ ᱢᱟ ᱛᱚᱵᱮ ᱟᱯᱮ ᱡᱚᱛᱚ ᱠᱚ ᱚᱱᱞᱟᱭᱤᱱ ᱛᱮ ᱧᱮᱧᱮᱞ ᱠᱟᱱ ᱵᱚᱭᱦᱟ, ᱜᱚᱜᱚ, ᱵᱟᱵᱟ, ᱟᱨ ᱠᱟᱹᱴᱤᱡ ᱢᱤᱥᱤ ᱠᱚ, ᱟᱯᱮ ᱥᱟᱱᱟᱢ ᱠᱚ ᱟᱭᱢᱟ ᱥᱟᱨᱦᱟᱣ᱾ ᱟᱨᱤᱧ ᱟᱥᱚᱜᱼᱟ ᱡᱮ ᱟᱯᱮ ᱫᱚ ᱟᱯᱮ ᱠᱚᱨᱮᱱ ᱜᱟᱛᱮ ᱵᱚᱭᱦᱟ ᱢᱤᱥᱨᱟ, ᱜᱚᱜᱚ ᱵᱟᱵᱟ ᱞᱮᱠᱟᱱ ᱦᱚᱲ ᱠᱚ ᱯᱮ ᱥᱮᱭᱟᱨ ᱠᱚᱯᱮ, ᱟᱨ ᱯᱮ ᱞᱟᱹᱭ ᱠᱚᱣᱟ ᱡᱮ ᱢᱤᱫᱴᱮᱱ ᱵᱟᱹᱵᱩ ᱠᱚᱲᱟ ᱢᱮᱱᱟᱭᱟ, ᱚᱞᱚᱜ ᱠᱟᱱᱟᱭ ᱤᱭᱩᱴᱤᱭᱩᱵ ᱨᱮᱫᱚ, ᱵᱤᱭᱟ ᱞᱚᱨᱮᱱᱥ ᱥᱚᱨᱮᱱ᱾ ᱟᱨ ᱩᱱᱤ ᱫᱚ ᱤᱝᱞᱤᱥ ᱮ ᱞᱟᱹᱭᱫᱟ ᱡᱮ ᱦᱤᱱᱫᱤ ᱛᱮᱦᱚᱸ, ᱤᱝᱞᱤᱥ ᱛᱮᱦᱚᱸ ᱟᱨ ᱥᱟᱱᱛᱟᱲᱤ ᱛᱮᱦᱚᱸ᱾ ᱟᱨ ᱩᱱᱤ ᱫᱚ ᱠᱚᱢᱮᱱᱴᱥ ᱠᱷᱟᱡ ᱮ ᱯᱟᱲᱦᱟᱣ ᱛᱮ ᱞᱟᱹᱭ ᱛᱟᱵᱚᱱᱟ᱾ ᱟᱨ ᱟᱯᱮᱭᱟᱜ ᱠᱚᱢᱮᱱᱴᱥ ᱜᱮ, ᱮᱴᱟᱜ ᱯᱮ ᱠᱚᱢᱮᱱᱴᱥ ᱠᱷᱟᱡ ᱫᱚ ᱢᱤᱛᱟᱹᱧ ᱠᱷᱟᱡ ᱯᱮ ᱯᱷᱳᱱ ᱱᱚᱢᱵᱚᱨ ᱮᱢᱟ ᱞᱮ ᱜᱮᱭᱟ, ᱛᱚ ᱚᱱᱟ ᱠᱚᱫᱚ ᱵᱟᱹᱧ ᱤᱭᱟᱹᱭᱟ᱾ ᱚᱱᱟ ᱚᱱᱠᱟᱱᱟᱜ ᱡᱤᱱᱤᱥ ᱫᱚ ᱟᱞᱚᱯᱮ ᱠᱚᱢᱮᱱᱴᱥᱟ ᱚᱠᱟᱴᱟᱜ ᱥᱚᱵᱷᱟᱭ ᱮᱢᱟ᱾ ᱛᱚ ᱚᱱᱟ ᱫᱚ ᱯᱟᱲᱦᱟᱜ ᱡᱤᱱᱤᱥ ᱠᱟᱱᱟ, ᱯᱟᱲᱦᱟᱜ ᱥᱟᱶ ᱫᱚ ᱡᱟᱦᱟᱸ ᱤᱭᱟᱹ ᱫᱚ ᱵᱟᱠᱚ ᱢᱮᱱᱟ, ᱟᱯᱱᱟᱨᱟᱜ ᱱᱤᱡᱤ ᱵᱮᱠᱛᱤᱜᱚᱛᱚ ᱵᱟᱠᱚ ᱤᱭᱟᱹᱭᱟ᱾ ᱦᱮᱸ ᱢᱟ ᱛᱚᱵᱮ, ᱟᱭᱢᱟ ᱥᱟᱨᱦᱟᱣ, ᱟᱯᱮ ᱡᱚᱛᱚ ᱠᱚ ᱧᱤᱫᱟᱹ ᱡᱚᱦᱟᱨ᱾